ᱵᱟᱨᱭᱟ ᱢᱮᱱᱟᱜᱼᱟ, ᱛᱚ ᱵᱟᱨᱭᱟ ᱥᱤᱢ ᱞᱟᱜᱟᱣ ᱢᱮᱱᱟᱜᱼᱟ, ᱵᱩᱡᱽ ᱫᱟᱢ? ᱚ, ᱟᱪᱪᱷᱟ᱾ ᱟᱫᱚ ᱡᱚᱠᱷᱚᱱ ᱡᱟᱦᱟᱸ, ᱟᱪᱪᱷᱟ᱾ ᱦᱮᱸ, ᱟᱫᱚ ᱡᱚᱠᱷᱚᱱ ᱡᱟᱦᱟᱸ ᱴᱟᱜ ᱮᱢ ᱤᱭᱟᱹ ᱧᱟᱢᱟ᱾ ᱟᱪᱪᱷᱟ᱾ ᱛᱚ ᱟᱹᱞᱤᱧ ᱤᱱᱰᱤᱭᱟ ᱨᱮ ᱫᱚᱢᱮ ᱵᱮᱥᱛᱚ ᱞᱤᱧ ᱛᱟᱦᱮᱸ ᱠᱟᱱᱟ ᱯᱷᱳᱱ ᱛᱮ, ᱤᱱᱟᱹ ᱛᱮ ᱵᱟᱹᱧ ᱯᱷᱳᱱ ᱫᱟᱲᱮᱭᱟᱫᱟ᱾ ᱤᱧ ᱡᱟᱶᱟᱭ ᱚᱸᱰᱮ ᱨᱩᱣᱟᱹ, ᱤᱭᱟᱹ, ᱢᱟᱜ ᱢᱚᱬᱮᱜ ᱠᱟᱱ ᱛᱟᱞᱮᱭᱟ ᱠᱚ ᱛᱚ ᱦᱟᱸᱰᱮ᱾ ᱚ᱾ ᱟᱫᱚ ᱚᱱᱟ ᱠᱷᱟᱹᱛᱤᱨ ᱫᱚᱢᱮ ᱜᱮ ᱵᱮᱥᱛᱚ ᱞᱤᱧ ᱛᱟᱦᱮᱸ ᱠᱟᱱᱟ ᱯᱷᱳᱱ ᱨᱮᱜᱮ᱾ ᱟᱪᱪᱷᱟ, ᱟᱪᱪᱷᱟ, ᱟᱪᱪᱷᱟ᱾ ᱫᱚᱢᱮ ᱠᱚ ᱯᱷᱳᱱ ᱟᱹᱞᱤᱧ ᱠᱟᱱ ᱛᱟᱦᱮᱸᱱᱟ ᱫᱤᱥᱚᱢ ᱚᱲᱟᱜ ᱠᱷᱚᱱ᱾ ᱚ᱾ ᱟᱫᱚ ᱪᱮᱫ ᱞᱮᱠᱟ, ᱱᱟᱯᱟᱭ ᱜᱮᱛᱚ? ᱦᱮᱸ, ᱱᱟᱯᱟᱭ ᱜᱮ᱾ ᱟᱯᱮ ᱜᱮ ᱪᱮᱫ ᱞᱮᱠᱟ ᱢᱮᱱᱟᱜ ᱯᱮᱭᱟ? ᱥᱟᱹᱨᱤ ᱫᱷᱚᱨᱚᱢ, ᱥᱮ ᱪᱮᱫ ᱠᱚ ᱞᱟᱹᱭᱟ, ᱫᱟᱨᱮᱧ ᱧᱮᱞ ᱠᱮᱫ ᱛᱟᱢᱟ, ᱟᱹᱰᱤ ᱟᱢᱫᱟ ᱫᱟᱨᱮ, ᱟᱹᱰᱤ ᱟᱢᱫᱟ ᱫᱟᱨᱮᱢ ᱨᱚᱦᱚᱭ ᱠᱟᱫᱟ᱾ ᱫᱚᱢᱮ ᱤᱧ ᱫᱚ ᱨᱮᱭᱟᱲ ᱜᱮ ᱚᱠᱥᱤᱡᱮᱱ ᱤᱧ ᱧᱟᱢ ᱮᱫᱟ᱾ ᱦᱮᱸ? ᱨᱮᱭᱟᱲ ᱜᱮ ᱚᱠᱥᱤᱡᱮᱱ ᱤᱧ ᱧᱟᱢ ᱮᱫᱟ, ᱤᱧ ᱴᱷᱮᱱ ᱫᱚ ᱯᱟᱝᱠᱷᱟ ᱢᱟᱝᱠᱷᱟ ᱵᱟᱝ ᱞᱟᱜᱟᱜ ᱠᱟᱱᱟ᱾ ᱥᱟᱨᱡᱚᱢ ᱫᱟᱨᱮ ᱦᱟᱣᱟ ᱥᱮ? ᱦᱮᱸ, ᱥᱟᱹᱨᱤ ᱥᱟᱨᱡᱚᱢ ᱫᱟᱨᱮ ᱦᱟᱣᱟ ᱠᱟᱱᱟ᱾ ᱦᱮᱸ, ᱦᱮᱸ, ᱦᱮᱸ᱾ ᱟᱫᱚ ᱪᱮᱫᱟᱜ ᱯᱟᱝᱠᱷᱟ ᱫᱚ ᱞᱟᱜᱟᱜᱼᱟ? ᱯᱟᱝᱠᱷᱟ ᱦᱚᱸ ᱵᱟᱝ ᱞᱟᱜᱟᱜᱼᱟ, ᱮᱥᱤ ᱦᱚᱸ ᱵᱟᱝ ᱞᱟᱜᱟᱜᱼᱟ᱾ ᱵᱟᱝ᱾ ᱟᱪᱪᱷᱟ, ᱠᱷᱩᱵ ᱱᱟᱯᱟᱭ ᱠᱟᱛᱷᱟ᱾ ᱟᱫᱚ ᱚᱱᱟᱜᱮ ᱢᱮᱱᱫᱟᱹᱧ, ᱫᱟᱨᱮ ᱨᱚᱦᱚᱭ ᱠᱟᱛᱮ ᱨᱮᱦᱚᱸ ᱥᱟᱹᱨᱤ ᱫᱷᱚᱨᱚᱢ ᱥᱚᱠ ᱫᱚ ᱢᱮᱴᱟᱣ ᱡᱚᱝᱚᱜ ᱛᱟᱵᱚᱱ ᱯᱮ᱾ ᱦᱳᱭ ᱛᱚ, ᱦᱳᱭ ᱛᱚ, ᱚᱱᱟᱜᱮ᱾ ᱟᱫᱚ ᱨᱩᱣᱟᱹ ᱠᱚᱫᱚ ᱱᱟᱯᱟᱭ ᱜᱮ, ᱵᱷᱟᱜᱮ ᱠᱟᱱᱟᱢ? ᱦᱮᱸ, ᱵᱷᱟᱜᱮ ᱠᱟᱹᱱᱟᱹᱧ᱾ ᱛᱮᱦᱮᱧ ᱫᱚᱧ ᱛᱩᱯᱩᱭᱮᱱᱟ᱾ ᱚ, ᱠᱷᱩᱵ ᱵᱷᱟᱜᱮ᱾ ᱦᱮᱸ᱾ ᱟᱨ ᱚᱲᱟᱜ ᱦᱚᱲ ᱫᱚ ᱱᱟᱯᱟᱭ ᱜᱮᱛᱚ? ᱦᱮᱸ, ᱡᱚᱛᱚ ᱜᱮ ᱱᱤᱛᱚᱜ ᱦᱮᱸᱥᱮᱡ ᱥᱮᱠᱮᱞᱮᱡ ᱜᱮ ᱢᱮᱱᱟᱜ ᱞᱮᱭᱟ᱾ ᱟᱪᱪᱷᱟ, ᱠᱷᱩᱵ ᱵᱷᱟᱜᱮ᱾ ᱛᱟᱦᱞᱮ ᱟᱢ ᱥᱮᱫ ᱠᱷᱚᱱ ᱟᱫᱚ ᱥᱚᱵ ᱥᱚᱢᱚᱭ ᱛᱚ ᱤᱭᱩᱴᱤᱭᱩᱵ ᱵᱟᱹᱧ ᱧᱮᱞ ᱫᱟᱲᱮᱭᱟᱜᱼᱟ᱾ ᱟᱫᱚ ᱚᱱᱮ ᱠᱟᱹᱢᱤ ᱵᱮᱥᱛᱚ ᱨᱮᱢ ᱛᱟᱦᱮᱱᱟ, ᱥᱮᱛᱟᱜ ᱨᱮᱢ ᱵᱮᱨᱮᱫᱼᱟ, ᱱᱤᱡᱮ ᱨᱮᱰᱤ ᱨᱮᱰᱤ ᱛᱮᱜᱮ ᱚᱱᱮ ᱴᱟᱭᱤᱢ ᱦᱤᱡᱩᱜᱼᱟ ᱰᱤᱭᱩᱴᱤ ᱨᱮᱭᱟᱜ, ᱛᱟᱨᱯᱚᱨᱮ ᱟᱨᱚ ᱟᱹᱭᱩᱵ ᱠᱷᱟᱱ ᱜᱮ ᱟᱨᱚ᱾ ᱦᱮᱸ᱾ ᱚᱱᱠᱟ ᱚᱱᱠᱟ ᱛᱟᱞᱟ ᱛᱮᱜᱮ ᱠᱟᱹᱢᱤ ᱦᱩᱭᱩᱜᱼᱟ, ᱵᱟᱝ ᱠᱟᱹᱢᱤ ᱞᱮ ᱨᱮᱦᱚᱸ ᱛᱚ ᱵᱟᱝ ᱜᱟᱱᱚᱜ ᱠᱟᱱᱟ᱾ ᱦᱳᱭ, ᱦᱳᱭ ᱛᱚ, ᱠᱟᱹᱢᱤ ᱫᱚ ᱠᱟᱹᱢᱤ ᱛᱮᱜᱮ ᱦᱩᱭᱩᱜᱼᱟ, ᱵᱟᱝ ᱠᱟᱹᱢᱤ ᱞᱮᱠᱷᱟᱱ ᱪᱤᱠᱟᱹᱛᱮ ᱜᱟᱱᱚᱜᱼᱟ? ᱦᱮᱸ᱾ ᱛᱟᱦᱞᱮ ᱫᱤᱥᱚᱢ ᱫᱚ ᱪᱤᱠᱟᱹᱛᱮᱢ ᱥᱮᱵᱟᱭᱟ ᱵᱟᱢ ᱠᱟᱹᱢᱤ ᱞᱮᱠᱷᱟᱱ? ᱦᱮᱸ, ᱦᱮᱸ, ᱦᱮᱸ᱾ ᱠᱟᱹᱢᱤ ᱦᱚᱸᱛᱚ ᱫᱚᱨᱠᱟᱨ ᱠᱟᱱᱟ ᱥᱮ? ᱦᱮᱸ, ᱦᱮᱸ᱾ ᱠᱟᱹᱢᱤ ᱜᱮ ᱦᱮᱡ ᱦᱩᱭ ᱠᱟᱱᱟ᱾ ᱦᱮᱸ᱾ ᱛᱟᱦᱞᱮ ᱟᱢ ᱥᱮᱫ ᱠᱷᱚᱱ ᱢᱟ ᱥᱟᱹᱨᱤ ᱫᱷᱚᱨᱚᱢ ᱥᱟᱹᱨᱤ ᱠᱷᱚᱵᱚᱨ ᱵᱤᱥᱥᱚ ᱨᱮᱱᱟᱜ ᱞᱟᱹᱭ ᱛᱟᱞᱟᱝ ᱢᱮ᱾ ᱦᱚᱪᱚ ᱨᱮᱭᱟᱜ ᱤᱧ ᱞᱟᱹᱭ ᱛᱟᱞᱟᱝᱟ ᱪᱮᱫ ᱜᱚᱜᱟ᱾ ᱦᱮᱸ᱾ ᱢᱮᱱᱟᱹᱧᱟ ᱛᱚ ᱥᱟᱺᱜᱤᱧ ᱫᱤᱥᱚᱢ ᱨᱮ, ᱢᱮᱱᱟᱹᱧᱟ ᱛᱚ ᱥᱟᱺᱜᱤᱧ ᱫᱤᱥᱚᱢ ᱨᱮ᱾ ᱦᱮᱸ, ᱟᱫᱚ ᱟᱨ ᱵᱤᱥᱥᱚ ᱱᱚᱜᱼᱚᱭ ᱛᱚ ᱟᱫᱚ ᱱᱚᱜᱼᱚ ᱱᱟ ᱢᱳᱵᱟᱭᱤᱞ ᱛᱮᱜᱮ ᱛᱚ ᱥᱟᱺᱜᱤᱧ ᱫᱤᱥᱚᱢ ᱦᱚᱸ ᱛᱚ ᱥᱩᱨ ᱜᱮ ᱧᱮᱞᱚᱜ ᱠᱟᱱᱟ᱾ ᱮᱠᱫᱚᱢ᱾ ᱨᱚᱯᱚᱲ ᱜᱟᱯᱟᱞ, ᱦᱳᱭ ᱛᱚ᱾ ᱦᱮᱸ, ᱨᱚᱯᱚᱲ ᱜᱟᱯᱟᱞ ᱢᱟᱨᱟᱣ ᱛᱮᱜᱮ ᱥᱟᱺᱜᱤᱧ ᱨᱮᱱᱟᱜ ᱥᱩᱨ ᱨᱮᱵᱚᱱ ᱥᱮᱴᱮᱨ ᱦᱚᱪᱚ ᱟᱠᱟᱜᱼᱟ᱾ ᱮᱠᱫᱚᱢ᱾ ᱡᱮᱢᱚᱱ ᱛᱚ ᱢᱚᱱᱮ ᱦᱩᱭᱩᱜ ᱠᱟᱱᱟ ᱥᱩᱨ ᱨᱮ ᱫᱩᱲᱩᱵ ᱠᱟᱛᱮ ᱜᱟᱞᱢᱟᱨᱟᱣ ᱦᱩᱭᱩᱜ ᱠᱟᱱᱟ᱾ ᱦᱮᱸ, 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 ᱦᱮᱸ᱾ ᱟᱫᱚ ᱛᱮᱦᱮᱧ ᱫᱚ ᱩᱱᱤ ᱯᱟᱨᱵᱚᱛᱤ ᱢᱩᱨᱢᱩ ᱢᱟᱹᱭ ᱨᱮᱱ ᱡᱟᱶᱟᱭ ᱛᱩᱞᱩᱡ ᱤᱧ ᱜᱟᱞᱢᱟᱨᱟᱣ ᱠᱮᱫᱟ᱾ ᱟᱪᱪᱷᱟ, ᱪᱮᱫ ᱮ ᱞᱟᱹᱭ ᱠᱮᱫᱟ? ᱩᱱᱤ ᱟᱡ ᱟᱡ ᱞᱮᱠᱟᱭ ᱞᱟᱹᱭᱫᱟ, ᱢᱮᱱᱫᱟᱭ ᱜᱚᱡ ᱦᱚᱪᱚᱧ ᱠᱟᱱ ᱛᱟᱦᱮᱱᱟᱭ᱾ ᱦᱳᱭ, ᱤᱭᱩᱴᱩᱵᱽ ᱨᱮ ᱤᱧ ᱦᱚᱧ ᱟᱸᱡᱚᱢᱮᱫ ᱛᱟᱭ ᱛᱟᱦᱮᱸᱫ, ᱤᱱᱴᱟᱨᱵᱷᱤᱭᱩ ᱡᱚᱠᱷᱚᱱ ᱠᱚ ᱦᱟᱛᱟᱣᱮᱫ ᱛᱟᱭ ᱛᱟᱦᱮᱸᱱᱟ᱾ ᱦᱮᱸ, ᱦᱮᱸ, ᱦᱮᱸ᱾ ᱟᱫᱚ ᱜᱚᱡ ᱦᱚᱪᱚᱧ ᱠᱟᱱ᱾ ᱟᱫᱚ ᱚᱠᱚᱭᱟᱜ ᱪᱮᱫ ᱮᱢ, ᱚᱠᱚᱭᱴᱟᱜ ᱡᱮ ᱥᱟᱹᱨᱤ ᱞᱟᱹᱭᱫᱟ ᱟᱨ ᱚᱠᱚᱭᱴᱟᱜ ᱡᱮ ᱮᱲᱮ ᱞᱟᱹᱭᱫᱟ, ᱚᱱᱟ ᱜᱮᱛᱚ ᱵᱟᱝ ᱵᱩᱡᱷᱟᱹᱜ ᱠᱟᱱᱟ᱾ ᱮᱠᱢᱟᱛᱨᱚ ᱵᱩᱡᱷᱟᱹᱜᱼᱟ ᱢᱤᱫᱴᱷᱮᱱ ᱡᱳᱲᱳ ᱞᱮᱠᱚ ᱠᱷᱟᱱ ᱛᱚᱵᱮ ᱟᱹᱱᱤᱡ ᱵᱩᱡᱷᱟᱹᱜᱼᱟ᱾ ᱦᱮᱸ, ᱦᱮᱸ, ᱦᱮᱸ᱾ ᱟᱫᱚ ᱛᱟᱦᱞᱮ ᱟᱨᱚ ᱡᱟᱦᱟᱸᱭ ᱩᱱᱤ, ᱡᱟᱦᱟᱸᱭ ᱟᱭᱟᱜ ᱚᱲᱟᱜ ᱨᱮ ᱵᱷᱟᱲᱟ ᱠᱤᱱ, ᱟᱹᱠᱤᱱᱟᱜ ᱚᱲᱟᱜ ᱨᱮ ᱵᱷᱟᱲᱟ ᱠᱤᱱ ᱫᱚᱦᱚ ᱞᱮᱫᱮᱭᱟ᱾ ᱦᱮᱸ᱾ ᱩᱱᱤ ᱟᱨ ᱢᱤᱫ ᱨᱚᱠᱚᱢᱮ ᱦᱮᱸ, ᱩᱱᱤ ᱦᱚᱸ, ᱩᱱᱤ ᱟᱨ ᱢᱤᱫ ᱨᱚᱠᱚᱢᱮ ᱞᱟᱹᱭᱫᱟ, ᱮᱵᱚᱝ ᱩᱱᱤᱭᱟᱜ ᱠᱟᱛᱷᱟ ᱟᱨ ᱯᱟᱨᱵᱚᱛᱤ ᱢᱩᱨᱢᱩᱣᱟᱜ ᱢᱟᱹᱭᱟᱜ ᱠᱟᱛᱷᱟ ᱚᱱᱮᱠᱴᱟ ᱢᱤᱞᱚᱜ ᱠᱟᱱᱟ᱾ ᱦᱮᱸ, ᱟᱫᱚ ᱢᱤᱞᱚᱜ ᱠᱟᱱ ᱠᱷᱟᱱ ᱫᱚ ᱥᱮᱴᱤᱝ ᱠᱟᱛᱮ ᱦᱚᱸᱠᱤᱱ ᱢᱤᱞ ᱫᱟᱲᱮᱭᱟᱜᱼᱟ, ᱱᱚᱣᱟ ᱛᱚ ᱟᱨ ᱵᱟᱢ ᱞᱟᱹᱭ ᱫᱟᱲᱮᱭᱟᱜᱼᱟ ᱥᱮ᱾ ᱦᱮᱸ᱾ ᱵᱟᱝ, ᱵᱟᱝ ᱜᱮ, ᱵᱟᱝ ᱜᱮ᱾ ᱦᱮᱸ, ᱟᱫᱚ ᱱᱩᱭ ᱡᱟᱦᱟᱸ ᱡᱟᱶᱟᱭ ᱛᱮ ᱮ ᱞᱟᱹᱭ ᱠᱮᱫ᱾ ᱦᱮᱸ᱾ ᱦᱮᱸ, ᱢᱟ ᱞᱟᱹᱭ ᱢᱮ᱾ ᱡᱟᱶᱟᱭ ᱛᱮ ᱡᱟᱦᱟᱸ ᱞᱟᱹᱭ ᱫᱟᱭ, ᱦᱮᱸ᱾ ᱫᱮᱠᱷᱚ, ᱚᱠᱚᱭ ᱪᱮᱫ ᱮ ᱞᱟᱹᱭ ᱫᱟ, ᱵᱟᱭ ᱞᱟᱹᱭ ᱫᱟ, I don't care, ᱦᱮᱸ ᱥᱮ ᱵᱟᱝᱟ? ᱦᱮᱸ, ᱦᱮᱸ, ᱦᱮᱸ᱾ ᱯᱟᱨᱣᱟ ᱵᱟᱹᱱᱩᱜ ᱠᱟᱫᱟ, ᱠᱤᱱᱛᱩ ᱵᱮᱯᱟᱨ ᱦᱩᱭᱩᱜ ᱠᱟᱱᱟ ᱡᱮ ᱟᱢ ᱵᱟᱹᱦᱩ ᱫᱚ ᱟᱢᱤᱡ ᱠᱟᱱᱟᱭ ᱥᱮ? ᱦᱮᱸ, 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 ᱦᱮᱸ᱾ ᱵᱟᱹᱦᱩ ᱫᱚ ᱟᱢᱤᱡ᱾ ᱦᱮᱸ, ᱦᱮᱸ, ᱜᱤᱫᱽᱨᱟᱹ ᱮᱸᱜᱟᱛ ᱠᱟᱱᱟᱭ᱾ ᱦᱮᱸ᱾ ᱩᱱᱟᱹᱜ ᱵᱚᱪᱷᱚᱨ ᱟᱢ ᱥᱟᱞᱟᱜ ᱥᱚᱝᱥᱟᱨ᱾ ᱠᱟᱹᱴᱤᱡ ᱛᱟᱞᱟᱝ ᱦᱚᱸ ᱡᱩᱫᱤ ᱫᱟᱭ ᱫᱳᱥᱟᱭ ᱟᱢᱤᱡ ᱡᱟᱶᱟᱭ, ᱟᱢᱤᱡ ᱵᱟᱹᱦᱩ, ᱦᱮᱸ᱾ ᱛᱚ ᱚᱸᱰᱮ ᱫᱚ ᱟᱢ ᱛᱚ ᱠᱟᱹᱴᱤᱡ ᱥᱟᱢᱴᱟᱣ ᱦᱩᱭᱩᱜ ᱛᱟᱢᱟ ᱥᱮ, ᱚᱠᱚᱭ ᱥᱟᱢᱴᱟᱣ ᱮᱭᱟ? ᱟᱢ ᱜᱮᱛᱚᱢ ᱥᱟᱢᱴᱟᱣ ᱮᱭᱟ ᱥᱮ? ᱦᱮᱸ, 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 ᱦᱮᱸ᱾ ᱛᱟᱦᱞᱮ ᱟᱢ ᱡᱚᱠᱷᱚᱱ ᱵᱟᱢ ᱥᱟᱢᱴᱟᱣ ᱫᱟᱲᱮ ᱠᱟᱣᱫᱮᱭᱟ, ᱡᱟᱨ ᱡᱚᱱᱱᱚ ᱛᱚ ᱫᱩᱱᱤᱭᱟᱹ ᱦᱚᱲ ᱴᱷᱮᱱ ᱟᱭᱟᱜ ᱫᱩᱠ ᱨᱮᱭᱟᱜ ᱯᱨᱚᱠᱟᱥ ᱫᱟᱭ ᱥᱮ, ᱛᱟᱦᱞᱮ ᱱᱤᱛᱚᱜ ᱟᱢ ᱪᱤᱠᱟᱹᱛᱮᱢ ᱞᱟᱹᱭ ᱦᱚᱪᱚᱭᱮᱫᱟ ᱤᱧᱤᱡ ᱵᱟᱹᱦᱩ ᱤᱧᱮ ᱜᱚᱡᱤᱧᱟᱭ ᱢᱮᱱᱛᱮ? ᱦᱮᱸ, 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 ᱦᱮᱸ᱾ ᱟᱡ ᱵᱟᱨᱭᱟ ᱜᱤᱫᱽᱨᱟᱹ ᱟᱸᱜᱟᱛ ᱠᱟᱛᱮ ᱩᱱᱤ ᱪᱤᱠᱟᱹᱛᱮ ᱟᱢᱮ ᱜᱚᱡ ᱢᱮᱭᱟ? ᱩᱱᱤ ᱠᱤ ᱨᱟᱺᱰᱤ ᱵᱩᱡᱷᱟᱹᱣᱮ ᱠᱟᱱᱟ? ᱦᱮᱸ, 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 ᱨᱟᱺᱰᱤ ᱠᱟᱛᱮ ᱮᱴᱟᱜ ᱴᱷᱮᱱ ᱵᱩᱡᱷᱟᱹᱣᱮ ᱠᱟᱱᱟ? ᱦᱮᱸ, ᱦᱮᱸ, ᱦᱮᱸ᱾ ᱟᱭᱟᱜ ᱠᱟᱛᱷᱟ ᱢᱚᱛᱚ ᱛᱚ ᱱᱚᱣᱟ ᱜᱮ, ᱚᱱᱟ ᱜᱮᱛᱚ ᱠᱩᱠᱞᱤ ᱚᱠᱚᱭ ᱫᱚᱦᱚᱭᱟ? ᱛᱟᱦᱞᱮ ᱟᱢ ᱞᱟᱹᱭ ᱫᱟ ᱤᱧᱮ ᱜᱚᱡᱤᱧᱟ ᱢᱮᱱᱛᱮ, ᱪᱮᱫ ᱩᱫᱽᱫᱮᱥᱥᱚ ᱛᱮ ᱜᱚᱡ ᱢᱮᱭᱟ ᱢᱮᱱᱛᱮ? ᱦᱮᱸ, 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 ᱦᱮᱸ᱾ ᱡᱮ ᱟᱢ ᱢᱮᱱᱟᱢ ᱛᱮ ᱮᱴᱟᱜ ᱴᱷᱮᱱ ᱵᱟᱭ ᱡᱟᱶᱟᱭ ᱫᱟᱲᱮᱭᱟᱜ ᱠᱟᱱᱟ? ᱦᱮᱸ, ᱦᱮᱸ᱾ ᱥᱮ ᱪᱮᱫ ᱞᱮᱠᱟ? ᱦᱮᱸ᱾ ᱛᱟᱦᱞᱮ? ᱟᱫᱚ ᱚᱱᱟᱜᱮ ᱠᱟᱛᱷᱟ ᱫᱚ, ᱛᱚ ᱤᱧᱟᱹᱜ ᱫᱚ ᱢᱚᱱᱮᱭᱮᱫᱟ ᱡᱟᱶᱟᱭᱟᱜ ᱜᱮ ᱥᱚᱢᱯᱩᱨᱱᱚ ᱵᱷᱩᱞ ᱠᱟᱱ ᱛᱟᱭᱟ᱾ ᱟᱢ ᱪᱷᱟᱹᱲ ᱮᱢ ᱟᱲᱟᱜ ᱠᱟᱫᱮᱭᱟ ᱵᱟᱹᱦᱩ ᱪᱮᱫᱟᱜ? ᱦᱮᱸ, ᱟᱫᱚ ᱤᱧ ᱚᱱᱟᱧ ᱢᱮᱛᱟ ᱫᱮᱭᱟ, ᱤᱧᱤᱧ ᱢᱮᱛᱟ ᱫᱮᱭᱟ ᱢᱟᱹᱭ, ᱵᱩᱡᱽ ᱫᱟᱢ, ᱦᱮᱸ ᱥᱮ? ᱡᱮ, ᱢᱟᱱᱮ, ᱴᱷᱮᱸᱜᱟᱨ ᱵᱚᱥᱮ ᱵᱟᱸᱫᱽᱨᱤ ᱱᱟᱪᱮ᱾ ᱟᱫᱚ ᱟᱢᱨᱮᱱ ᱚᱲᱟᱜ ᱮᱨᱟ ᱠᱟᱱᱟᱭ, ᱟᱨ ᱟᱢᱟᱜ ᱚᱲᱟᱜ ᱨᱮᱜᱮ ᱟᱨ ᱵᱷᱟᱲᱟᱢ ᱫᱚᱦᱚ ᱠᱟᱫᱮᱭᱟ ᱢᱤᱫ ᱠᱚᱲᱟ, ᱦᱮᱸ? ᱦᱮᱸ, ᱟᱫᱚᱧ ᱢᱮᱛᱟ ᱫᱮᱭᱟ, ᱤᱧᱤᱧ ᱢᱮᱛᱟᱭ ᱠᱟᱱ ᱜᱮᱭᱟ, ᱢᱟᱱᱮ, ᱡᱟᱦᱟᱸᱭ ᱡᱟᱦᱟᱸ ᱞᱮᱠᱟ ᱯᱮ ᱦᱚᱲ ᱯᱮ ᱨᱚᱠᱚᱢ ᱠᱚ ᱞᱟᱹᱭ ᱠᱟᱫᱟ, ᱚᱱᱟ ᱠᱚᱜᱮ ᱦᱟᱸᱜ ᱤᱧ ᱫᱚ ᱱᱤᱛᱚᱜ ᱤᱧ ᱟᱲᱟᱜ ᱤᱫᱤᱭᱮᱫᱟ᱾ ᱟᱵᱚ ᱟᱹᱛᱩ ᱦᱚᱲ ᱴᱷᱮᱱ ᱠᱷᱚᱱᱟᱜ ᱡᱚᱛᱚ ᱦᱚᱲᱟᱜ ᱤᱭᱟᱹ ᱠᱟᱛᱮ ᱢᱮᱱᱫᱟᱹᱧ, ᱱᱚᱜᱼᱚᱭ ᱛᱚ ᱡᱚᱛᱚ ᱦᱚᱲ ᱡᱚᱛᱚ ᱨᱚᱠᱚᱢ ᱯᱮ, ᱢᱟᱱᱮ, ᱦᱟᱹᱛᱤ ᱦᱟᱹᱛᱲᱟᱹᱣ ᱠᱟᱛᱮ ᱧᱮᱞ ᱞᱮᱠᱟ ᱯᱮ ᱞᱟᱹᱭ ᱠᱮᱫᱟ᱾ ᱟᱫᱚ ᱢᱟ ᱱᱤᱛᱚᱜ ᱡᱚᱛᱚ ᱦᱚᱲ ᱢᱤᱫ ᱴᱷᱮᱡᱚᱜ ᱯᱮ ᱟᱨ ᱚᱱᱟ ᱦᱟᱹᱛᱤ ᱦᱟᱹᱛᱲᱟᱹᱣ ᱫᱚ ᱦᱟᱹᱛᱤ ᱫᱚᱭ ᱪᱮᱫ ᱞᱮᱠᱟᱱᱟ, ᱰᱟᱝ ᱞᱮᱠᱟ ᱥᱮ ᱴᱷᱮᱸᱜᱟ ᱞᱮᱠᱟ ᱥᱮ ᱛᱩᱠ ᱞᱮᱠᱟ ᱥᱮ ᱠᱷᱟᱹᱨᱪᱟᱹᱲᱤ ᱞᱮᱠᱟᱱᱟ, ᱢᱟ ᱟᱯᱮ ᱛᱩᱱᱩᱢ ᱪᱟᱯᱚ ᱠᱟᱛᱮ ᱥᱟᱹᱨᱤ ᱨᱮ ᱟᱹᱜᱩ ᱩᱛᱟᱹᱨ ᱯᱮ᱾ ᱦᱮᱸ᱾ ᱚᱵᱚᱥᱥᱳᱭ, ᱚᱵᱚᱥᱥᱳᱭ᱾ ᱦᱮᱸ, ᱟᱫᱚ ᱛᱟᱦᱞᱮ ᱱᱤᱛᱚᱜ ᱡᱚᱛᱚ ᱦᱚᱲᱟᱜ ᱡᱟᱦᱟᱸᱭ ᱡᱟᱦᱟᱸ ᱞᱮᱠᱟ ᱠᱚ ᱢᱮᱱ ᱮᱫᱟ, ᱚᱱᱠᱟ ᱜᱤᱧ ᱟᱲᱟᱜ ᱠᱟᱛᱟ ᱠᱚ ᱠᱟᱱᱟ, ᱵᱩᱡᱽ ᱫᱟᱢ? ᱦᱮᱸ᱾ ᱟᱫᱚ ᱠᱟᱛᱷᱟ ᱫᱚᱧ ᱢᱮᱛᱟᱭ ᱠᱟᱱᱟ, ᱛᱟᱦᱞᱮ ᱡᱟᱦᱟᱸᱭ ᱠᱚᱲᱟ ᱜᱤᱫᱽᱨᱟᱹ ᱟᱵᱮᱱ ᱴᱷᱮᱱ ᱵᱷᱟᱲᱟ ᱵᱮᱱ ᱫᱚᱦᱚ ᱞᱮᱫᱮᱭᱟ, ᱟᱫᱚᱧ ᱢᱮᱛᱟᱭ ᱠᱟᱱᱟ, ᱢᱮᱱᱫᱟᱹᱧ, ᱵᱟᱝ ᱢᱟ ᱦᱟᱸᱜ ᱪᱮᱞᱮᱱ, ᱟᱢ ᱫᱚ ᱜᱤᱫᱽᱨᱟᱹ ᱯᱤᱫᱽᱨᱟᱹ ᱦᱩᱭ ᱦᱚᱪᱚ ᱨᱮᱱᱟᱜ ᱵᱟᱵᱟ ᱫᱟᱲᱮ ᱵᱟᱹᱱᱩᱜ ᱛᱟᱢᱟ ᱛᱚ, ᱦᱮᱸ, ᱟᱫᱚ ᱚᱱᱟᱛᱮ ᱵᱟᱵᱟ ᱫᱟᱲᱮᱢ ᱟᱹᱜᱩ ᱠᱟᱱᱟ᱾ ᱦᱮᱸ᱾ ᱵᱟᱠᱷᱟᱡ ᱪᱮᱫ ᱮᱢ ᱢᱮᱛᱟᱭᱟ? ᱦᱮᱸ? ᱦᱳᱭ ᱛᱚ, ᱦᱳᱭ ᱛᱚ, ᱦᱳᱭ᱾ ᱟᱫᱚ ᱱᱤᱛᱚᱜ ᱡᱩᱫᱤ ᱟᱢᱜᱮᱢ ᱟᱹᱜᱩ ᱠᱮᱫᱮᱭᱟ ᱟᱨ ᱩᱱᱤ ᱜᱮᱢ ᱢᱮᱱᱟ, ᱩᱱᱤ ᱛᱩᱞᱩᱡ ᱟᱸᱜᱤᱨᱚᱜ ᱠᱟᱱᱟᱭ, ᱟᱫᱚ ᱚᱱᱟ ᱫᱚ ᱚᱠᱟ ᱞᱮᱠᱟ ᱠᱟᱛᱷᱟ? ᱚᱱᱟ ᱜᱮᱛᱚ, ᱚᱱᱟ ᱜᱮᱛᱚ᱾ ᱟᱢ ᱜᱮ ᱦᱟᱹᱛᱤ ᱫᱚ ᱟᱢ ᱜᱮᱢ ᱟᱹᱥᱩᱞ ᱠᱟᱱᱟ᱾ ᱩᱱᱤ ᱫᱚ ᱦᱟᱹᱛᱤ ᱫᱚ ᱵᱟᱭ ᱟᱹᱥᱩᱞ ᱠᱟᱫᱟ᱾ ᱟᱹᱵᱤᱱ ᱵᱟᱱᱟ ᱦᱚᱲ ᱥᱟᱢᱤ ᱥᱛᱨᱤ ᱛᱮᱵᱤᱱ ᱨᱚᱯᱚᱲ ᱟᱠᱟᱱ ᱛᱮᱜᱮ ᱛᱚ ᱩᱱᱤ ᱦᱟᱹᱛᱤ ᱫᱚ ᱟᱹᱵᱤᱱ ᱴᱷᱮᱱ ᱦᱮᱡ ᱟᱠᱟᱱᱟᱭ ᱥᱮ? ᱦᱮᱸ, ᱦᱮᱸ, ᱦᱮᱸ᱾ ᱛᱟᱦᱞᱮ ᱟᱹᱵᱤᱱ ᱯᱨᱚᱥᱨᱚᱭ ᱵᱤᱱ ᱮᱢ ᱠᱟᱫᱮᱭᱟ, ᱤᱱᱟᱹ ᱛᱮᱜᱮ ᱛᱟᱦᱮᱸ ᱠᱟᱱᱟᱭ᱾ ᱦᱮᱸ, ᱦᱮᱸ, ᱦᱮᱸ᱾ ᱮᱵᱟᱨᱮ ᱦᱟᱹᱛᱤ ᱫᱚ ᱡᱩᱫᱤ ᱡᱚᱢ ᱵᱟᱭ ᱧᱟᱢᱟ, ᱛᱚᱠᱷᱚᱱ ᱜᱮ ᱠᱟᱹᱴᱤᱡ ᱪᱟᱞᱟᱝ ᱩᱞᱴᱟᱹ ᱯᱟᱞᱴᱟᱭ ᱵᱚᱫᱢᱟᱥ ᱜᱮᱭᱟ᱾ ᱦᱮᱸ, ᱵᱚᱫᱢᱟᱥ ᱜᱮᱭᱟ᱾ ᱪᱮᱫ ᱪᱤᱠᱟᱹ ᱦᱩᱭᱩᱜ ᱛᱟᱢᱟ? ᱦᱮᱸ᱾ ᱟᱢ ᱫᱚᱢ ᱜᱟᱨᱡᱚᱱ ᱠᱟᱱᱟ, ᱛᱟᱦᱞᱮ ᱟᱢ ᱜᱮ ᱴᱟᱭᱤᱴ ᱦᱩᱭᱩᱜ ᱛᱟᱢᱟ ᱥᱮ? ᱟᱢ ᱦᱮᱸ᱾ ᱵᱩᱡᱷᱟᱹᱣ ᱦᱩᱭᱩᱜ ᱛᱟᱢᱟ ᱥᱮ᱾ ᱦᱮᱸ᱾ ᱟᱫᱚ ᱢᱟᱹᱭ, ᱪᱮᱫ ᱞᱮᱠᱟ ᱛᱮᱞᱟᱧ ᱮᱢ ᱫᱟᱲᱮ ᱠᱟᱫᱮᱭᱟ? ᱦᱮᱸ? ᱪᱮᱫ? ᱛᱮᱞᱟ ᱪᱮᱫ ᱞᱮᱠᱟᱧ ᱮᱢ ᱫᱟᱲᱮ ᱠᱟᱫᱮᱭᱟ? ᱫᱟᱨᱩᱱ, ᱫᱟᱨᱩᱱ ᱮᱢ ᱠᱟᱜ᱾ ᱤᱧ ᱢᱟ, ᱤᱧ ᱦᱚᱸ ᱟᱨ ᱚᱱᱠᱟ ᱜᱤᱧ ᱮᱢ ᱠᱮᱭᱟ᱾ ᱢᱤᱫᱴᱟᱝ ᱠᱩᱲᱤ ᱜᱤᱫᱽᱨᱟᱹ ᱪᱮᱫ ᱛᱟᱭ ᱧᱩᱛᱩᱢ, ᱩᱱᱤ ᱦᱚᱸ ᱡᱷᱟᱲᱠᱷᱚᱸᱰ ᱨᱤᱱᱤᱡ ᱠᱟᱱᱟᱭ᱾ ᱦᱮᱸ᱾ ᱩᱱᱤ ᱦᱚᱸ ᱟᱹᱰᱤ ᱪᱮᱦᱨᱟ ᱜᱮ ᱡᱚᱵᱟᱵ ᱮ ᱮᱢ ᱠᱟᱫᱟᱭ, ᱤᱱᱴᱟᱨᱵᱷᱤᱭᱩ ᱡᱚᱠᱷᱚᱱ ᱠᱚ ᱦᱟᱛᱟᱣᱮᱫ ᱛᱟᱭ ᱡᱮ ᱱᱩᱭ ᱠᱩᱲᱤ ᱜᱤᱫᱽᱨᱟᱹ ᱫᱚ ᱪᱮᱫ? ᱟᱫᱚ ᱢᱮᱱᱫᱟ, ᱩᱱᱟᱹᱜ ᱜᱮ ᱡᱩᱫᱤ ᱵᱟᱹᱲᱤᱡ ᱠᱟᱫᱟᱭ, ᱡᱷᱚᱛᱚ ᱜᱮᱯᱮ ᱟᱨᱚᱥᱴᱟᱨ ᱠᱟᱫᱟ ᱯᱮ, ᱦᱮᱸ, ᱦᱮᱸ, ᱦᱮᱸ᱾ ᱠᱚ ᱫᱩᱠ ᱨᱮᱭᱟᱜ ᱩᱱᱤ ᱞᱟᱹᱭᱮᱫ ᱛᱟᱭᱟᱭ᱾ ᱦᱮᱸ, ᱟᱨ ᱦᱮᱸ᱾ ᱱᱚᱰᱮ ᱫᱚᱯᱮ ᱫᱳᱥᱮ ᱠᱟᱱᱟ, ᱦᱟᱱᱟ ᱦᱟᱱᱠᱟ ᱵᱟᱝ ᱱᱟᱝᱠᱟ᱾ ᱥᱟᱵ ᱫᱚ ᱵᱟᱢ ᱥᱟᱵ ᱫᱟᱲᱮ ᱞᱮᱫᱮᱭᱟ, ᱟᱨ ᱩᱯᱨᱩᱢ ᱛᱚ ᱵᱟᱢ ᱫᱚᱦᱚᱭᱮᱭᱟ, ᱞᱟᱹᱭ ᱫᱟᱢ᱾ ᱡᱷᱚᱛᱚ ᱜᱮᱯᱮ ᱮᱲᱮᱭᱮ ᱠᱟᱱᱟ, ᱡᱷᱚᱛᱚ ᱜᱮ ᱮᱲᱮ ᱠᱟᱛᱷᱟ ᱡᱚᱠᱷᱚᱱᱮ ᱞᱟᱹᱭ ᱮᱫᱟᱭ, ᱩᱱᱤ ᱫᱚ ᱛᱟᱞᱟᱠ ᱮ ᱠᱷᱚᱡᱚᱜ ᱠᱟᱱᱟ, ᱛᱟᱞᱟᱠ ᱮᱢᱟᱭ ᱢᱮ, ᱟᱨ ᱱᱚᱛᱮ ᱟᱢ, ᱪᱮᱫ ᱠᱚ ᱞᱟᱹᱭᱟ, ᱮᱢ ᱩᱰᱩᱠ ᱮᱢ᱾ ᱟᱵᱚᱣᱟᱜ ᱥᱚᱢᱟᱡᱽ ᱨᱮ ᱛᱚ ᱚᱱᱟ ᱢᱮᱱᱟᱜ ᱟᱠᱟᱫᱟ᱾ ᱦᱮᱸ, ᱦᱮᱸ, ᱟᱢ ᱫᱚ ᱦᱮᱸ᱾ ᱮᱢ ᱩᱰᱩᱠ ᱦᱚᱸ ᱵᱟᱝ ᱨᱮᱵᱮᱱ ᱠᱟᱱᱟ, ᱛᱟᱞᱟᱠ ᱵᱟᱝ ᱨᱮᱵᱮᱱ ᱠᱟᱱᱟ, ᱠᱷᱟᱹᱞᱤ ᱟᱞᱛᱩ ᱯᱟᱞᱛᱩ ᱩᱱᱤ ᱧᱩᱛᱩᱢ ᱛᱮᱢ ᱞᱟᱹᱭ ᱮᱫᱟ, ᱚᱱᱟ ᱞᱟᱹᱭ ᱞᱮᱠᱷᱟᱱ ᱫᱚ ᱵᱟᱝ ᱜᱟᱱᱚᱜᱼᱟ ᱥᱮ᱾ ᱵᱟ, ᱵᱟ᱾ ᱟᱫᱚ ᱛᱟᱦᱞᱮᱧ ᱢᱮᱛᱟᱭ ᱠᱟᱱᱟ, ᱱᱤᱥᱪᱚᱭ ᱟᱢᱟᱜ ᱫᱚ ᱡᱟᱹᱱᱤᱡ ᱵᱟᱵᱟ ᱫᱟᱲᱮ ᱵᱟᱝ ᱛᱟᱦᱮᱸ ᱞᱮᱱ ᱛᱟᱢ ᱦᱚᱛᱮᱡ ᱛᱮ ᱵᱟᱵᱟᱜ ᱞᱟᱹᱜᱤᱫ ᱛᱮ ᱟᱢ ᱫᱚ ᱱᱟᱢᱮ ᱢᱟᱛᱨᱚ ᱵᱟᱵᱟ, ᱟᱨ ᱩᱱᱤ ᱫᱚ ᱡᱟᱹᱱᱤᱡ ᱵᱟᱵᱟ ᱫᱟᱲᱮ ᱮᱢᱟᱢ ᱞᱟᱹᱜᱤᱫ ᱛᱮᱜᱮ ᱩᱱᱤ ᱫᱚᱵᱮᱱ ᱵᱟᱱᱟ ᱦᱚᱲ ᱛᱮᱵᱮᱱ ᱫᱚᱦᱚ ᱠᱟᱫᱮᱭᱟ᱾ ᱟᱨ ᱮᱠᱫᱚᱢ ᱠᱷᱟᱹᱴᱤ ᱠᱟᱛᱷᱟ ᱠᱟᱱᱟ ᱛᱚ᱾ ᱛᱟᱦᱞᱮ ᱱᱤᱛᱚᱜ ᱫᱚ ᱱᱚᱣᱟ ᱦᱚᱸ ᱡᱩᱫᱤ ᱞᱟᱹᱭᱟᱭ ᱡᱮ ᱩᱱᱤ ᱵᱟᱹᱦᱩ ᱠᱩᱲᱤ ᱡᱩᱫᱤ ᱞᱟᱹᱭᱟᱭ, ᱤᱧ ᱡᱟᱶᱟᱭ ᱫᱟᱲᱮ ᱵᱟᱝ ᱛᱟᱦᱮᱸ ᱠᱷᱟᱹᱛᱤᱨ ᱮ ᱫᱚᱦᱚ ᱞᱮᱫᱮ ᱛᱟᱦᱮᱸᱫ ᱵᱟᱵᱟ ᱦᱩᱭᱩᱜ ᱞᱟᱹᱜᱤᱫ ᱛᱮ, ᱦᱮᱸ, ᱦᱮᱸ᱾ ᱛᱟᱦᱞᱮ ᱱᱩᱠᱤᱱ ᱵᱟᱨᱭᱟ ᱜᱤᱫᱽᱨᱟᱹ ᱫᱚ ᱤᱧ ᱫᱚ ᱩᱱᱤ ᱛᱤ ᱛᱮᱜᱮᱧ ᱜᱤᱰᱤ ᱟᱠᱟᱫ ᱠᱤᱱᱟ᱾ ᱦᱮᱸ, ᱦᱮᱸ, ᱦᱮᱸ᱾ ᱡᱩᱫᱤ ᱩᱱᱤ ᱵᱟᱹᱦᱩ ᱠᱩᱲᱤ ᱡᱩᱫᱤ ᱚᱱᱟ ᱠᱟᱛᱷᱟᱭ ᱞᱟᱹᱭᱟ, ᱦᱮᱸ, ᱦᱮᱸ᱾ ᱟᱫᱚ ᱦᱮᱸ, ᱟᱨ ᱩᱱᱤ ᱨᱮ ᱱᱩᱭ ᱫᱚ ᱡᱟᱦᱟᱸᱭ ᱥᱮᱠᱮᱱᱰ ᱡᱟᱦᱟᱸᱭ ᱠᱤᱱ ᱫᱚᱦᱚ ᱞᱮᱫᱮᱭᱟ, ᱚᱱᱟ ᱞᱟᱦᱟ ᱨᱮ ᱢᱤᱫᱴᱮᱱ ᱪᱤᱞᱤ ᱞᱩᱠᱷᱤᱨᱟᱢ ᱠᱤᱥᱠᱩ ᱪᱮ ᱥᱮ ᱞᱩᱠᱷᱤᱨᱟᱢ ᱠᱤᱥᱠᱩ ᱥᱮ ᱪᱮᱫ ᱞᱮᱠᱟ ᱠᱟᱛᱷᱟᱭ ᱞᱟᱹᱭ ᱠᱮᱫᱟ, ᱵᱩᱡᱽ ᱫᱟᱢ? ᱦᱮᱸ᱾ ᱩᱱᱤ ᱦᱚᱸ ᱚᱱᱮ ᱤᱧᱟᱹᱜ ᱤᱭᱩᱴᱤᱭᱩᱵ ᱮᱢ ᱧᱮᱞ ᱠᱟᱫᱟ, ᱯᱟᱹᱣᱨᱟᱹ ᱵᱮᱵᱽᱥᱟ ᱨᱮᱱᱟᱜ ᱠᱟᱛᱷᱟ ᱵᱟᱭ ᱞᱟᱹᱭ ᱮᱫᱟ? ᱦᱮᱸ? ᱟᱪᱪᱷᱟ, ᱟᱪᱪᱷᱟ, ᱵᱟᱝ, ᱚᱱᱟ ᱫᱚ ᱵᱟᱹᱧ ᱟᱸᱡᱚᱢ ᱠᱟᱫᱟ, ᱚᱱᱟ ᱫᱚ ᱵᱟᱹᱧ ᱦᱮᱸ, ᱧᱮᱞ ᱢᱮ ᱦᱟᱸᱜ, ᱟᱸᱡᱚᱢᱟ ᱦᱟᱸᱜ, ᱯᱟᱹᱣᱨᱟᱹ ᱵᱮᱵᱽᱥᱟ ᱨᱮᱱᱟᱜ ᱠᱟᱛᱷᱟ᱾ ᱟᱫᱚ ᱩᱱᱤ ᱫᱚ ᱜᱩᱛᱤ ᱞᱮᱠᱟ ᱪᱮᱞᱮᱫ ᱮ ᱛᱟᱦᱮᱸ ᱞᱮᱱᱟ ᱟᱹᱰᱤ ᱫᱤᱱ᱾ ᱱᱩᱭ ᱞᱟᱦᱟ, ᱱᱩᱭ ᱡᱟᱦᱟᱸᱭ ᱱᱤᱛᱚᱜ ᱡᱟᱦᱟᱸ ᱠᱤᱱ ᱫᱚᱦᱚ ᱞᱮᱫᱟ, ᱩᱱᱤ ᱞᱟᱦᱟᱛᱮ ᱦᱟᱹᱱᱤᱴᱟᱜ᱾ ᱟᱫᱚ ᱩᱱᱤ ᱫᱚ ᱯᱟᱹᱣᱨᱟᱹ ᱵᱮᱵᱽᱥᱟ ᱮᱠᱫᱚᱢ ᱜᱩᱛᱤ ᱞᱮᱠᱟ ᱡᱚᱛᱚ ᱮᱵᱚᱝ ᱡᱚᱛᱚ ᱡᱟᱭᱜᱟ ᱨᱮ ᱟᱹᱪᱩᱨ ᱵᱤᱦᱩᱨ, ᱦᱮᱸ, ᱱᱚᱝᱠᱟ ᱢᱟᱱᱮ ᱥᱩᱞᱩᱠ ᱥᱟᱹᱜᱟᱹᱭ ᱛᱟᱦᱮᱸ ᱠᱟᱛᱮ ᱩᱱᱤ ᱫᱚᱭ ᱢᱮᱱᱫᱟ ᱧᱤᱫᱟᱹ ᱡᱟᱹᱯᱤᱫ ᱴᱷᱮᱱ ᱠᱷᱚᱱ ᱮᱦᱚᱵ ᱠᱟᱛᱮ ᱡᱚᱛᱚ ᱨᱚᱠᱚᱢ, ᱵᱩᱡᱽ ᱫᱟᱢ? ᱦᱮᱸ᱾ ᱟᱫᱚ ᱢᱮᱱᱫᱟ, ᱩᱱᱤ ᱫᱚ ᱪᱮᱫ ᱦᱚᱸ ᱵᱟᱠᱚ ᱢᱮᱛᱟ ᱫᱮᱭᱟ, ᱟᱨ ᱤᱧ ᱫᱚ 5 ᱪᱟᱸᱫᱚ ᱥᱮ ᱛᱤᱱᱟᱹᱜ ᱫᱤᱱ ᱵᱷᱟᱲᱟ ᱛᱟᱦᱮᱸ ᱛᱮᱜᱮ ᱤᱧ ᱫᱩᱧ ᱦᱩᱭᱱᱟ, ᱵᱟᱝᱢᱟᱧ ᱜᱚᱡᱮ ᱠᱟᱱ ᱛᱟᱦᱮᱱᱟ᱾ ᱵᱩᱡᱽ ᱫᱟᱢ? ᱪᱮᱫ ᱚᱵᱚᱥᱛᱷᱟ? ᱦᱮᱸ, ᱟᱫᱚ ᱢᱟᱹᱭ, ᱮᱠᱫᱚᱢ ᱱᱚᱣᱟ ᱪᱚᱴ ᱪᱟᱸᱫᱚ ᱜᱮ ᱵᱟᱲᱟᱭᱟ ᱚᱠᱟ ᱨᱮᱫᱚ ᱥᱟᱹᱨᱤ ᱠᱟᱱ ᱛᱟᱠᱚᱣᱟ ᱟᱨ ᱚᱠᱟ ᱫᱚ ᱮᱲᱮ ᱠᱟᱱ ᱛᱟᱠᱚᱣᱟ, ᱵᱩᱡᱽ ᱫᱟᱢ? ᱚᱱᱟᱜᱮ, ᱟᱫᱚ ᱡᱚᱛᱚ ᱠᱷᱚᱱ ᱵᱟᱠᱚ ᱢᱤᱫ ᱴᱷᱮᱱ ᱵᱟᱠᱚ ᱫᱩᱲᱩᱵᱚᱜᱼᱟ, ᱚᱱᱟ ᱜᱮ ᱦᱩᱭᱩᱜ ᱠᱟᱱᱟ ᱢᱮᱱ ᱠᱟᱛᱷᱟ ᱫᱚ᱾ ᱪᱮᱫ ᱞᱮᱠᱟ ᱠᱟᱛᱮ ᱠᱚ ᱫᱩᱲᱩᱵᱼᱟ, ᱚᱱᱟ ᱜᱮᱛᱚ᱾ ᱦᱮᱸ, ᱟᱫᱚ ᱦᱮᱸ, ᱟᱫᱚ ᱫᱤᱥᱚᱢ ᱦᱚᱲᱟᱜ ᱫᱚ ᱱᱚᱣᱟ ᱜᱮ ᱤᱧᱟᱹᱜ ᱱᱤᱛᱚᱜ ᱫᱚ ᱦᱟᱸᱜ ᱛᱮᱞᱟ ᱮᱢᱚᱜ ᱨᱮᱱᱟᱜ, ᱡᱚᱛᱚ ᱦᱚᱲᱟᱜ ᱤᱱᱴᱟᱨᱵᱷᱤᱭᱩᱧ ᱦᱟᱛᱟᱣ ᱮᱫᱟ, ᱵᱩᱡᱽ ᱫᱟᱢ? ᱡᱚᱛᱚ ᱦᱚᱲᱟᱜ ᱤᱱᱴᱟᱨᱵᱷᱤᱭᱩ ᱦᱟᱛᱟᱣ ᱠᱟᱛᱮ ᱟᱠᱚ ᱪᱮᱫ ᱠᱚ ᱨᱚᱨᱚᱲ ᱠᱟᱱᱟ ᱮᱠᱞᱟ ᱮᱠᱞᱟ ᱟᱠᱚᱣᱟᱜ, ᱚᱱᱟ ᱛᱮ ᱤᱧ ᱟᱢ ᱛᱮ ᱟᱨ ᱢᱮᱫ ᱛᱮ ᱵᱟᱵᱚᱱ ᱧᱮᱞ ᱟᱠᱟᱜᱼᱟ, ᱦᱮᱸ ᱥᱮ? ᱧᱮᱞ ᱟᱠᱟᱫ ᱠᱷᱟᱡ ᱫᱚ ᱟᱹᱛᱩ ᱦᱚᱲ ᱠᱤᱪᱷᱩᱴᱟ ᱠᱚ ᱧᱮᱞ ᱟᱠᱟᱜᱼᱟ, ᱦᱮᱸ? ᱦᱮᱸ, ᱮᱨᱯᱚᱨ ᱱᱩᱭ ᱡᱟᱦᱟᱸ ᱯᱟᱨᱵᱚᱛᱤ ᱢᱟᱹᱭ ᱡᱟᱦᱟᱸᱭ ᱞᱟᱹᱭᱫᱟᱭ ᱢᱟᱹᱡᱷᱤ ᱵᱟᱵᱟ ᱨᱮᱱ ᱦᱚᱯᱚᱱ ᱮᱨᱟ ᱵᱤᱦᱟᱨᱤ ᱡᱟᱶᱟᱭ ᱫᱚᱦᱚ ᱠᱟᱫᱮᱭᱟ, ᱱᱩᱭ ᱫᱚ ᱚᱱᱟ ᱫᱚ ᱮᱲᱮ ᱠᱟᱛᱷᱟᱭ ᱢᱮᱛᱟᱜ ᱠᱟᱱᱟ, ᱱᱩᱭ ᱤᱭᱟᱹ ᱫᱚ, ᱱᱩᱭ ᱯᱟᱨᱵᱚᱛᱤ ᱢᱩᱨᱢᱩ ᱨᱮᱱ ᱡᱟᱶᱟᱭ ᱢᱤᱨᱡᱟᱹ ᱢᱩᱨᱢᱩ ᱫᱚ, ᱵᱩᱡᱽ ᱫᱟᱢ? ᱦᱮᱸ, ᱚᱱᱟ ᱫᱚ ᱮᱲᱮ ᱠᱟᱛᱷᱟ ᱠᱟᱱᱟ, ᱠᱤᱱᱛᱩ ᱱᱩᱭ ᱡᱟᱦᱟᱸᱭ ᱥᱮᱠᱮᱱᱰ ᱱᱤᱛᱚᱜ ᱡᱟᱦᱟᱸᱭ ᱵᱷᱟᱲᱟ ᱠᱤᱱ ᱛᱟᱦᱮᱸ ᱞᱮᱱᱟ, ᱩᱱᱤ ᱫᱚ ᱠᱤᱱᱛᱩ ᱚᱱᱟ ᱥᱟᱹᱨᱤᱭ ᱞᱟᱹᱭᱫᱟ, ᱯᱟᱨᱵᱚᱛᱤ ᱢᱩᱨᱢᱩᱣᱟᱜ ᱠᱟᱛᱷᱟᱭ ᱦᱮᱸ ᱥᱟᱹᱨᱤᱭᱟᱜ ᱠᱟᱱᱟ ᱡᱮ ᱚᱱᱟ ᱫᱚ ᱠᱟᱛᱷᱟ ᱠᱟᱱᱟ, ᱥᱟᱹᱨᱤ ᱠᱟᱱᱟ᱾ ᱵᱩᱡᱽ ᱫᱟᱢ? ᱟᱪᱪᱷᱟ, ᱛᱟᱦᱚᱞᱮ ᱱᱤᱛᱚᱜ ᱟᱨᱚ ᱟᱹᱛᱩ ᱠᱚᱨᱮ ᱦᱟᱸᱜ ᱤᱧ ᱦᱟᱸᱜ ᱤᱧ ᱪᱮᱥᱴᱟᱭᱮᱫᱟ ᱚᱱᱟ ᱱᱟᱢᱵᱟᱨ ᱠᱚ᱾ ᱯᱟᱨᱵᱚᱛᱤ ᱡᱩᱫᱤ ᱩᱱᱤ ᱮᱲᱮ ᱠᱟᱛᱷᱟᱭ ᱞᱟᱹᱭᱫᱟ, ᱚᱠᱟ ᱥᱟᱦᱚᱥ ᱛᱮ ᱩᱱᱤ ᱮᱲᱮ ᱠᱟᱛᱷᱟᱭ ᱞᱟᱹᱭᱟ ᱡᱮ ᱟᱢ ᱫᱚ ᱵᱤᱦᱟᱨᱤ ᱴᱷᱮᱱ ᱡᱟᱶᱟᱭ ᱠᱟᱱ ᱛᱟᱢᱟ ᱥᱮ ᱵᱤᱦᱟᱨ ᱨᱮ ᱡᱟᱶᱟᱭ ᱠᱟᱱ ᱛᱟᱢᱟ? ᱦᱮᱸ, ᱦᱮᱸ, ᱚᱠᱟ ᱦᱮᱸ᱾ ᱥᱟᱦᱚᱥ ᱛᱮ ᱞᱟᱹᱭᱟ? ᱩᱱᱤ ᱡᱩᱫᱤ ᱥᱟᱹᱨᱤ ᱜᱮ ᱡᱩᱫᱤ ᱱᱤᱥᱪᱚᱭ ᱟᱯᱮᱭᱟᱜ ᱢᱚᱫᱽᱫᱷᱮ ᱨᱮ ᱢᱮᱱᱟᱜ ᱠᱟᱫᱟ, ᱤᱱᱟᱹ ᱛᱮᱜᱮ ᱛᱚ ᱥᱟᱹᱨᱤ ᱠᱟᱛᱷᱟ ᱞᱟᱹᱭᱫᱟ᱾ ᱩᱱᱤ ᱡᱚᱠᱷᱚᱱ ᱚᱸᱰᱮ ᱡᱟᱶᱟᱭᱮᱱᱟ, ᱩᱱᱤᱭᱟᱜ ᱫᱚ ᱠᱳᱱᱳ ᱫᱳᱥ ᱫᱚ ᱵᱟᱠᱚ ᱧᱮᱞ ᱞᱮᱫ ᱛᱟᱭᱟ᱾ ᱟᱨ ᱤᱧ ᱫᱚ ᱚᱠᱟ ᱴᱷᱮᱱ ᱠᱟᱹᱴᱤᱡ ᱛᱟᱞᱟᱝ ᱫᱩᱞᱟᱹᱲ ᱠᱟᱫᱟ ᱥᱮ ᱠᱟᱹᱴᱤᱡ ᱛᱟᱞᱟᱝ ᱢᱤᱫᱴᱟᱝ ᱠᱚᱲᱟ ᱥᱟᱞᱟᱜ ᱤᱧ ᱨᱚᱲ ᱠᱟᱫᱟ, ᱤᱧ ᱪᱮᱛᱟᱱ ᱨᱮ ᱟᱹᱰᱤ ᱠᱤᱪᱷᱩ ᱯᱮ ᱞᱟᱹᱭ ᱮᱫᱟ᱾ ᱦᱮᱸ, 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 ᱦᱮᱸ᱾ ᱞᱟᱹᱭ ᱜᱮᱭᱟ ᱟᱨᱠᱤ᱾ ᱦᱮᱸ, ᱦᱮᱸ, ᱦᱮᱸ᱾ ᱟᱨ ᱚᱱᱟ ᱫᱚ ᱫᱤᱠᱩ ᱜᱮᱛᱚ ᱞᱟᱹᱭ ᱜᱮᱭᱟᱭ ᱛᱚ᱾ ᱦᱮᱸ, ᱦᱮᱸ, ᱚᱵᱚᱥᱥᱳᱭ, ᱚᱵᱚᱥᱥᱳᱭ᱾ ᱟᱫᱚ ᱟᱨ ᱱᱩᱠᱤᱱ ᱡᱟᱦᱟᱸ ᱠᱚᱲᱟ ᱠᱩᱲᱤᱭᱟᱜ ᱵᱮᱯᱟᱨ ᱦᱩᱭᱩᱜ ᱠᱟᱱᱟ, ᱡᱟᱦᱟᱸᱭ ᱵᱷᱟᱲᱟ ᱠᱚ ᱫᱚᱦᱚ ᱞᱮᱫᱮ ᱛᱟᱦᱮᱸᱱᱟ, ᱦᱚᱛᱮ ᱯᱟᱨᱮ, ᱱᱟ ᱦᱚᱣᱟᱨ ᱠᱤᱪᱷᱩ ᱱᱟᱭ, ᱦᱚᱛᱮ ᱯᱟᱨᱮ, ᱵᱟᱝ ᱦᱚᱣᱟᱨ ᱨᱮᱭᱟᱜ ᱠᱟᱛᱷᱟ ᱫᱚ ᱵᱟᱝ ᱠᱟᱱᱟ᱾ ᱦᱮᱸ, ᱦᱮᱸ, ᱦᱮᱸ᱾ ᱦᱩᱭᱩᱜᱼᱟ᱾ ᱦᱮᱸ᱾ ᱟᱫᱚ ᱚᱱᱟ ᱫᱚ ᱠᱚᱲᱟ ᱦᱚᱯᱚᱱ, ᱚᱱᱟ ᱫᱚ ᱡᱟᱶᱟᱭ ᱚᱲᱟᱜ ᱴᱷᱮᱱ ᱜᱮ, ᱡᱟᱶᱟᱭ ᱴᱷᱮᱱ ᱜᱮ ᱜᱚᱲᱟ ᱫᱚ᱾ ᱠᱟᱨᱚᱱ ᱡᱟᱶᱟᱭ ᱟᱢ ᱯᱚᱥᱲᱟᱢ ᱯᱟᱨᱮ, ᱱᱤᱛᱚᱜ ᱫᱚ ᱤᱧ ᱫᱳᱥᱤ ᱛᱚ ᱮᱠᱫᱚᱢ ᱟᱛᱳ ᱨᱮᱱ ᱦᱚᱲ, ᱩᱯᱚᱨ ᱛᱚ ᱟᱡ ᱡᱟᱶᱟᱭ᱾ ᱦᱮᱸ, ᱦᱮᱸ, ᱦᱮᱸ᱾ ᱰᱤᱯᱟᱨᱴᱢᱮᱱᱴ ᱫᱚ ᱦᱩᱭᱩᱜ ᱠᱟᱱᱟ ᱡᱟᱶᱟᱭ ᱴᱷᱮᱱ᱾ ᱦᱮᱸ᱾ ᱡᱟᱶᱟᱭ ᱴᱷᱮᱱ ᱵᱷᱩᱞ ᱵᱷᱟᱞᱮ ᱞᱟᱹᱭ ᱦᱚᱪᱚᱭᱮᱫᱟ᱾ ᱠᱳᱱᱳ ᱠᱟᱨᱚᱱ ᱛᱮ ᱵᱷᱩᱞ ᱵᱷᱟᱞᱮ ᱞᱟᱹᱭ ᱦᱚᱪᱚᱭᱮᱫᱟ᱾ ᱢᱟᱱᱮ ᱱᱚᱣᱟ ᱫᱚ 1 ᱱᱚᱢᱵᱚᱨ ᱫᱟᱭᱤ ᱫᱚ ᱦᱩᱭᱩᱜᱼᱟ ᱡᱟᱶᱟᱭ ᱜᱮ᱾ ᱮᱠᱫᱚᱢ, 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 ᱮᱠᱫᱚᱢ᱾ ᱚᱠᱚᱭ ᱦᱚᱸ ᱫᱟᱭᱤ ᱫᱚ ᱵᱟᱝ ᱠᱟᱱᱟ ᱠᱚ, ᱡᱟᱶᱟᱭ ᱜᱮ ᱫᱟᱭᱤ᱾ ᱦᱮᱸ, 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 ᱦᱮᱸ᱾ ᱛᱟᱦᱞᱮ ᱡᱟᱶᱟᱭ ᱠᱚ ᱩᱱᱤ ᱡᱟᱶᱟᱭ ᱠᱚᱲᱟ ᱦᱚᱸ ᱪᱮᱛᱟ ᱟᱛᱳ ᱠᱚᱨᱮᱱ ᱚᱠᱚᱭ ᱠᱚ ᱜᱷᱩᱥ ᱮ ᱮᱢᱟ ᱠᱚ ᱠᱟᱱᱟᱭ, ᱟᱨ ᱢᱤᱫᱴᱟᱝ ᱠᱩᱲᱤ ᱦᱚᱯᱚᱱ ᱴᱷᱮᱱ ᱟᱛᱳ ᱨᱤᱱᱤᱡ ᱮ ᱞᱟᱹᱭ ᱫᱟᱭ ᱡᱮ ᱟᱞᱮ ᱛᱚ ᱢᱟᱹᱡᱷᱤ ᱢᱮᱱᱟᱜ ᱠᱚ ᱛᱟᱞᱮᱭᱟ, ᱢᱟᱹᱡᱷᱤ ᱜᱮᱛᱚ ᱡᱚᱛᱚᱭ ᱵᱤᱪᱟᱹᱨᱟ᱾ ᱛᱟᱦᱞᱮ ᱢᱟᱹᱡᱷᱤ ᱡᱩᱫᱤ ᱡᱚᱛᱚᱭ ᱵᱤᱪᱟᱹᱨᱟ, ᱛᱟᱦᱞᱮ ᱢᱟᱹᱡᱷᱤ ᱫᱚ ᱪᱮᱫᱟᱜ ᱩᱱᱤ ᱯᱟᱨᱵᱚᱛᱤ ᱫᱚ ᱫᱩᱱᱤᱭᱟᱹ ᱦᱚᱲ ᱴᱷᱮᱱ ᱪᱮᱫᱟᱜ ᱮ ᱨᱟᱜᱟ? ᱪᱮᱫᱟᱜ ᱵᱟᱠᱚ ᱫᱩᱲᱩᱵ ᱠᱚᱣᱟ ᱡᱮ ᱪᱮᱫᱟᱜ ᱱᱚᱝᱠᱟᱢ ᱴᱷᱤᱠ ᱞᱮᱫᱟ? ᱛᱟᱦᱞᱮ ᱫᱮᱱ ᱢᱚᱬᱮ ᱜᱚᱴᱟᱝ ᱢᱟᱹᱡᱷᱤ ᱠᱚᱵᱚᱱ ᱦᱚᱦᱚ ᱟᱠᱚᱣᱟ ᱟᱨ ᱵᱚᱱ ᱫᱩᱲᱩᱵᱟ᱾ ᱟᱨ ᱵᱟᱝᱠᱷᱟᱱ ᱮᱠᱷᱚᱱ, ᱢᱟᱱᱮ, ᱟᱫᱚ ᱩᱱᱤ ᱡᱟᱦᱟᱸᱭ ᱞᱟᱹᱭ ᱞᱮ ᱢᱮᱱᱫᱟ, ᱵᱟᱝ, ᱫᱩᱲᱩᱵ ᱫᱚ ᱫᱩᱲᱩᱵ ᱠᱟᱛᱮ ᱦᱚᱦᱚᱣᱟᱭ ᱠᱟᱱᱟᱞᱮ, ᱵᱟᱭ ᱥᱩᱨᱩᱜ ᱠᱟᱱᱟ ᱯᱟᱨᱵᱚᱛᱤ ᱢᱟᱹᱭ᱾ ᱛᱟᱦᱞᱮ ᱢᱮᱱᱫᱟ ᱩᱱᱤ ᱫᱚ ᱤᱭᱩᱴᱩᱵᱽ ᱛᱮᱜᱮ ᱵᱤᱪᱟᱹᱨᱮ ᱠᱷᱚᱡᱚᱜ ᱠᱟᱱᱟ᱾ ᱟᱫᱚ ᱛᱤᱥ ᱦᱚᱸ ᱵᱟᱝ, ᱤᱭᱩᱴᱩᱵᱽ ᱨᱮ ᱛᱤᱥ ᱦᱚᱸ ᱡᱟᱦᱟᱸ ᱛᱤᱥ ᱵᱤᱪᱟᱹᱨ ᱦᱩᱭᱩᱜᱼᱟ? ᱤᱭᱩᱴᱩᱵᱽ ᱨᱮ ᱡᱟᱦᱟᱸ ᱛᱤᱥ ᱵᱤᱪᱟᱹᱨ ᱦᱩᱭᱩᱜᱼᱟ, ᱵᱟᱢ ᱫᱩᱲᱩᱵ ᱞᱮᱱᱠᱷᱟᱱ? ᱟᱫᱚ ᱚᱱᱟᱛᱮ ᱤᱧ ᱦᱚᱧ ᱢᱮᱱ ᱮᱫᱟ ᱡᱮ ᱡᱩᱫᱤ ᱩᱱᱤ ᱤᱭᱩᱴᱩᱵᱽ ᱛᱮ ᱵᱤᱪᱟᱹᱨᱮ ᱠᱷᱚᱡᱚᱜ ᱠᱟᱱᱟ ᱟᱨ ᱚᱱᱠᱟ ᱜᱮ ᱤᱭᱩᱴᱩᱵᱽ ᱛᱮ ᱟᱲᱟᱜ ᱮ ᱠᱷᱟᱱ, ᱟᱯᱮ ᱛᱤᱱᱟᱹᱜ ᱛᱟᱹᱨᱤᱠᱷ ᱨᱮ ᱵᱤᱪᱟᱹᱨ ᱯᱮ ᱫᱩᱲᱩᱵ ᱠᱟᱱᱟ ᱟᱨ ᱦᱚᱦᱚᱣᱟᱭ ᱯᱮ, ᱚᱱᱟ ᱵᱤᱪᱟᱹᱨ ᱨᱮ ᱥᱩᱨᱩᱜ ᱠᱟᱱᱟ ᱥᱮ ᱵᱟᱝ? ᱟᱵᱚ ᱦᱚᱸ ᱵᱤᱥᱥᱚ ᱨᱮᱱ ᱥᱟᱱᱛᱟᱲ ᱥᱚᱢᱟᱡᱽ ᱥᱟᱹᱨᱤ ᱫᱷᱚᱨᱚᱢ ᱦᱚᱲ ᱵᱚᱱ ᱵᱟᱲᱟᱭᱟ, ᱥᱮ ᱪᱮᱫ ᱞᱮᱠᱟ? ᱚᱵᱚᱥᱥᱳᱭ, ᱚᱵᱚᱥᱥᱳᱭ᱾ ᱛᱟᱨᱯᱚᱨᱮ ᱱᱚᱜᱼᱚᱭ ᱛᱤᱱᱟᱹᱜ ᱜᱚᱴᱟᱝ ᱱᱤᱭᱩᱡᱽ ᱠᱚᱠᱚ ᱩᱰᱩᱠ ᱠᱟᱱᱟ, ᱡᱚᱛᱚ ᱤᱭᱩᱴᱩᱵᱽ ᱠᱚᱠᱚ ᱩᱰᱩᱠ ᱠᱟᱱᱟ, ᱩᱱᱠᱩ ᱦᱚᱸᱠᱚ ᱦᱤᱡᱩᱜᱼᱟ᱾ ᱦᱮᱸ, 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 ᱦᱮᱸ᱾ ᱦᱤᱡᱩᱜᱼᱟ, ᱡᱚᱛᱚ ᱜᱮᱠᱚ ᱦᱤᱡᱩᱜᱼᱟ᱾ ᱦᱮᱸ, ᱡᱚᱛᱚ ᱤᱭᱩᱴᱩᱵᱟᱨ ᱠᱚᱦᱚᱸ ᱠᱚ ᱪᱟᱞᱟᱜᱼᱟ, ᱡᱮ ᱩᱱᱤ ᱯᱟᱨᱵᱚᱛᱤ ᱢᱩᱨᱢᱩ ᱢᱟᱹᱭ ᱦᱚᱦᱚᱣᱟᱭ ᱯᱮ ᱡᱮ ᱱᱚᱜᱼᱚᱭ ᱟᱞᱮ ᱦᱚᱸ ᱤᱭᱩᱴᱩᱵᱽ ᱛᱟᱞᱟ ᱛᱮᱞᱮ ᱟᱲᱟᱜ ᱮᱫᱟ, ᱱᱚᱝᱠᱟ ᱞᱮ ᱵᱤᱪᱟᱹᱨ ᱵᱟᱲᱟ ᱟᱠᱟᱫᱟ, ᱱᱚᱜᱼᱚᱭ ᱛᱟᱞᱮ ᱨᱤᱯᱳᱨᱴ ᱠᱚ, ᱱᱚᱜᱼᱚᱭ ᱛᱟᱞᱮ ᱛᱚᱛᱛᱷᱚ ᱛᱚᱛᱛᱷᱚ ᱠᱚ, ᱛᱚ ᱵᱟᱭ ᱥᱮᱴᱮᱨ ᱠᱟᱱ ᱠᱷᱟᱹᱛᱤᱨ ᱛᱮ ᱟᱯᱮ ᱵᱤᱥᱥᱚ ᱨᱮᱱ ᱥᱟᱱᱛᱟᱲ ᱥᱚᱢᱟᱡᱽ, ᱫᱷᱟᱹᱨᱛᱤ ᱡᱟᱠᱟᱛ ᱥᱟᱱᱛᱟᱲ ᱥᱚᱢᱟᱡᱽ, ᱥᱟᱱᱛᱟᱲ ᱡᱟᱹᱛᱤ ᱥᱟᱹᱨᱤ ᱫᱷᱚᱨᱚᱢ ᱨᱮᱱ ᱦᱚᱲ ᱞᱮ ᱦᱚᱦᱚ ᱵᱟᱲᱟᱭ ᱦᱚᱪᱚᱭᱮᱫ ᱯᱮᱭᱟ᱾ ᱱᱚᱣᱟ ᱤᱭᱩᱴᱩᱵᱽ ᱛᱮ ᱱᱤᱱᱟᱹᱜ ᱛᱟᱹᱨᱤᱠᱷ ᱨᱮ ᱵᱤᱪᱟᱹᱨ ᱞᱮ ᱫᱚᱦᱚ ᱠᱮᱫᱟ, ᱢᱟ ᱤᱭᱩᱴᱩᱵᱟᱨ ᱠᱚ, ᱥᱚᱢᱟᱡᱽ ᱨᱮᱱ ᱦᱚᱲ ᱠᱚ, ᱯᱟᱨᱵᱚᱛᱤ ᱢᱩᱨᱢᱩ ᱦᱚᱸᱭ ᱥᱮᱴᱮᱨᱚᱜ ᱢᱟ, ᱟᱞᱮ ᱥᱟᱹᱨᱤ ᱫᱷᱚᱨᱚᱢ ᱥᱟᱹᱨᱤ ᱥᱟᱹᱨᱤ ᱞᱮ ᱵᱤᱪᱟᱹᱨ ᱠᱟᱛᱟᱭᱟ, ᱮᱲᱮ ᱮᱲᱮ ᱫᱚ ᱵᱟᱝ᱾ ᱮᱠᱫᱚᱢ, ᱮᱠᱫᱚᱢ᱾ ᱛᱟᱦᱞᱮ ᱚᱱᱟ ᱪᱮᱫᱟᱜ ᱵᱟᱭ ᱞᱟᱹᱭᱫᱟ? ᱪᱮᱫᱟᱜ ᱵᱟᱭ ᱞᱟᱹᱭᱫᱟ ᱚᱱᱟ? ᱛᱟᱦᱞᱮ ᱚᱱᱟ ᱫᱚ ᱢᱟᱹᱡᱷᱤ ᱵᱟᱵᱟ, ᱚᱱᱟ ᱡᱚᱱᱰᱨᱟ ᱜᱚᱰᱟ ᱨᱮ ᱢᱟᱹᱡᱷᱤ ᱵᱟᱵᱟ ᱱᱚᱣᱟ ᱫᱚ ᱫᱚᱢ ᱠᱟᱛᱮ ᱞᱟᱹᱭ, ᱥᱟᱹᱨᱤ ᱡᱩᱫᱤ ᱥᱟᱹᱨᱤ ᱫᱷᱚᱨᱚᱢ ᱥᱟᱹᱨᱤ ᱵᱤᱪᱟᱹᱨ ᱢᱮᱱᱟᱜ ᱛᱟᱭᱟ ᱚᱱᱛᱚᱨ ᱨᱮ, ᱛᱟᱦᱞᱮ ᱚᱱᱟ ᱟᱡ ᱵᱤᱥᱥᱚ ᱫᱚᱨᱵᱟᱨ ᱨᱮ ᱤᱭᱩᱴᱩᱵᱽ ᱛᱮ ᱟᱲᱟᱜ ᱜᱚᱫ ᱠᱟᱜ ᱢᱟ᱾ ᱱᱤᱥᱪᱚᱭ, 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 ᱱᱤᱥᱪᱚᱭ᱾ ᱟᱫᱚ ᱪᱮᱫᱟᱜ ᱵᱟᱭ ᱟᱲᱟᱜ ᱮᱫᱟ? ᱚᱱᱟ ᱜᱮᱛᱚ, ᱚᱱᱟ ᱜᱮᱛᱚ᱾ ᱩᱱᱤ ᱫᱚ ᱢᱟᱹᱡᱷᱤ ᱦᱟᱲᱟᱢᱟᱜ ᱫᱳᱥ ᱠᱟᱱᱟ ᱟᱨ ᱜᱟᱨᱡᱮᱱ ᱠᱟᱱᱟ, ᱜᱟᱨᱡᱮᱱᱟᱜ ᱫᱳᱥ ᱠᱟᱱᱟ᱾ ᱦᱮᱸ, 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 ᱦᱮᱸ᱾ ᱠᱟᱨᱚᱱ ᱱᱤᱛᱚᱜ ᱢᱤᱫ ᱫᱤᱱ ᱟᱲᱟᱜ ᱜᱚᱫ ᱠᱟᱜ ᱜᱮ ᱜᱚᱴᱟ ᱫᱷᱟᱹᱨᱛᱤ ᱡᱟᱠᱟᱛ ᱠᱚ ᱵᱟᱲᱟᱭ ᱜᱚᱫ ᱫᱟ᱾ ᱦᱮᱸ, ᱚᱵᱚᱥᱥᱳᱭ, ᱚᱵᱚᱥᱥᱳᱭ᱾ ᱟᱢ ᱫᱚ ᱱᱚᱣᱟ, ᱤᱧ ᱢᱮᱛᱟᱢ ᱠᱟᱹᱱᱟᱹᱧ ᱛᱚ, ᱟᱢ ᱫᱚ ᱱᱚᱣᱟ ᱦᱚᱸ ᱞᱟᱹᱭ ᱢᱮ, ᱢᱤᱫᱴᱟᱝ ᱛᱤᱨᱞᱟᱹ ᱦᱚᱯᱚᱱ ᱵᱟᱦᱨᱮ ᱨᱮ ᱛᱟᱦᱮᱱᱟᱭ, ᱵᱤᱫᱮᱥ ᱨᱮ ᱛᱟᱦᱮᱱᱟᱭ, ᱦᱮᱸ? ᱦᱮᱸ, ᱦᱮᱸ᱾ ᱩᱱᱤ ᱦᱚᱸ ᱱᱚᱣᱟ ᱠᱟᱛᱷᱟ ᱜᱮ ᱞᱟᱹᱭ᱾ ᱟᱢ ᱫᱚ ᱤᱧ ᱧᱩᱛᱩᱢ ᱛᱮᱦᱚᱸ ᱟᱢ ᱫᱚᱢ ᱵᱚᱫᱱᱟᱢ ᱫᱟᱲᱮᱭᱟᱜᱼᱟ, ᱟᱨᱟᱢ ᱥᱮ, ᱠᱳᱱᱳ ᱚᱥᱩᱵᱤᱫᱷᱟ ᱵᱟᱹᱱᱩᱜᱼᱟ᱾ ᱟᱨ ᱱᱤᱛᱚᱜ ᱡᱮᱦᱮᱛᱩ ᱵᱷᱟᱨᱚᱛ ᱵᱚᱨᱥᱚ ᱨᱮ ᱟᱞᱮ ᱫᱚ ᱟᱢᱟᱜ ᱤᱫᱤ ᱠᱟᱛᱮ ᱡᱮ ᱵᱷᱟᱨᱚᱛ ᱵᱚᱨᱥᱚ ᱵᱷᱚᱵᱤᱥᱥᱚᱛ ᱨᱮ ᱛᱚ ᱞᱟᱜᱟᱜᱼᱟ᱾ ᱠᱟᱞᱪᱟᱨ ᱫᱚ ᱱᱚᱣᱟ ᱫᱚ ᱵᱟᱝ, ᱞᱟᱹᱭ ᱫᱚ ᱵᱷᱟᱨᱚᱛ ᱵᱟᱭᱨᱮ ᱨᱮᱦᱚᱸ ᱠᱚ ᱠᱟᱞᱪᱟᱨ ᱠᱟᱛᱮ ᱟᱞᱮ ᱴᱷᱮᱱ ᱯᱷᱳᱱ ᱦᱤᱡᱩᱜ ᱠᱟᱱᱟ᱾ ᱦᱮᱸ, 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 ᱦᱮᱸ᱾ ᱚᱱᱟ ᱜᱟᱨᱡᱮᱱ ᱜᱚᱴᱟ ᱵᱚᱞᱮ ᱥᱟᱨᱟ ᱣᱟᱨᱞᱰ ᱨᱮ ᱟᱹᱪᱩᱨ ᱟᱠᱟᱱ ᱛᱟᱢᱟ ᱠᱟᱛᱷᱟ, ᱡᱟᱦᱟᱸ ᱠᱚ ᱢᱮᱛᱟᱜ ᱠᱟᱱᱟ᱾ ᱟᱫᱚ ᱱᱤᱛᱚᱜ ᱡᱮᱦᱮᱛᱩ ᱱᱚᱣᱟ ᱢᱤᱫᱴᱟᱝ ᱢᱟᱱᱮ ᱮᱞᱤᱜᱮᱥᱚᱱ ᱨᱮ ᱱᱚᱣᱟ ᱥᱚᱢᱚᱥᱥᱟ ᱛᱮᱭᱟᱨ ᱢᱮᱱᱟᱜᱼᱟ, ᱛᱟᱛᱮ ᱠᱚᱨᱮ ᱤᱧᱟᱹᱜ ᱢᱮᱱ ᱫᱩᱧ ᱢᱮᱱᱟ, ᱡᱮᱦᱮᱛᱩ ᱱᱩᱭ ᱠᱩᱲᱤ ᱜᱤᱫᱽᱨᱟᱹ ᱥᱮ ᱱᱩᱭ ᱯᱟᱨᱵᱚᱛᱤ ᱢᱟᱹᱭ ᱦᱟᱞᱮ ᱰᱟᱞᱮ ᱦᱟᱸᱰᱮᱜ ᱠᱟᱱᱟᱭ ᱱᱟᱸᱰᱮᱜ ᱠᱟᱱᱟᱭ ᱥᱮ ᱱᱤᱛᱚᱜ ᱛᱟᱢᱤᱞᱱᱟᱲᱩ ᱨᱮ ᱠᱟᱹᱢᱤ ᱠᱟᱱᱟᱭ, ᱟᱫᱚ ᱦᱚᱭᱛᱳ ᱢᱚᱱᱮ ᱠᱟᱜ ᱢᱮ ᱚᱸᱰᱮ ᱠᱟᱹᱢᱤ ᱠᱟᱹᱢᱤ ᱛᱮ ᱡᱟᱦᱟᱱ ᱪᱮᱫ ᱦᱩᱭᱮᱱ ᱛᱟᱭᱟ, ᱡᱮ ᱟᱫᱚ ᱡᱟᱦᱟᱱ ᱪᱮᱫ ᱦᱩᱭ ᱞᱮᱱᱠᱷᱟᱱ ᱫᱚ ᱛᱟᱦᱚᱞᱮ ᱱᱤᱛᱚᱜ ᱛᱚ ᱦᱟᱸᱜ ᱵᱟᱫᱤ ᱵᱤᱵᱟᱹᱫᱤ ᱠᱤᱱ, ᱟᱹᱠᱤᱱ ᱜᱮ ᱥᱟᱢᱤ ᱥᱛᱨᱤ ᱠᱤᱱ ᱛᱮᱭᱟᱨ ᱢᱮᱱᱟᱜ ᱠᱤᱱᱟ᱾ ᱟᱫᱚ ᱡᱟᱦᱟᱸ ᱠᱟᱨᱚᱱ ᱛᱮᱜᱮ ᱡᱟᱦᱟᱸᱭᱟᱜ ᱜᱮ ᱚᱜᱷᱚᱴᱚᱱ ᱜᱷᱚᱴᱟᱣ ᱞᱮᱱᱠᱷᱟᱱ ᱱᱩᱠᱤᱱ ᱜᱮᱛᱚ ᱟᱹᱠᱤᱱ ᱟᱹᱠᱤᱱ ᱠᱤᱱ ᱫᱟᱭᱤᱜᱼᱟ, ᱡᱮ ᱩᱱᱤ ᱜᱮ ᱱᱚᱝᱠᱟ ᱦᱚᱪᱚ ᱠᱮᱫᱮᱭᱟᱭ᱾ ᱚᱵᱚᱥᱥᱳᱭ, ᱚᱵᱚᱥᱥᱳᱭ, ᱚᱵᱚᱥᱥᱳᱭ᱾ ᱦᱮᱸ? ᱟᱫᱚ ᱚᱱᱟᱛᱮ ᱤᱧᱤᱧ ᱢᱮᱱᱟ ᱡᱮ ᱱᱚᱜᱼᱚ ᱱᱟ ᱫᱟᱭᱤᱛᱛᱚ ᱟᱵᱮᱱ ᱵᱩᱡᱽ ᱞᱟᱜᱟᱣ ᱵᱮᱱᱟ ᱡᱮ ᱚᱠᱚᱭ ᱚᱠᱟᱨᱮ, ᱡᱩᱫᱤ ᱵᱮᱱ ᱪᱷᱟᱲ ᱵᱮᱲ ᱩᱛᱟᱹᱨ ᱠᱚᱣᱟ, ᱚᱱᱟ ᱫᱚ ᱵᱚᱨᱚᱝ ᱠᱳᱱᱳ ᱫᱟᱭ ᱫᱟᱹᱵᱤ ᱫᱚ ᱵᱟᱝ ᱛᱟᱦᱮᱱᱟ᱾ ᱦᱮᱸ ᱥᱮ? ᱦᱮᱸ, ᱟᱫᱚ ᱱᱚᱣᱟ ᱫᱚ ᱠᱳᱱᱳ ᱥᱟᱠᱟᱢ ᱥᱟᱹᱨᱤ ᱫᱷᱚᱨᱚᱢ, ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱟᱹᱨᱤᱛᱮ ᱥᱟᱠᱟᱢ ᱚᱲᱮᱡ ᱜᱮ ᱵᱟᱝ ᱦᱩᱭ ᱞᱮᱱᱟ᱾ ᱟᱨ ᱵᱟᱝ ᱦᱩᱭ ᱠᱟᱛᱮ ᱱᱚᱜᱼᱚᱭ ᱱᱤᱛᱚᱜ ᱩᱱᱤ ᱦᱚᱸ ᱟᱹᱲᱭᱟᱹ ᱰᱟᱝᱨᱤ ᱞᱮᱠᱟ ᱦᱟᱱᱛᱮ ᱦᱚᱸᱠᱟᱭᱮᱫᱟ, ᱟᱨ ᱱᱩᱭ ᱦᱚᱸ ᱚᱱᱠᱟ ᱜᱮ᱾ ᱟᱨ ᱱᱚᱣᱟ ᱛᱟᱞᱟᱨᱮ ᱟᱹᱠᱤᱱᱟᱜ ᱡᱟᱦᱟᱸ ᱚᱜᱷᱚᱴᱚᱱ ᱜᱷᱚᱴᱟᱣ ᱞᱮᱱᱠᱷᱟᱱ ᱜᱮᱛᱚ ᱩᱱᱫᱚ ᱟᱹᱠᱤᱱ ᱢᱩᱫᱽ ᱨᱮᱜᱮ, ᱟᱹᱠᱤᱱ ᱪᱮᱛᱟᱱ ᱨᱮᱜᱮ ᱛᱚ ᱚᱱᱟ ᱮᱞᱤᱜᱮᱥᱚᱱ ᱫᱚ ᱢᱟᱱᱮ ᱠᱳᱨᱴ ᱨᱮ ᱨᱟᱠᱟᱵᱼᱟ᱾ ᱮᱠᱫᱚᱢ, ᱚᱠᱚᱭ ᱪᱮᱛᱟᱱ ᱨᱮ ᱵᱟᱝ, ᱟᱹᱠᱤᱱ ᱪᱮᱛᱟᱱ ᱨᱮᱜᱮ᱾ ᱦᱮᱸ, ᱦᱮᱸ᱾ ᱛᱟᱦᱞᱮ ᱚᱱᱟ ᱠᱷᱟᱹᱛᱤᱨ ᱥᱚᱵ ᱦᱚᱲᱟᱜ ᱟᱹᱵᱤᱱᱟᱜ ᱵᱷᱟᱜᱮ ᱞᱟᱹᱜᱤᱫ ᱛᱮᱜᱮ ᱱᱚᱣᱟ ᱫᱚ ᱥᱚᱵ ᱥᱩᱫᱷᱟᱹᱨ ᱨᱮᱭᱟᱜ ᱠᱚ ᱪᱮᱥᱴᱟᱭᱮᱫᱟ᱾ ᱟᱹᱵᱤᱱ ᱴᱷᱮᱱ ᱦᱮᱸ, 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 ᱦᱮᱸ᱾ ᱢᱤᱫ ᱴᱷᱮᱱ ᱫᱩᱲᱩᱵ ᱵᱮᱱᱟᱣ ᱞᱟᱹᱜᱤᱫ ᱵᱟᱝᱟ᱾ ᱦᱮᱸ, ᱦᱮᱸ᱾ ᱟᱫᱚ ᱚᱱᱟ ᱥᱤᱫᱽᱫᱷᱟᱱᱛᱚ ᱨᱮᱜᱮ ᱪᱮᱫ ᱦᱤᱡᱩᱜ ᱠᱟᱱᱟ ᱠᱚ, ᱚᱱᱟ ᱜᱮᱛᱚ᱾ ᱦᱮᱸ, ᱟᱫᱚ ᱟᱯᱮᱭᱟᱜ ᱱᱚᱣᱟ ᱫᱚ ᱟᱹᱰᱤ ᱢᱟᱨᱟᱝ ᱱᱤᱛᱚᱜ ᱛᱚ, ᱢᱟᱱᱮ ᱵᱤᱥᱥᱚ, ᱢᱟᱱᱮ ᱥᱩᱯᱨᱤᱢ ᱠᱳᱨᱴ ᱞᱮᱠᱟ ᱵᱤᱥᱥᱚ ᱫᱚᱨᱵᱟᱨ ᱨᱮ ᱥᱮᱴᱮᱨ ᱟᱠᱟᱱᱟ᱾ ᱮᱠᱫᱚᱢ, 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 ᱮᱠᱫᱚᱢ᱾ ᱟᱫᱚ ᱱᱚᱣᱟ ᱫᱚ ᱚᱱᱟ ᱟᱹᱛᱩ ᱯᱟᱲᱟ ᱯᱩᱲᱥᱤ ᱡᱮᱞᱟ ᱨᱟᱡᱽᱡᱚ ᱵᱮᱯᱤ ᱛᱮᱦᱚᱸ ᱵᱟᱝ ᱥᱚᱢᱚᱥᱥᱟ ᱥᱚᱢᱟᱫᱷᱟᱱᱚᱜᱼᱟ, ᱱᱚᱣᱟ ᱡᱟᱦᱟᱸ ᱛᱮᱭᱟᱨ ᱟᱠᱟᱱᱟ, ᱵᱩᱡᱽ ᱫᱟᱢ? ᱦᱮᱸ᱾ ᱮᱠᱫᱚᱢ, ᱮᱠᱫᱚᱢ, ᱮᱠᱫᱚᱢ᱾ ᱟᱫᱚ, ᱦᱮᱸ, ᱟᱫᱚ ᱚᱱᱟ ᱦᱚᱛᱮᱡ ᱛᱮ ᱱᱤᱛᱚᱜ ᱡᱚᱛᱚ ᱦᱚᱲᱟᱜ ᱫᱨᱤᱥᱴᱤ ᱟᱠᱚᱨᱥᱚᱱ ᱦᱩᱭᱩᱜ ᱠᱟᱱᱟ, ᱡᱟᱛᱮ ᱠᱚᱨᱮ ᱱᱚᱣᱟ ᱫᱚ ᱢᱤᱫᱴᱤᱡ ᱥᱟᱱᱛᱟᱲ ᱥᱚᱢᱟᱡᱽ ᱥᱟᱹᱨᱤ ᱫᱷᱚᱨᱚᱢ ᱨᱤᱛᱤ ᱞᱮᱠᱟᱛᱮ ᱢᱤᱫᱴᱤᱡ ᱥᱟᱱᱛᱟᱲᱟᱜ ᱠᱚᱞᱚᱝᱠᱚ ᱛᱮᱭᱟᱨ ᱟᱠᱟᱱᱟ, ᱡᱟᱛᱮ ᱠᱚᱨᱮ ᱥᱩᱫᱷᱟᱹᱨᱚᱜ ᱢᱟ᱾ ᱛᱟᱦᱞᱮ ᱠᱚ ᱫᱩᱲᱩᱵᱼᱟ ᱥᱮ ᱵᱟᱝᱟ? ᱮᱠᱷᱚᱱ ᱪᱮᱫ ᱥᱤᱫᱽᱫᱷᱟᱱᱛᱚ ᱨᱮᱠᱚ ᱫᱩᱲᱩᱵ ᱠᱟᱱᱟ, ᱚᱱᱟ ᱛᱚ ᱫᱩᱲᱩᱵ ᱠᱟᱱᱟ, ᱫᱩᱲᱩᱵ ᱟᱠᱚ ᱥᱮ ᱵᱟᱝ? ᱦᱮᱸ, ᱚᱱᱟ ᱫᱚ ᱦᱟᱸᱜ ᱱᱤᱛᱚᱜ ᱫᱚ ᱦᱟᱸᱜ ᱵᱟᱝ ᱵᱩᱡᱩᱜ ᱠᱟᱱᱟ᱾ ᱤᱧ ᱦᱟᱸᱜ ᱛᱩᱱᱠᱷᱤ ᱛᱚᱞᱟᱥ ᱤᱧ ᱦᱟᱛᱟᱣ ᱤᱫᱤᱭᱮᱫ ᱜᱮᱭᱟ, ᱟᱨ ᱱᱩᱠᱩᱣᱟᱜ ᱯᱨᱚᱛᱮᱠ ᱦᱚᱲᱟᱜ ᱵᱚᱠᱛᱚᱵᱵᱚ ᱡᱟᱦᱟᱸ ᱠᱚ ᱤᱧᱤᱧ ᱤᱱᱴᱟᱨᱵᱷᱤᱭᱩ ᱦᱟᱛᱟᱣᱮᱫ ᱛᱟᱠᱚᱣᱟ, ᱯᱨᱚᱛᱮᱠ ᱦᱚᱲᱟᱜ ᱵᱚᱠᱛᱚᱵᱵᱚ ᱟᱞᱟᱫᱟ ᱟᱞᱟᱫᱟᱧ ᱟᱲᱟᱜ ᱮᱫ ᱛᱟᱠᱚᱣᱟ᱾ ᱛᱟᱨᱯᱚᱨᱮ ᱤᱧᱤᱧ ᱟᱲᱟᱜᱟ ᱡᱮ ᱱᱚᱜᱼᱚᱭ ᱡᱮ ᱡᱚᱛᱚ ᱦᱚᱲ ᱜᱮ ᱮᱠᱞᱟ ᱮᱠᱞᱟᱧ ᱠᱩᱞᱤ ᱠᱮᱫ ᱯᱮᱭᱟ, ᱢᱮᱫ ᱛᱮᱢᱟ ᱫᱤᱥᱚᱢ ᱦᱚᱲ ᱢᱟ ᱵᱟᱞᱮ ᱧᱮᱞ ᱟᱠᱟᱫ ᱯᱮ, ᱦᱮᱸ, ᱞᱩᱛᱩᱨ ᱛᱮ ᱤᱭᱩᱴᱤᱭᱩᱵᱽ ᱛᱟᱞᱟ ᱛᱮᱞᱮ ᱵᱟᱲᱟᱭ ᱧᱟᱢ ᱟᱠᱟᱫᱼᱟ᱾ ᱛᱚ ᱟᱯᱮ ᱱᱚᱣᱟ ᱵᱤᱥᱥᱚ ᱫᱚᱨᱵᱟᱨ ᱨᱮ ᱫᱷᱟᱹᱨᱛᱤ ᱡᱟᱠᱟᱛ ᱥᱟᱱᱛᱟᱲ ᱥᱚᱢᱟᱡᱽ ᱟᱨ ᱥᱟᱹᱨᱤ ᱫᱷᱚᱨᱚᱢ, ᱥᱟᱹᱨᱤ ᱵᱤᱪᱟᱹᱨ ᱧᱟᱢ ᱞᱟᱹᱜᱤᱫ ᱛᱮ ᱟᱯᱮ ᱡᱚᱱᱰᱨᱟ ᱜᱚᱲᱟ ᱨᱮ ᱢᱟᱹᱡᱷᱤ ᱵᱟᱵᱟ, ᱢᱟᱹᱡᱷᱤ ᱦᱚᱯᱚᱱ ᱠᱚ ᱟᱯᱮ ᱫᱩᱲᱩᱵ ᱠᱟᱛᱮ ᱱᱚᱝᱠᱟ ᱜᱮ ᱰᱮᱴ ᱜᱚᱴᱟᱭ ᱯᱮ ᱡᱮ ᱱᱤᱱᱟᱹᱜ ᱛᱟᱹᱨᱤᱠᱷ ᱨᱮ ᱟᱞᱮ ᱢᱟᱲᱟᱝ ᱦᱚᱸᱞᱮ ᱵᱤᱪᱟᱹᱨ ᱟᱠᱟᱫᱟ, ᱱᱤᱱᱟᱹᱜ ᱛᱟᱹᱨᱤᱠᱷ ᱨᱮ ᱵᱤᱥᱥᱚ ᱫᱚᱨᱵᱟᱨ ᱨᱮᱱ ᱥᱟᱱᱛᱟᱲ ᱠᱚ ᱟᱛᱮᱫ ᱱᱚᱣᱟ ᱵᱤᱪᱟᱹᱨ ᱞᱟᱹᱜᱤᱫ ᱛᱮ ᱯᱟᱨᱵᱚᱛᱤ ᱢᱩᱨᱢᱩ ᱢᱟᱹᱭ ᱦᱚᱸ ᱚᱸᱰᱮ ᱥᱮᱴᱮᱨᱚᱜ ᱢᱟ ᱟᱨ ᱟᱯᱮ ᱵᱤᱥᱥᱚ ᱫᱚᱨᱵᱟᱨ ᱨᱮᱱ ᱥᱟᱱᱟᱢ ᱥᱟᱱᱛᱟᱲ ᱠᱚ ᱥᱮᱴᱮᱨᱚᱜ ᱛᱟᱵᱚᱱ ᱯᱮ᱾ ᱦᱮᱸ, ᱠᱤᱱᱛᱩ ᱚᱱᱟ ᱫᱚ ᱯᱷᱩᱨᱟᱹᱱ ᱢᱩᱨᱟᱹᱱ ᱫᱚ ᱵᱟᱝ, ᱯᱷᱩᱨᱟᱹᱱ ᱢᱩᱨᱟᱹᱱ ᱱᱤᱡᱮᱨᱟᱜ ᱡᱚᱢ ᱛᱮ ᱚᱱᱟ ᱥᱩᱫᱷᱨᱟᱹᱣ ᱦᱚᱴᱚ ᱠᱟᱜ ᱦᱩᱭᱩᱜᱼᱟ᱾ ᱮᱠᱫᱚᱢ, ᱮᱠᱫᱚᱢ, ᱮᱠᱫᱚᱢ᱾ ᱦᱮᱸ, 1 ᱴᱟᱠᱟ ᱦᱚᱸ ᱯᱷᱩᱨᱟᱹᱱ ᱵᱟᱵᱚᱱ ᱦᱟᱛᱟᱣᱟ᱾ ᱡᱩᱫᱤ ᱫᱚᱨᱠᱟᱨ ᱦᱩᱭᱩᱜᱼᱟ, ᱱᱤᱡᱮ ᱱᱤᱡᱮ ᱚᱸᱰᱮ ᱡᱚᱢ ᱠᱟᱛᱮ ᱚᱱᱟ ᱥᱩᱫᱷᱨᱟᱹᱣ ᱦᱚᱴᱚ ᱠᱟᱜ ᱦᱩᱭᱩᱜᱼᱟ᱾ ᱱᱚᱣᱟ ᱜᱮ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱥᱟᱹᱨᱤ ᱵᱤᱪᱟᱹᱨ ᱦᱩᱭᱩᱜ ᱢᱟ᱾ ᱮᱠᱫᱚᱢ, ᱮᱠᱫᱚᱢ᱾ ᱱᱤᱭᱟᱹ ᱴᱟᱭᱤᱢ ᱨᱮ ᱛᱤᱱᱟᱹᱜ ᱡᱩᱫᱤ ᱪᱮᱫ ᱞᱮᱠᱟ ᱠᱚ ᱪᱮᱫ ᱪᱤᱠᱟᱹᱭ ᱫᱟ ᱠᱚ ᱪᱤᱠᱟᱹ ᱫᱚᱨᱠᱟᱨ ᱦᱩᱭᱩᱜᱼᱟ, ᱟᱹᱞᱤᱧ ᱫᱚᱞᱤᱧ ᱪᱟᱞᱟᱜ ᱠᱟᱱᱟ ᱱᱤᱭᱟᱹ ᱪᱟᱸᱫᱚ ᱥᱮᱥ ᱥᱮᱫ᱾ ᱦᱮᱸ, ᱦᱮᱸ, ᱦᱮᱸ᱾ ᱫᱚᱨᱠᱟᱨ ᱦᱩᱭᱩᱜᱼᱟ, ᱟᱹᱞᱤᱧ ᱦᱚᱸᱞᱤᱧ ᱪᱟᱞᱟᱜᱼᱟ᱾ ᱦᱮᱸ᱾ ᱟᱹᱞᱤᱧ ᱦᱚᱸᱞᱤᱧ ᱪᱟᱞᱟᱜᱼᱟ, ᱵᱟᱝ ᱚᱥᱩᱵᱤᱫᱷᱟ᱾ ᱚᱱᱟ ᱨᱮ ᱡᱚᱛᱚ ᱠᱞᱤᱭᱟᱨᱚᱜ ᱠᱷᱟᱱ ᱠᱷᱩᱵ ᱦᱮᱸ, ᱵᱷᱟᱜᱮ ᱠᱤᱱᱛᱩ ᱠᱳᱱᱳ ᱯᱷᱩᱨᱟᱹᱱ ᱵᱟᱝ ᱟᱹᱫᱟᱹᱭ ᱜᱟᱱᱚᱜᱼᱟ ᱡᱮ ᱵᱤᱥᱥᱚ ᱨᱮᱱ ᱦᱚᱲ ᱠᱚ ᱦᱮᱡ ᱮᱱᱟ, ᱫᱮᱱ ᱡᱚᱢ ᱮᱢᱟ ᱠᱚᱵᱮᱱ, ᱟᱨ ᱱᱩᱱᱟᱹᱜ ᱴᱟᱠᱟ ᱯᱷᱩᱨᱟᱹᱱ ᱠᱮᱴᱠᱮᱴᱮᱭᱮᱢ, ᱦᱮᱸ, 1 ᱴᱟᱠᱟ ᱯᱷᱩᱨᱟᱹᱱ ᱦᱟᱛᱟᱣ ᱵᱟᱝ ᱜᱟᱱᱚᱜᱼᱟ᱾ ᱡᱮ ᱡᱟᱨ ᱵᱚᱱ, ᱟᱵᱚ ᱫᱚ, ᱟᱵᱚ ᱪᱮᱫᱠᱟ, ᱡᱮ ᱡᱟᱨ ᱡᱟᱦᱟᱸ ᱛᱤᱱᱟᱹᱜ ᱜᱮ ᱡᱩᱴᱟᱹᱜ ᱠᱟᱱ ᱛᱟᱵᱚᱱᱟ, ᱫᱟᱜ ᱢᱟᱹᱰᱤ ᱡᱚᱢ ᱠᱟᱛᱮ, ᱠᱟᱛᱮ, ᱱᱚᱝᱠᱟ ᱠᱟᱛᱮ ᱟᱵᱚ ᱫᱚ ᱢᱤᱫᱴᱟᱝ ᱠᱩᱲᱤ ᱦᱚᱯᱚᱱᱟᱜ ᱥᱮ ᱢᱤᱫᱴᱟᱝ ᱠᱚᱲᱟ ᱦᱚᱯᱚᱱᱟᱜ ᱵᱟᱹᱦᱩ ᱡᱟᱶᱟᱭᱟᱜ ᱟᱵᱚᱣᱟᱜ ᱫᱚ ᱥᱩᱥᱩᱨᱡᱚᱱ ᱪᱤᱠᱟᱹ ᱛᱮᱠᱤᱱ ᱥᱚᱝᱥᱟᱨᱟ ᱥᱮ ᱪᱤᱠᱟᱹ ᱛᱮᱠᱤᱱ ᱪᱟᱵᱟᱜᱼᱟ, ᱚᱱᱟ ᱨᱮᱭᱟᱜ ᱥᱤᱫᱽᱫᱷᱟᱱᱛᱚ᱾ ᱟᱞᱮ ᱫᱚ ᱡᱚᱡᱚᱢ ᱦᱚᱸ ᱵᱟᱞᱮ ᱪᱟᱞᱟᱜ ᱠᱟᱱᱟ, ᱪᱮᱫ ᱦᱚᱸ ᱵᱟᱞᱮ ᱪᱟᱞᱟᱜ ᱠᱟᱱᱟ᱾ ᱵᱟ, ᱟᱨ 1 ᱴᱟᱠᱟ ᱯᱷᱩᱨᱟᱹᱱ ᱰᱟᱸᱰᱚᱢ ᱠᱮᱴᱠᱮᱴᱮ ᱦᱚᱸ ᱵᱟᱞᱮ ᱪᱟᱞᱟᱜ ᱠᱟᱱᱟ᱾ ᱟᱨ ᱵᱟᱨ ᱵᱚᱭᱠᱚᱴ, ᱮᱠᱫᱚᱢ, ᱵᱟᱨ ᱵᱚᱭᱠᱚᱴ ᱠᱟᱛᱮ ᱵᱚᱱ ᱫᱚᱦᱚ ᱠᱟᱠᱤᱱᱟ, ᱚᱱᱟ ᱞᱟᱹᱜᱤᱫ ᱦᱚᱸ ᱵᱟᱵᱚᱱ ᱪᱟᱞᱟᱜᱼᱟ᱾ ᱮᱠᱫᱚᱢ, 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 ᱮᱠᱫᱚᱢ᱾ ᱟᱫᱚ ᱚᱱᱟ ᱢᱤᱫ ᱫᱩᱲᱩᱵ ᱨᱮ ᱦᱚᱭ ᱵᱟᱢ ᱫᱚᱦᱚᱭ ᱠᱷᱟᱱ ᱟᱢ ᱫᱚ ᱡᱚᱛᱚ ᱮᱢ ᱩᱰᱩᱠᱮᱢ᱾ ᱦᱮᱸ, ᱦᱮᱸ᱾ ᱫᱩ ᱫᱤᱱ ᱫᱚᱦᱚᱭ ᱠᱷᱟᱱ ᱠᱷᱩᱵ ᱱᱟᱯᱟᱭ ᱠᱟᱛᱷᱟ᱾ ᱦᱮᱸ, ᱟᱨ ᱦᱮᱸ᱾ ᱫᱚᱦᱚ ᱠᱟᱛᱮ ᱨᱮᱦᱚᱸ ᱟᱨ ᱵᱟᱝ ᱫᱚᱦᱚ ᱠᱟᱛᱮ ᱨᱮᱦᱚᱸ, ᱠᱤᱱᱛᱩ ᱱᱩᱭ ᱪᱮᱛᱟᱱ ᱨᱮ ᱟᱜᱟᱢᱤ ᱫᱤᱱ ᱦᱤᱞᱳᱜ ᱡᱟᱦᱟᱸ ᱨᱮᱜᱮ ᱛᱟᱦᱮᱱᱟ, ᱡᱟᱦᱟᱸ ᱨᱮᱜᱮ ᱨᱳᱡᱽᱜᱟᱨᱟ, ᱡᱟᱦᱟᱸ ᱨᱮᱜᱮ ᱡᱟᱦᱟᱸ ᱪᱤᱠᱟᱹᱭᱟ, ᱠᱤᱱᱛᱩ ᱟᱢ ᱱᱩᱭ ᱪᱮᱛᱟᱱ ᱨᱮ ᱠᱳᱱᱳ ᱮᱴᱮᱠ ᱵᱟᱝ ᱜᱟᱱᱚᱜᱼᱟ᱾ ᱚᱱᱟ ᱨᱮᱭᱟᱜ ᱥᱟᱹᱠᱷᱤ ᱥᱳᱭ ᱥᱟᱠᱠᱷᱚᱛ ᱠᱟᱛᱮ ᱟᱢ ᱢᱚᱴᱟᱢᱩᱴᱤ ᱫᱮᱱ ᱚᱞ ᱵᱤᱞ ᱦᱩᱭᱩᱜ ᱛᱟᱢᱟ᱾ ᱦᱮᱸ, ᱦᱮᱸ, ᱦᱮᱸ᱾ ᱱᱩᱭ ᱪᱮᱛᱟᱱ ᱨᱮ ᱟᱞᱮ ᱠᱳᱱᱳ ᱵᱟᱞᱮ, ᱟᱞᱮ ᱱᱚᱣᱟ ᱜᱮ ᱛᱷᱟᱱᱟ ᱨᱮᱞᱮ ᱵᱟᱲᱟᱭ ᱦᱚᱪᱚ ᱠᱚᱣᱟ᱾ ᱦᱮᱸ, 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 ᱦᱮᱸ᱾ ᱱᱩᱭᱟᱜ ᱟᱢ ᱦᱩᱭᱩᱜᱼᱟ᱾ ᱟᱨ ᱡᱩᱫᱤ ᱦᱩᱭᱩᱜᱼᱟ, ᱦᱮᱸ, ᱦᱮᱸ, ᱦᱮᱸ᱾ ᱥᱚᱝᱥᱟᱨᱟᱭ᱾ ᱦᱮᱸ, ᱦᱮᱸ, ᱦᱮᱸ᱾ ᱱᱤᱛᱚᱜ ᱡᱩᱫᱤ ᱯᱚᱨᱤᱥᱛᱷᱤᱛᱤ ᱯᱟᱨᱵᱚᱛᱤ ᱛᱤᱸᱜᱩ ᱟᱠᱟᱱᱟᱭ ᱥᱮ ᱱᱤᱛᱚᱜ ᱫᱚ, ᱦᱮᱸ, ᱦᱮᱸ᱾ ᱪᱮᱛᱟᱱ ᱨᱮᱦᱚᱸ ᱠᱚ ᱮᱴᱮᱠ ᱫᱟᱲᱮᱭᱟᱜᱼᱟ᱾ ᱦᱮᱸ ᱛᱚ ᱵᱟᱠᱷᱟᱡ ᱫᱚ᱾ ᱟᱪᱪᱷᱟ, ᱟᱨ ᱢᱤᱫᱴᱮᱱ ᱠᱟᱛᱷᱟ, ᱮ ᱢᱟᱹᱭ, ᱟᱨ ᱢᱤᱫᱴᱮᱱ ᱠᱟᱛᱷᱟ, ᱡᱟᱦᱟᱸ ᱟᱡᱨᱮᱱ ᱡᱟᱶᱟᱭ ᱵᱟᱹᱵᱩᱭ ᱞᱟᱹᱭᱫᱟ ᱡᱮ ᱵᱟᱝᱢᱟ ᱴᱩᱣᱟᱹᱨ ᱱᱟᱪᱟᱨ ᱦᱚᱯᱚᱱ ᱮᱨᱟ ᱡᱟᱦᱟᱸ ᱤᱭᱩᱴᱤᱭᱩᱵᱽ ᱪᱮᱱᱮᱞ ᱛᱟᱭ, ᱢᱮᱱᱫᱟ ᱚᱱᱟ ᱫᱚ ᱟᱡᱨᱮᱱ ᱩᱱᱤ ᱥᱮᱠᱮᱱᱰ ᱫᱩᱞᱟᱹᱲᱤᱭᱟᱹ ᱜᱮ ᱚᱱᱟ ᱫᱚ ᱚᱯᱟᱨᱮᱴᱟᱨ ᱫᱟᱭ᱾ ᱡᱮ ᱱᱩᱭ ᱫᱚᱭ ᱢᱮᱱᱫᱟ ᱟᱱᱯᱚᱲ ᱜᱮᱭᱟᱭ, ᱵᱟᱭ ᱵᱟᱲᱟᱭᱟ ᱪᱮᱫ ᱦᱚᱸ᱾ ᱦᱮᱸ᱾ ᱚᱱᱟ ᱢᱟ ᱱᱟᱯᱟᱭ ᱠᱟᱛᱷᱟ᱾ ᱞᱟᱹᱭ ᱜᱮᱭᱟᱭ ᱛᱚ, ᱴᱩᱣᱟᱹᱨ ᱱᱟᱪᱟᱨ ᱦᱚᱯᱚᱱ ᱮᱨᱟ, ᱚᱵᱚᱥᱥᱳᱭ ᱞᱟᱹᱭ ᱜᱮᱭᱟ ᱛᱚ, ᱟᱢ ᱡᱮᱵᱷᱟᱵᱮ ᱫᱩᱠᱮᱢ ᱮᱢ ᱠᱟᱫᱮᱭᱟ ᱟᱢᱤᱡ ᱵᱟᱹᱵᱩ᱾ ᱦᱮᱸ, ᱦᱮᱸ᱾ ᱚᱵᱚᱥᱥᱳᱭ ᱞᱟᱹᱭ ᱛᱚ ᱵᱟᱫᱽᱫᱷᱚᱜᱼᱟᱭ᱾ ᱦᱮᱸ, ᱦᱮᱸ᱾ ᱪᱤᱠᱟᱹ ᱫᱟᱲᱮᱭᱟᱜᱼᱟᱭ ᱡᱮ ᱱᱚᱝᱠᱟ ᱠᱟᱛᱮ, ᱱᱚᱝᱠᱟ ᱠᱟᱛᱮ ᱟᱢ ᱡᱩᱫᱤ ᱥᱚᱝᱥᱟᱨ ᱢᱮᱱᱟᱜ ᱛᱟᱢᱟ ᱤᱪᱪᱷᱟᱹ, ᱚᱱᱟ ᱛᱚ ᱩᱱᱤ ᱛᱚᱭ ᱞᱟᱹᱭ ᱫᱟᱲᱮᱭᱟᱜᱼᱟ᱾ ᱩᱱᱤ ᱛᱚ ᱵᱟᱭ ᱞᱟᱹᱭᱟ, ᱩᱱᱤ ᱡᱩᱫᱤ ᱥᱟᱹᱨᱤ ᱜᱮ ᱡᱩᱫᱤ ᱩᱱᱤ ᱥᱟᱞᱟᱜ ᱫᱩᱞᱟᱹᱲ ᱠᱟᱫᱟ, ᱛᱟᱦᱞᱮ ᱛᱚᱭ ᱢᱮᱱ ᱠᱮᱭᱟ ᱛᱚ, "ᱪᱚᱞᱚ ᱟᱞᱟᱝ ᱜᱮᱞᱟᱝ ᱥᱚᱝᱥᱟᱨᱟ᱾" ᱦᱮᱸ, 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 ᱦᱮᱸ᱾ ᱫᱚ ᱵᱟᱭ ᱞᱟᱹᱭ ᱫᱟ᱾ ᱦᱮᱸ, ᱦᱮᱸ, ᱦᱮᱸ᱾ ᱟᱨ ᱩᱱᱤ ᱡᱟᱦᱟᱸᱭ ᱛᱩᱞᱩᱡ ᱫᱩᱞᱟᱹᱲᱮ ᱢᱮᱱᱫᱟ, ᱩᱱᱤ ᱦᱚᱸᱛᱚ ᱢᱮᱱᱫᱟ, "ᱤᱧ ᱫᱚ ᱵᱟᱝ ᱠᱟᱹᱱᱟᱹᱧ᱾" ᱟᱨ ᱢᱮᱱᱫᱟ, ᱥᱟᱹᱨᱤ ᱜᱮ ᱡᱩᱫᱤ ᱚᱸᱰᱮ ᱤᱧᱤᱧ ᱫᱳᱥ ᱟᱠᱟᱫ, ᱚᱸᱰᱮ ᱜᱮᱛᱚ ᱠᱚ ᱥᱟᱵ ᱫᱩᱲᱩᱵ ᱠᱤᱧᱟ, ᱢᱮᱱᱫᱟᱭ᱾ ᱦᱳᱭ ᱛᱚ, ᱦᱳᱭ ᱛᱚ, ᱞᱟᱹᱭ ᱜᱮᱭᱟᱭ ᱛᱚ, ᱥᱟᱵᱷᱟᱵᱤᱠ ᱞᱟᱹᱭ ᱜᱮᱭᱟᱭ᱾ ᱥᱟᱵᱷᱟᱵᱤᱠ ᱞᱟᱹᱭ ᱜᱮᱭᱟᱭ ᱛᱚ, ᱚᱱᱟ ᱫᱚ ᱵᱟᱝ ᱞᱟᱹᱭ ᱨᱮᱭᱟᱜ ᱠᱟᱛᱷᱟ ᱜᱮ ᱵᱟᱝ ᱠᱟᱱᱟ᱾ ᱵᱟᱹᱦᱩ ᱠᱩᱲᱤ ᱦᱚᱸᱭ ᱞᱟᱹᱭᱟ, "ᱤᱧ ᱫᱚ ᱥᱟᱵ ᱵᱮᱨᱮᱫ ᱠᱤᱧᱟ ᱠᱚ", ᱟᱨ ᱩᱱᱤ ᱡᱟᱦᱟᱸᱭ ᱫᱩᱞᱟᱹᱲ ᱠᱟᱫᱟ ᱩᱱᱤ ᱠᱚᱲᱟ, ᱩᱱᱤ ᱦᱚᱸᱭ ᱞᱟᱹᱭ ᱠᱮᱭᱟ, "ᱥᱟᱵ ᱵᱮᱨᱮᱫ ᱠᱤᱧᱟ ᱠᱚ᱾" ᱮᱵᱟᱨᱮ ᱦᱚᱭᱛᱚ ᱢᱟᱡᱷᱠᱷᱟᱱ ᱨᱮᱫᱚ ᱦᱚᱛᱮᱭ ᱯᱟᱨᱮ, ᱫᱩᱞᱟᱹᱲ ᱠᱟᱫᱟ ᱠᱤᱱ᱾ ᱦᱮᱸ, ᱟᱫᱚ ᱚᱱᱟ ᱢᱮᱱᱫᱟ, ᱚᱱᱟ ᱞᱟᱦᱟᱨᱮ ᱩᱱᱤ ᱞᱩᱠᱷᱤᱨᱟᱢ ᱠᱤᱥᱠᱩ ᱡᱟᱦᱟᱸ ᱦᱟᱺᱰᱤ ᱯᱟᱹᱣᱨᱟᱹ ᱵᱮᱵᱽᱥᱟ ᱜᱩᱛᱤ ᱠᱚᱲᱟ ᱞᱮᱠᱟ ᱛᱤᱱᱟᱹᱜ ᱵᱚᱥᱚᱨ, 8-10 ᱵᱚᱥᱚᱨ ᱥᱮ ᱛᱤᱱᱟᱹᱜ ᱵᱚᱥᱚᱨᱮ ᱞᱟᱹᱭ ᱠᱮᱫᱟ, ᱛᱟᱦᱮᱸ ᱞᱮᱱᱟᱭ, ᱢᱮᱱᱫᱟ ᱩᱱᱤᱭᱟᱜ ᱞᱟᱹᱜᱤᱫ ᱛᱮᱫᱚ ᱢᱮᱫ ᱦᱚᱸ ᱵᱟᱝ ᱥᱩᱡᱷᱟᱹᱣ ᱞᱮᱱ ᱛᱟᱠᱚᱣᱟ, ᱟᱪᱟᱨ ᱦᱚᱸ ᱵᱟᱝ, ᱵᱤᱪᱟᱹᱨ ᱦᱚᱸ ᱵᱟᱝ, ᱟᱹᱛᱩ ᱦᱚᱲᱟᱜ ᱦᱚᱸ ᱯᱟᱲᱟ ᱯᱩᱲᱥᱤ ᱦᱚᱸ ᱵᱟᱝ, ᱪᱮᱫ ᱦᱚᱸ ᱵᱟᱝ᱾ ᱦᱮᱸ, ᱤᱧ ᱵᱮᱞᱟ ᱨᱮ 5 ᱪᱟᱸᱫᱚᱧ ᱛᱟᱦᱮᱸ ᱞᱮᱱᱟ ᱵᱷᱟᱲᱟ ᱞᱮᱠᱟᱛᱮ, ᱟᱨ ᱤᱧᱤᱧ ᱩᱪᱟᱹᱲ ᱮᱱᱟ, ᱤᱧ ᱫᱚ ᱠᱟᱹᱢᱤ ᱥᱩᱛᱨᱚ ᱛᱮ ᱴᱤᱥᱠᱳ ᱨᱮ ᱥᱮ ᱚᱠᱟᱨᱮ ᱴᱟᱴᱟ ᱨᱮ ᱠᱟᱹᱢᱤᱭᱟᱭ, ᱵᱩᱡᱽ ᱫᱟᱢ᱾ ᱟᱫᱚ ᱢᱮᱱᱫᱟ, ᱦᱮᱸ, ᱟᱫᱚ ᱢᱮᱱᱫᱟ, ᱤᱧ ᱱᱤᱭᱟᱹ ᱛᱮᱫᱚ, ᱟᱫᱚ ᱢᱮᱱᱫᱟ, ᱡᱟᱠ, ᱮᱠᱷᱚᱱ ᱡᱟᱦᱟᱸ ᱠᱟᱨᱚᱱ ᱛᱮᱜᱮ ᱱᱚᱜᱼᱚᱭ ᱡᱮ ᱢᱤᱫᱴᱟᱝ ᱜᱚᱴᱟ ᱵᱤᱥᱥᱚ ᱫᱚᱨᱵᱟᱨ ᱨᱮ ᱱᱤᱛᱚᱜ ᱤᱭᱩᱴᱤᱭᱩᱵᱽ ᱛᱟᱞᱟᱛᱮ, ᱢᱳᱵᱟᱭᱤᱞ ᱛᱟᱞᱟ ᱛᱮᱵᱚᱱ ᱱᱚᱜᱼᱚᱭ ᱵᱟᱰᱟᱭ ᱡᱚᱝᱚᱜ ᱠᱟᱱᱟ, ᱱᱚᱝᱠᱟᱱᱟᱜ ᱜᱷᱚᱴᱚᱱᱟ ᱵᱤᱵᱷᱤᱱᱱᱚ ᱡᱟᱭᱜᱟ ᱨᱮ ᱛᱤᱱᱟᱹᱜ ᱦᱟᱡᱟᱨ ᱦᱟᱡᱟᱨ ᱜᱷᱚᱴᱚᱱᱟ ᱜᱷᱚᱴᱟᱜ ᱠᱟᱱᱟ, ᱪᱤᱠᱟᱹᱢ ᱵᱟᱲᱟᱭᱟ? ᱦᱮᱸ? ᱠᱤᱱᱛᱩ, ᱦᱮᱸ, ᱱᱩᱭ ᱯᱟᱨᱵᱚᱛᱤ ᱢᱟᱹᱭ ᱥᱟᱦᱚᱥ ᱠᱟᱛᱮ ᱱᱚᱣᱟ ᱤᱭᱩᱴᱤᱭᱩᱵᱽ ᱛᱟᱞᱟᱛᱮ ᱟᱲᱟᱜ ᱛᱮᱵᱚᱱ ᱵᱟᱲᱟᱭ ᱧᱟᱢᱟ᱾ ᱵᱟᱝ, ᱵᱟᱝ, ᱩᱱᱤᱭᱟᱜ ᱫᱚ ᱯᱷᱟᱭᱥᱟᱞᱟ ᱜᱮ ᱫᱚᱨᱠᱟᱨ᱾ ᱮᱠᱫᱚᱢ ᱯᱩᱨᱟᱹ ᱯᱷᱟᱭᱥᱟᱞᱟ ᱫᱚᱨᱠᱟᱨ ᱠᱟᱱᱟ᱾ ᱟᱨ ᱡᱩᱫᱤ ᱱᱤᱦᱟᱹᱛ ᱜᱮ ᱵᱟᱠᱚ ᱫᱩᱲᱩᱵᱼᱟ, ᱛᱟᱦᱞᱮ ᱱᱤᱡᱮ ᱜᱮ ᱫᱤᱥᱚᱢ ᱦᱚᱲ ᱟᱛᱮ ᱜᱮ, ᱦᱮᱸ, ᱡᱷᱚᱛᱚ ᱠᱚᱛᱮ ᱟᱪᱪᱷᱟ ᱟᱠᱚ ᱚᱲᱟᱜ ᱟᱹᱛᱩᱢ ᱪᱟᱞᱟᱜᱼᱟ ᱜᱚᱢᱠᱮ᱾ ᱦᱮᱸ, ᱦᱮᱸ, ᱦᱮᱸ᱾ ᱦᱮᱸ, ᱦᱮᱸ᱾ ᱟᱫᱚ ᱚᱱᱟᱜᱮ ᱱᱤᱛᱚᱜ ᱦᱩᱭᱩᱜ ᱠᱟᱱᱟ, ᱟᱠᱚᱣᱟᱜ ᱡᱟᱦᱟᱸ ᱛᱤᱱᱟᱹᱜ ᱵᱚᱠᱛᱚᱵᱵᱚ ᱛᱟᱠᱚ ᱡᱚᱛᱚ ᱜᱮ ᱤᱧ ᱦᱟᱸᱜ ᱮᱠᱞᱟ ᱮᱠᱞᱟ ᱜᱤᱧ ᱦᱟᱛᱟᱣᱮᱫ ᱛᱟᱠᱚᱣᱟ᱾ ᱤᱧ ᱚᱠᱚᱭ ᱦᱚᱸ ᱵᱟᱹᱧ ᱵᱟᱲᱟᱭ ᱦᱚᱪᱚᱭᱮᱫ ᱠᱚᱣᱟ ᱡᱮ ᱟᱢ ᱱᱩᱭ ᱴᱷᱮᱡ ᱤᱧ ᱦᱟᱛᱟᱣ ᱠᱮᱫᱟ, ᱩᱱᱤ ᱴᱷᱮᱡ ᱤᱧ ᱦᱟᱛᱟᱣ ᱠᱮᱫᱟ᱾ ᱟᱢ ᱪᱮᱫ ᱠᱚ ᱠᱟᱱ ᱛᱟᱢᱟ ᱥᱚᱢᱚᱥᱥᱟ, ᱟᱢ ᱞᱮᱠᱟ ᱟᱢ ᱞᱟᱹᱭ ᱢᱮ᱾ ᱟᱨ ᱚᱱᱠᱟᱧ ᱞᱟᱹᱭ ᱦᱚᱪᱚᱭᱮᱫ ᱠᱚᱣᱟ, ᱚᱱᱟ ᱜᱮ ᱦᱟᱸᱜ ᱱᱤᱛᱚᱜ ᱤᱧ ᱟᱲᱟᱜ ᱤᱫᱤᱭᱮᱫᱟ᱾ ᱱᱩᱠᱩ ᱟᱹᱛᱩ ᱦᱚᱲᱟᱜ ᱦᱚᱸ ᱤᱧ ᱦᱟᱛᱟᱣ ᱦᱟᱸᱜ ᱤᱧ ᱪᱮᱥᱴᱟᱭᱮᱫᱟ, ᱢᱳᱵᱟᱭᱤᱞ ᱠᱚ ᱦᱟᱛᱟᱣ ᱠᱟᱛᱮ, ᱵᱩᱡᱽ ᱫᱟᱢ? ᱦᱮᱸ᱾ ᱦᱮᱸ, ᱛᱚᱵᱮ ᱡᱮᱦᱮᱛᱩ ᱱᱚᱫᱤ ᱵᱚᱭ ᱛᱚᱨᱚᱝᱜᱚ ᱟᱯᱚᱱ ᱵᱮᱜᱽ ᱛᱮ ᱡᱚᱛᱚ ᱦᱚᱲ ᱜᱮ ᱟᱯᱚᱱᱟᱜ ᱦᱚᱭᱛᱳ ᱵᱷᱤᱛᱨᱤ ᱠᱟᱛᱷᱟ ᱮᱠᱫᱚᱢ ᱥᱟᱹᱨᱤᱭᱟᱜ ᱫᱚ ᱦᱚᱭᱛᱳ ᱵᱟᱝ ᱠᱚ ᱞᱟᱹᱭ ᱞᱟᱹᱜᱤᱫᱚᱜᱼᱟ, ᱠᱤᱱᱛᱩ ᱩᱣᱟᱨ ᱢᱟᱫᱽᱫᱷᱚᱢ ᱜᱮ ᱥᱟᱹᱨᱤ ᱯᱟᱸᱡᱟ ᱞᱮᱠᱷᱟᱱ ᱢᱤᱫ ᱫᱤᱱ ᱫᱚ ᱥᱟᱹᱨᱤ ᱫᱚ ᱧᱟᱢᱚᱜ ᱜᱮᱭᱟ᱾ ᱧᱟᱢᱚᱜ ᱜᱮᱭᱟ, ᱧᱟᱢᱚᱜ ᱜᱮᱭᱟ᱾ ᱦᱮᱸ, ᱟᱫᱚ ᱛᱟᱦᱞᱮ ᱱᱤᱛᱚᱜ ᱫᱚ ᱦᱟᱸᱜ ᱟᱠᱚᱣᱟᱜ ᱵᱮᱠᱛᱤᱜᱚᱛᱚ ᱞᱮᱠᱟ ᱠᱟᱛᱮ ᱤᱭᱩᱴᱤᱭᱩᱵᱽ ᱛᱟᱞᱟ ᱛᱮᱜᱮ ᱥᱟᱹᱨᱤ ᱫᱚ ᱦᱟᱸᱜ ᱤᱧ ᱦᱟᱸᱜ ᱤᱧ ᱛᱩᱱᱠᱷᱤ ᱛᱚᱞᱟᱥ ᱨᱮ ᱤᱭᱟᱹ ᱠᱟᱛᱮᱧ ᱟᱲᱟᱜ ᱤᱫᱤ ᱠᱟᱛᱟ ᱠᱚ ᱠᱟᱱᱟ, ᱵᱩᱡᱽ ᱫᱟᱢ? ᱦᱮᱸ᱾ ᱛᱟᱨᱯᱚᱨᱮ ᱠᱤᱱᱛᱩ ᱠᱟᱛᱷᱟ ᱫᱚ ᱠᱤᱱᱛᱩ ᱵᱮᱥᱤ ᱠᱟᱛᱷᱟ ᱫᱚ ᱵᱟᱝ ᱠᱟᱱᱟ᱾ ᱱᱩᱠᱩ ᱫᱚ ᱟᱫᱚ ᱡᱟᱶᱟᱭ ᱚᱲᱟᱜ ᱨᱮᱱ ᱠᱚ ᱢᱟᱨᱟᱝ ᱮᱫᱟ ᱠᱟᱛᱷᱟ ᱫᱚ, ᱵᱟᱠᱷᱟᱱ ᱱᱚᱣᱟ ᱠᱟᱛᱷᱟ ᱫᱚ ᱵᱮᱥᱤ ᱢᱟᱨᱟᱝ ᱨᱮᱭᱟᱜ ᱠᱟᱛᱷᱟ ᱜᱮ ᱵᱟᱝ ᱠᱟᱱᱟ᱾ ᱵᱟ, ᱵᱟ᱾ ᱦᱮᱸ᱾ ᱦᱮᱸ, ᱦᱮᱸ᱾ ᱱᱩᱠᱩ ᱡᱟᱶᱟᱭ ᱚᱲᱟᱜ ᱨᱮᱱ ᱜᱮ ᱢᱟᱹᱡᱷᱤ ᱦᱟᱲᱟᱢ ᱛᱮ ᱡᱩᱫᱤ ᱠᱟᱹᱴᱤᱡ ᱠᱟᱹᱴᱤᱡ ᱛᱮᱞᱟᱝ ᱠᱚ ᱫᱩᱲᱩᱵ ᱠᱚᱣᱟ ᱥᱮ, ᱛᱟᱦᱞᱮ ᱱᱩᱱᱟᱹᱜ ᱢᱟᱨᱟᱝ ᱫᱚ ᱵᱟᱭ ᱦᱩᱭ ᱠᱚᱜᱼᱟ᱾ ᱩᱱᱤ ᱫᱚ ᱞᱟᱹᱭ ᱫᱟᱭ, ᱦᱚᱭ ᱪᱷᱟᱹᱰᱣᱤ ᱛᱟᱞᱟᱠ ᱮᱢᱟᱹᱧ ᱢᱮ, ᱟᱨ ᱵᱟᱝᱠᱷᱟᱱ ᱫᱚᱧ ᱞᱟᱹᱭᱟ ᱰᱚᱠᱩᱢᱮᱱᱴ ᱡᱷᱟᱢᱮᱞᱟ ᱥᱮᱥ᱾ ᱦᱮᱸ, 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 ᱦᱮᱸ᱾ ᱦᱮᱸ, ᱦᱮᱸ, ᱟᱫᱚ ᱱᱩᱠᱩ ᱫᱚ ᱱᱚᱣᱟ ᱞᱟᱭᱤᱯᱷ ᱠᱟᱱᱟ ᱥᱮ ᱚᱱᱟ ᱟᱛᱳ ᱨᱮᱱ ᱫᱚ᱾ ᱦᱮᱸ, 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 ᱦᱮᱸ᱾ ᱥᱮ ᱵᱟᱠᱷᱟᱱ ᱱᱩᱱ ᱢᱟᱨᱟᱝ ᱫᱚ ᱡᱤᱱᱤᱥ ᱟᱫᱚ ᱱᱩᱱ ᱢᱟᱨᱟᱝ ᱫᱚ ᱵᱟᱝ ᱜᱷᱚᱴᱟᱣ ᱠᱚᱜᱼᱟ᱾ ᱵᱟ, ᱵᱟ, ᱵᱟ᱾ ᱱᱩᱠᱩ ᱫᱚ ᱤᱱᱠᱟᱹ ᱛᱮᱜᱮ ᱠᱚ ᱜᱷᱚᱴᱟᱣ ᱦᱚᱪᱚ ᱠᱟᱫᱟ᱾ ᱦᱮᱸ, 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 ᱦᱮᱸ᱾ ᱩᱱᱤ ᱠᱚ ᱱᱟᱪᱟᱣᱮ ᱠᱟᱱᱟ, ᱯᱟᱨᱵᱚᱛᱤ ᱠᱚ ᱱᱟᱪᱟᱣᱮ ᱠᱟᱱᱟ᱾ ᱦᱮᱸ, ᱦᱮᱸ, ᱦᱮᱸ᱾ ᱟᱭᱟᱜ ᱯᱷᱤᱭᱩᱪᱟᱨ ᱯᱩᱨᱟᱹ ᱱᱚᱥᱴᱚᱭᱮᱫ ᱛᱟᱭᱟ᱾ ᱦᱮᱸ, ᱦᱮᱸ᱾ ᱮᱱᱤ ᱴᱟᱭᱤᱢ ᱟᱹᱰᱤ ᱠᱤᱪᱷᱩ ᱦᱩᱭ ᱪᱮᱛᱟᱱ᱾ ᱦᱮᱸ, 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 ᱦᱮᱸ᱾ ᱛᱟᱯᱚᱨᱮ ᱦᱚᱨ ᱛᱮ ᱠᱩᱲᱤ ᱦᱚᱯᱚᱱ ᱵᱟᱹᱦᱩ ᱮᱨᱟ ᱛᱟᱢ ᱟᱨ ᱡᱟᱦᱟᱸᱭ ᱜᱮ ᱛᱟᱢ, ᱨᱟᱥᱛᱟ ᱨᱮ ᱩᱰᱩᱠ ᱠᱚᱨᱛᱮ ᱜᱮᱞᱮ ᱡᱚᱛᱚ ᱦᱚᱲ ᱥᱟᱞᱟᱜ ᱜᱮ ᱨᱚᱲ ᱦᱩᱭᱩᱜᱼᱟ᱾ ᱦᱮᱸ, ᱛᱚ ᱵᱟᱠᱷᱟᱡ ᱫᱚ ᱵᱤᱱᱟᱹ ᱨᱚᱲ ᱛᱮᱜᱮ ᱡᱟᱦᱟᱱᱟᱜ ᱵᱩᱞᱩᱝ ᱥᱩᱱᱩᱢ ᱠᱤᱨᱤᱧ ᱨᱮᱦᱚᱸ ᱨᱚᱲ᱾ ᱦᱮᱸ, ᱟᱫᱚ ᱡᱟᱦᱟᱱᱟᱜ ᱜᱮ ᱨᱚᱲ ᱨᱚᱯᱚᱲ ᱜᱟᱯᱟ᱾ ᱱᱚᱜᱼᱚᱭ ᱟᱵᱚ ᱠᱚᱵᱚᱱ ᱠᱟᱹᱢᱤ ᱠᱟᱱᱟ, ᱪᱟᱹᱠᱨᱤ ᱵᱟᱹᱠᱨᱤᱭ ᱫᱟᱠᱚ ᱟᱵᱚᱨᱮᱱ ᱢᱟᱹᱭ ᱵᱟᱹᱵᱩ ᱠᱚ, ᱛᱟᱦᱞᱮ ᱠᱤ ᱵᱟᱠᱚ ᱨᱚᱲ ᱨᱚᱯᱚᱲ ᱡᱚᱝ ᱠᱟᱱᱟ? ᱦᱮᱸ, ᱨᱚᱲ ᱨᱚᱯᱚᱲᱟ ᱠᱚ᱾ ᱛᱟᱯᱚᱨᱮ ᱱᱚᱜᱼᱚᱭ ᱛᱚ ᱱᱤᱛᱚᱜ ᱯᱟᱨᱵᱚᱛᱤ ᱮᱠᱞᱟ ᱜᱮ ᱢᱮᱱᱟᱭᱟ, ᱮᱵᱟᱨᱮ ᱟᱹᱰᱤ ᱠᱤᱪᱷᱩ ᱵᱤᱯᱚᱫ ᱟᱯᱚᱫ ᱢᱮᱱᱟᱜ ᱛᱟᱭᱟ, ᱦᱚᱥᱯᱤᱴᱟᱞ ᱯᱷᱚᱥᱯᱤᱴᱟᱞ, ᱨᱩᱣᱟᱹᱭᱱᱟᱭ ᱦᱟᱹᱥᱩᱭᱱᱟᱭ, ᱦᱚᱥᱯᱤᱴᱟᱞ ᱠᱚᱲᱟ ᱦᱚᱯᱚᱱ ᱜᱮᱠᱚ ᱤᱫᱤ ᱠᱮᱫᱮᱭᱟ, ᱛᱟ ᱵᱚᱞᱮ ᱠᱤ ᱩᱱᱤ ᱫᱚ ᱚᱸᱰᱮ ᱫᱟᱭᱤᱭᱮᱱᱟᱭ? ᱦᱮᱸ, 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 ᱦᱮᱸ᱾ ᱟᱭᱟᱜ ᱡᱤᱣᱤ ᱱᱚᱜᱼᱚᱭ ᱛᱚ, ᱱᱚᱜᱼᱚᱭ ᱛᱚ ᱧᱮᱞ ᱮᱫᱟ, ᱯᱩᱨᱱᱤᱢᱟ ᱦᱟᱸᱥᱫᱟᱜ ᱢᱟᱹᱭ, ᱚᱱᱟ ᱴᱤᱭᱩᱢᱟᱨ ᱟᱠᱟᱱᱟᱭ᱾ ᱛᱟᱦᱞᱮ ᱚᱠᱚᱭ ᱫᱤᱠᱩ ᱠᱚᱲᱟ ᱜᱤᱫᱽᱨᱟᱹ ᱵᱟᱹᱵᱩ ᱦᱚᱲ ᱟᱠᱚ ᱚᱠᱟ ᱥᱚᱝᱜᱚᱴᱷᱚᱱ ᱠᱷᱚᱱ 25,000 ᱴᱟᱠᱟ ᱠᱟᱞᱮᱠᱥᱚᱱ ᱠᱟᱛᱮ ᱠᱚ ᱮᱢᱟᱫᱮᱭᱟ? ᱛᱟᱦᱞᱮ ᱠᱤ ᱩᱱᱤ ᱛᱩᱞᱩᱡ ᱚᱱᱟᱭ ᱮᱢᱟᱫᱮ ᱠᱷᱟᱱ ᱜᱮ ᱩᱱᱤᱭᱟᱜ ᱡᱟᱹᱛ ᱫᱚᱭ ᱦᱟᱛᱟᱣ ᱠᱮᱫᱟ? ᱦᱳᱭ ᱛᱚ᱾ ᱟᱫᱚ ᱱᱚᱜᱼᱚ ᱱᱟ ᱠᱚ ᱫᱚ, ᱱᱚᱜᱼᱚ ᱱᱟ ᱠᱚ ᱵᱤᱪᱟᱹᱨ ᱫᱚᱨᱵᱟᱨ ᱫᱚ ᱢᱟᱹᱭ ᱮᱠᱷᱚᱱ ᱵᱟᱥᱛᱚᱵ ᱨᱮ ᱧᱟᱯᱟᱢ ᱧᱮᱯᱮᱞ ᱠᱟᱛᱮᱫ ᱫᱚ ᱱᱚᱣᱟ ᱠᱚ ᱵᱤᱪᱟᱹᱨ ᱫᱚᱨᱵᱟᱨ ᱟᱠᱷᱲᱟ ᱨᱮ ᱢᱟᱥᱮ ᱢᱟᱥᱮ ᱥᱮ 2 ᱪᱟᱸᱫᱚ ᱚᱱᱛᱚᱨ ᱫᱩᱲᱩᱵ ᱫᱚ ᱟᱹᱰᱤ ᱠᱷᱚᱨᱪᱟ ᱥᱟᱯᱮᱠᱠᱷᱚ ᱠᱟᱱᱟ ᱥᱮ? ᱦᱮᱸ? ᱦᱮᱸ, ᱟᱫᱚ ᱤᱧᱟᱹᱜ ᱢᱮᱱ ᱫᱚ ᱦᱩᱭᱩᱜ ᱠᱟᱱᱟ, ᱫᱷᱟᱹᱨᱛᱤ ᱡᱟᱠᱟᱛ ᱥᱟᱱᱛᱟᱲ ᱥᱚᱢᱟᱡᱽ ᱟᱨ ᱥᱟᱹᱨᱤ ᱫᱷᱚᱨᱚᱢ ᱵᱤᱪᱟᱹᱨ ᱵᱟᱭᱥᱤ ᱟᱠᱷᱲᱟ ᱫᱚ ᱱᱚᱣᱟ ᱤᱭᱩᱴᱤᱭᱩᱵᱽ ᱨᱮᱜᱮ ᱵᱚᱱ ᱵᱮᱱᱟᱣᱟ, ᱵᱩᱡᱽ ᱫᱟᱢ? ᱦᱮᱸ᱾ ᱦᱮᱸ, ᱛᱟᱦᱞᱮ ᱟᱵᱚ ᱫᱚ ᱚᱠᱚᱭ ᱦᱚᱸ ᱵᱟᱵᱚᱱ ᱯᱷᱩᱨᱟᱹᱱ ᱠᱚᱣᱟ, 1 ᱴᱟᱠᱟ ᱦᱚᱸ ᱵᱟᱵᱚᱱ ᱦᱟᱛᱟᱣ ᱛᱟᱠᱚᱣᱟ᱾ ᱟᱨ ᱚᱱᱟ ᱟᱵᱚᱣᱟᱜ ᱯᱷᱩᱨᱟᱹᱱ ᱫᱚ ᱦᱩᱭᱩᱜ ᱠᱟᱱᱟ ᱵᱮᱥ ᱟᱨ ᱵᱟᱹᱲᱤᱡ, ᱫᱷᱟᱹᱨᱛᱤ ᱡᱟᱠᱟᱛ ᱥᱟᱱᱛᱟᱲ ᱡᱟᱹᱛᱤᱭᱟᱜ ᱥᱚᱢᱟᱡᱽ ᱛᱟᱞᱟ ᱥᱟᱹᱨᱤᱭᱟᱜ ᱥᱟᱹᱨᱤ ᱵᱤᱪᱟᱹᱨ ᱵᱚᱱ ᱯᱟᱥᱱᱟᱣ ᱠᱟᱜᱼᱟ, ᱵᱩᱡᱽ ᱫᱟᱢ? ᱱᱚᱜᱼᱚᱭ ᱡᱮ ᱯᱩᱨᱟᱹ ᱵᱷᱮᱱ ᱵᱷᱮᱱᱟᱣᱮᱫ ᱠᱚᱣᱟ ᱠᱚ, ᱵᱟᱲᱮᱫ ᱠᱚᱣᱟ ᱠᱚ, ᱵᱩᱡᱽ ᱫᱟᱢ? ᱦᱮᱸ᱾ ᱛᱚ ᱟᱵᱚ ᱫᱷᱟᱹᱨᱛᱤ ᱡᱟᱠᱟᱛ ᱥᱟᱱᱛᱟᱲ ᱥᱚᱢᱟᱡᱽ ᱥᱟᱹᱨᱤ ᱫᱷᱚᱨᱚᱢ ᱵᱤᱪᱟᱹᱨ ᱵᱟᱭᱥᱤ ᱟᱠᱷᱲᱟ ᱫᱚ ᱱᱚᱣᱟ ᱜᱮᱭ ᱠᱟᱹᱢᱤᱭᱟ ᱡᱮ ᱯᱷᱩᱨᱟᱹᱱ ᱫᱚ ᱵᱟᱭ ᱦᱟᱛᱟᱣ ᱛᱟᱢᱟ᱾ ᱟᱨ ᱦᱮᱸ᱾ ᱦᱮᱸ᱾ ᱟᱹᱰᱤ ᱦᱚᱲ ᱦᱚᱭ ᱡᱮᱱᱚ ᱠᱚ ᱡᱚᱢ ᱠᱤᱪᱷᱩ ᱵᱟᱝ ᱦᱩᱭᱩᱜᱼᱟ ᱠᱚ, ᱡᱩᱨᱤᱢᱟᱱᱟᱭᱮᱫ ᱠᱚᱣᱟ ᱠᱚ, ᱵᱟᱹᱦᱩ ᱡᱟᱶᱟᱭ ᱠᱚ ᱠᱚ ᱫᱩᱯᱩᱞᱟᱹᱲᱚᱜ ᱠᱟᱱᱟ, ᱦᱮᱸ, ᱫᱤᱥᱚᱢ ᱟᱠᱷᱲᱟ ᱨᱮᱠᱚ ᱫᱩᱲᱩᱵ ᱠᱟᱱᱟ, ᱡᱩᱨᱤᱢᱟᱱᱟᱭᱮᱫ ᱠᱚᱣᱟ᱾ ᱱᱚᱣᱟ ᱡᱩᱨᱤᱢᱟᱱᱟ ᱩᱪᱤᱛ ᱦᱚᱸ ᱵᱟᱝ ᱠᱟᱱᱟ᱾ ᱦᱮᱸ᱾ ᱟᱨ ᱩᱱᱤᱭᱟᱜ ᱚᱲᱟᱜ ᱨᱮ ᱥᱮᱱ ᱠᱟᱛᱮ ᱦᱚᱸ ᱩᱪᱤᱛ ᱵᱟᱝ ᱠᱟᱱᱟ᱾ ᱦᱮᱸ᱾ ᱟᱯᱟᱱ ᱟᱹᱯᱤᱱ ᱡᱚᱢ ᱛᱟᱢ, ᱟᱯᱟᱱ ᱟᱹᱯᱤᱱ ᱯᱚᱭᱥᱟ ᱤᱫᱤ ᱛᱟᱢ, ᱡᱚᱛᱚ ᱩᱱᱠᱩᱣᱟᱜ ᱢᱮᱴᱟᱢᱮᱴᱤ ᱠᱟᱛᱟ ᱠᱚᱢ, ᱡᱷᱟᱢᱮᱞᱟ ᱥᱮ᱾ ᱵᱟᱹᱵᱩ, ᱟᱯᱮ ᱠᱤᱥᱛᱤ ᱯᱮ ᱛᱟᱦᱮᱸᱭᱮᱱᱟ, ᱠᱤᱥᱛᱤ ᱞᱮ ᱫᱚᱦᱚ ᱦᱚᱴᱚ ᱠᱟᱜ ᱯᱮ, ᱟᱯᱮ ᱱᱟᱯᱟᱭ ᱯᱮ ᱛᱟᱦᱮᱱ ᱯᱮ᱾ ᱦᱮᱸ, ᱦᱮᱸ, ᱦᱮᱸ᱾ ᱟᱫᱚ ᱱᱚᱜᱼᱚ ᱱᱟ ᱡᱩᱫᱤ ᱟᱵᱚ ᱵᱚᱱ ᱯᱟᱥᱱᱟᱣ ᱤᱫᱤᱭᱟ, ᱛᱟᱦᱞᱮ ᱟᱹᱰᱤ ᱦᱚᱲ ᱱᱚᱝᱠᱟ ᱠᱤᱱᱛᱩ ᱟᱵᱚᱨᱮᱱ ᱥᱟᱱᱛᱟᱲ ᱥᱚᱢᱟᱡᱽ, ᱥᱟᱹᱨᱤ ᱫᱷᱚᱨᱚᱢ ᱦᱚᱲ ᱠᱚ ᱱᱚᱝᱠᱟ ᱠᱚ ᱦᱟᱞᱚᱛ ᱟᱠᱟᱱᱟ ᱥᱮ ᱦᱟᱞᱚᱛ ᱤᱫᱤᱜ ᱠᱟᱱᱟ ᱠᱚ, ᱱᱚᱜᱼᱚ ᱱᱟ ᱠᱚ ᱠᱤᱱᱛᱩ ᱟᱵᱚ ᱵᱤᱥᱥᱚ ᱫᱚᱨᱵᱟᱨ ᱨᱮᱜᱮ ᱱᱚᱣᱟ ᱤᱭᱩᱴᱤᱭᱩᱵᱽ ᱛᱮᱜᱮ ᱚᱱᱟ ᱢᱟᱱᱮ ᱡᱚᱛᱚ ᱵᱚᱱ ᱯᱟᱥᱱᱟᱣ ᱤᱫᱤ ᱞᱮᱠᱚ ᱠᱷᱟᱱ ᱜᱮ ᱡᱚᱛᱚ ᱦᱟᱸᱜ ᱚᱱᱮ ᱮᱲᱮ ᱠᱷᱚᱱ ᱥᱟᱹᱨᱤ ᱥᱮᱫ ᱵᱚᱱ ᱟᱹᱜᱩ ᱠᱚᱣᱟ, ᱵᱩᱡᱽ ᱫᱟᱢ? ᱮᱠᱫᱚᱢ, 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 ᱮᱠᱫᱚᱢ᱾ ᱫᱚᱨᱠᱟᱨ ᱠᱟᱱᱟ, ᱠᱷᱩᱵ ᱫᱚᱨᱠᱟᱨ ᱠᱟᱱᱟ᱾ ᱥᱚᱵ ᱫᱚᱨᱠᱟᱨ ᱠᱟᱱᱟ, ᱠᱟᱨᱚᱱ ᱡᱟᱦᱟᱸᱭ ᱠᱩᱲᱤ ᱜᱤᱫᱽᱨᱟᱹ ᱫᱳᱥ ᱠᱟᱫᱟᱭ ᱥᱮ ᱵᱟᱹᱦᱩ ᱮᱨᱟᱭ ᱫᱳᱥ ᱠᱟᱫᱟᱭ ᱥᱮ ᱠᱩᱲᱤ ᱜᱤᱫᱽᱨᱟᱹ ᱫᱳᱥ ᱠᱟᱫᱟᱭ ᱥᱮ ᱠᱚᱲᱟ ᱜᱤᱫᱽᱨᱟᱹ ᱫᱳᱥ ᱠᱟᱫᱟᱭ, ᱮᱵᱟᱨᱮ ᱡᱩᱫᱤ ᱟᱵᱚ ᱪᱟᱯ ᱵᱚᱱ ᱮᱢᱟ ᱠᱚᱣᱟ ᱡᱮ ᱱᱩᱱᱟᱹᱜ ᱴᱟᱠᱟ ᱟᱢ ᱡᱩᱨᱤᱢᱟᱱᱟ ᱮᱢ ᱦᱩᱭᱩᱜ ᱛᱟᱢᱟ, ᱚᱱᱟ ᱫᱚ ᱠᱷᱩᱵ ᱠᱟᱨᱚᱱ᱾ ᱦᱮᱸ, ᱦᱮᱸ, ᱦᱮᱸ᱾ ᱚᱱᱟ ᱠᱚᱫᱚ ᱵᱟᱝ᱾ ᱠᱟᱨᱚᱱ ᱚᱱᱟ ᱞᱟᱦᱟ ᱨᱤᱧ ᱟᱸᱡᱚᱢ ᱠᱟᱫᱟ ᱢᱤᱫ ᱵᱟᱨ ᱡᱟᱭᱜᱟ ᱨᱮ ᱡᱩᱨᱤᱢᱟᱱᱟ ᱟᱠᱟᱫ ᱠᱚᱣᱟ ᱠᱚ᱾ ᱫᱚᱢᱮ ᱡᱩᱨᱤᱢᱟᱱᱟ ᱮᱠᱫᱚᱢ, ᱚᱱᱟ ᱫᱚ ᱯᱷᱩᱨᱟᱹᱱ ᱠᱚ ᱢᱮᱛᱟᱜ ᱠᱟᱱᱟ᱾ ᱚᱱᱟ ᱫᱚ ᱯᱷᱩᱨᱟᱹᱱ ᱠᱮᱴ ᱠᱮᱴᱮ᱾ ᱦᱮᱸ, ᱦᱮᱸ᱾ ᱚᱱᱟ ᱠᱚᱫᱚ ᱟᱞᱚ ᱠᱚ ᱠᱚᱨᱟᱣᱟ᱾ ᱡᱟᱦᱟᱸᱭᱟᱜ ᱜᱮ ᱫᱳᱥ ᱦᱩᱭ ᱠᱟᱱᱟ᱾ ᱦᱮᱸ, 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 ᱦᱮᱸ᱾ ᱩᱱᱤ ᱡᱟᱦᱟᱸᱭ ᱨᱮᱸᱜᱮᱡ ᱜᱮᱭᱟ, ᱚᱛᱷᱚᱪᱚ ᱫᱳᱥ ᱠᱟᱫᱟᱭ, ᱛᱟ ᱵᱚᱞᱮ ᱟᱫᱚ ᱩᱱᱤ ᱫᱚ ᱨᱮᱸᱜᱮᱡ ᱜᱮᱭᱟ, ᱟᱫᱚ ᱪᱤᱠᱟᱹᱭᱟ? ᱦᱟᱥᱟ ᱟᱹᱠᱷᱨᱤᱧ ᱠᱟᱛᱮ ᱟᱢᱮᱢ ᱮᱢᱟᱭ ᱴᱟᱠᱟ? ᱦᱮᱸ, ᱦᱮᱸ, ᱦᱮᱸ᱾ ᱦᱟᱥᱟ ᱡᱚᱢᱟᱭ ᱪᱮᱫ ᱟᱜᱟᱢᱤ ᱫᱤᱱ ᱦᱤᱞᱳᱜ? ᱥᱮ ᱜᱤᱫᱽᱨᱟᱹ ᱯᱤᱫᱽᱨᱟᱹ ᱟᱹᱥᱩᱞ ᱠᱚᱣᱟᱭ ᱪᱮᱫ? ᱥᱮ ᱠᱩᱲᱤ ᱦᱚᱸ ᱵᱟᱹᱦᱩ ᱮᱨᱟᱭ ᱦᱩᱭᱩᱜ ᱟᱨ ᱡᱟᱶᱟᱭ ᱦᱩᱭᱩᱜ᱾ ᱦᱮᱸ, ᱦᱮᱸ, ᱦᱮᱸ᱾ ᱱᱤᱭᱟᱹ ᱠᱷᱟᱹᱛᱤᱨ ᱴᱟᱠᱟ ᱯᱚᱭᱥᱟ ᱥᱮᱫ ᱫᱚ ᱟᱞᱚᱵᱚᱱ ᱪᱟᱞᱟᱜ ᱢᱟ᱾ ᱟᱫᱚ ᱦᱚᱸᱜᱼᱚ ᱱᱟ ᱠᱚ ᱟᱵᱚ ᱱᱤᱛᱚᱜ ᱡᱟᱦᱟᱸ ᱤᱧ ᱧᱮᱞ ᱫᱟᱹᱧ ᱛᱚ, ᱵᱟᱥᱛᱚᱵ ᱨᱮ ᱥᱚᱠᱛᱚ ᱠᱚ ᱯᱩᱨᱚᱱᱮᱫ ᱠᱚᱣᱟ᱾ ᱵᱟᱝ, ᱚᱱᱟ ᱫᱚ ᱩᱪᱤᱛ ᱫᱚ ᱵᱟᱝ᱾ ᱟᱨ ᱯᱟᱨᱜᱟᱱᱟ ᱠᱚ ᱚᱱᱟ ᱯᱷᱩᱨᱟᱹᱱ ᱯᱚᱭᱥᱟ ᱠᱚ ᱪᱤᱠᱟᱹᱭᱮᱫᱟ? ᱴᱟᱠᱟ ᱨᱮ ᱪᱟᱹᱨ ᱨᱮᱱᱟᱜ ᱵᱷᱟᱜᱽ ᱠᱚ ᱦᱟᱛᱟᱣ ᱮᱫᱟ᱾ ᱵᱷᱟᱜᱽ ᱠᱚ ᱦᱟᱛᱟᱣ ᱛᱮ ᱪᱮᱫ? ᱴᱟᱠᱟ ᱨᱮ ᱪᱟᱹᱨ ᱨᱮᱱᱟᱜ ᱵᱷᱟᱜᱽ ᱢᱟᱱᱮ 1 ᱞᱟᱠᱷ ᱴᱟᱠᱟᱢ ᱯᱷᱩᱨᱟᱹᱱ ᱞᱮᱠᱷᱟᱱ 25,000 ᱴᱟᱠᱟᱭ ᱧᱟᱢᱟ, ᱯᱟᱨᱜᱟᱱᱟ ᱵᱟᱵᱟ᱾ ᱛᱚ 25,000 ᱛᱟᱦᱚᱞᱮ ᱟᱨ ᱜᱩᱨᱤᱵ ᱦᱚᱲ ᱫᱚ ᱪᱮᱫ ᱮ ᱪᱤᱠᱟᱹᱭᱟ? ᱟᱢ ᱡᱮ ᱫᱤᱥᱚᱢ ᱦᱚᱲ ᱛᱮᱢ ᱵᱚᱸᱜᱟ ᱵᱩᱨᱩ, ᱫᱤᱥᱚᱢ ᱦᱚᱲ ᱛᱮᱢ ᱟᱢ ᱵᱤᱪᱟᱹᱨᱮᱢ ᱯᱷᱟᱭᱥᱟᱞᱟ ᱠᱮᱫᱟ, ᱟᱢ ᱮᱠᱞᱟ ᱛᱮᱫᱚ ᱵᱟᱢ ᱯᱷᱟᱭᱥᱟᱞᱟ ᱟᱠᱟᱫᱟ ᱥᱮ, ᱫᱤᱥᱚᱢ ᱦᱚᱲ ᱛᱮᱢ ᱯᱷᱟᱭᱥᱟᱞᱟ ᱟᱠᱟᱫᱟ᱾ ᱛᱚ 2 ᱞᱟᱠᱷ ᱴᱟᱠᱟᱢ ᱯᱷᱩᱨᱟᱹᱣ ᱞᱮᱠᱷᱟᱱ ᱩᱱᱤᱭᱟᱜ 50,000 ᱴᱟᱠᱟ ᱦᱩᱭᱩᱜᱼᱟ᱾ ᱛᱟᱦᱚᱞᱮ? ᱛᱟᱨᱯᱚᱨᱮ ᱦᱤᱡᱩᱜ ᱥᱮᱱᱚᱜ ᱨᱮᱱᱟᱜ ᱟᱞᱟᱫᱟ ᱠᱷᱚᱨᱪᱟ, ᱡᱮ ᱵᱤᱪᱟᱹᱨᱮ ᱫᱚᱦᱚᱭᱮᱫᱟ ᱩᱱᱤ ᱞᱟᱜᱟᱣᱮᱭᱟ᱾ ᱟᱪᱪᱷᱟ, ᱚᱸᱰᱮ ᱡᱚᱛᱚ ᱦᱚᱲᱮ ᱫᱩᱲᱩᱵ ᱠᱚᱜᱼᱟ, ᱩᱱᱠᱩᱣᱟᱜ ᱡᱚᱢ ᱧᱩ ᱞᱟᱜᱟᱜᱼᱟ᱾ ᱟᱨ ᱫᱳᱥ ᱞᱮᱠᱷᱟᱱ ᱟᱨᱚ ᱯᱷᱩᱨᱟᱹᱱ ᱠᱮᱴ ᱠᱟᱛᱮ ᱴᱟᱠᱟ ᱞᱟᱜᱟᱜᱼᱟ᱾ ᱢᱩᱪᱟᱹᱫ ᱨᱮ ᱛᱩᱲᱤ ᱵᱟᱦᱟ ᱠᱚ, ᱜᱩᱸᱡᱟᱹ ᱵᱟᱦᱟ ᱠᱚ ᱵᱮᱸᱜᱮᱫ ᱦᱚᱪᱚ ᱢᱮᱭᱟ, ᱟᱨ ᱜᱟᱰᱟ ᱨᱮᱠᱚ ᱥᱟᱢᱵᱟᱣ ᱦᱚᱴᱚ ᱠᱟᱢᱟ ᱡᱤᱣᱮᱫ ᱛᱮ᱾ ᱱᱟᱯᱟᱭ ᱜᱮᱛᱚ ᱦᱩᱭ ᱠᱟᱱᱟ᱾ ᱦᱮᱸ, ᱱᱚᱣᱟᱴᱟᱜ ᱠᱚ ᱠᱚᱨᱟᱣ ᱫᱟᱲᱮᱭᱟᱜᱼᱟ ᱫᱟᱫᱟ, ᱱᱚᱣᱟᱴᱟᱜ ᱡᱮᱢᱚᱱ ᱡᱩᱫᱤ ᱠᱚᱨᱟᱣ ᱫᱟᱲᱮᱭᱟᱜᱼᱟ ᱠᱚ, ᱡᱮ ᱢᱟᱹᱡᱷᱤ ᱨᱮᱱ ᱯᱨᱚᱛᱮᱠᱴᱟ ᱟᱛᱳ ᱨᱮᱱ ᱢᱟᱹᱡᱷᱤ ᱠᱚ ᱪᱟᱞᱟᱜᱼᱟ ᱥᱮ ᱯᱨᱚᱛᱮᱠᱴᱟ ᱡᱟᱭᱜᱟ, ᱤᱭᱟᱹ ᱨᱮ, ᱮᱨᱤᱭᱟ ᱨᱮᱱ ᱯᱟᱨᱜᱟᱱᱟ ᱠᱚ ᱪᱟᱞᱟᱜᱼᱟ, ᱦᱮᱸ, ᱚᱸᱰᱮ ᱠᱷᱚᱱ ᱟᱠᱚ ᱟᱛᱳ ᱠᱷᱚᱱ ᱜᱮ ᱛᱟᱦᱞᱮ ᱤᱫᱤᱭᱟᱠᱚ, ᱡᱮ ᱱᱚᱣᱟ ᱟᱛᱳ ᱠᱷᱚᱱ ᱱᱩᱱᱟᱹᱜ ᱦᱚᱲ ᱠᱚ ᱪᱟᱞᱟᱜ ᱠᱟᱱᱟ, ᱛᱟᱦᱞᱮ ᱫᱮᱱ ᱵᱚᱱ ᱪᱟᱸᱫᱟᱭᱟ, ᱦᱟᱸᱰᱮ ᱡᱚᱢ ᱧᱩ ᱦᱩᱭᱩᱜᱼᱟ, ᱛᱤᱱᱟᱹᱜ ᱞᱮᱴᱚᱜᱼᱟ ᱥᱮ ᱵᱟᱝ ᱞᱮᱴᱚᱜᱼᱟ, ᱥᱮ ᱛᱟᱦᱮᱱ ᱦᱩᱭᱩᱜᱼᱟ ᱥᱮ ᱪᱤᱠᱟᱹ ᱦᱩᱭᱩᱜᱼᱟ᱾ ᱦᱮᱸ, ᱦᱮᱸ, ᱦᱮᱸ᱾ ᱯᱨᱚᱛᱮᱠᱴᱟ ᱟᱛᱳ ᱠᱷᱚᱱ ᱜᱮ ᱱᱚᱣᱟ ᱪᱟᱸᱫᱟ ᱠᱟᱛᱮ ᱤᱫᱤ ᱞᱟᱹᱠᱛᱤ ᱠᱟᱱᱟ᱾ ᱡᱮᱢᱚᱱ ᱥᱮᱸᱫᱽᱨᱟ ᱠᱟᱨᱠᱟ ᱠᱚ ᱪᱟᱞᱟᱜ ᱠᱟᱱᱟ, ᱚᱸᱰᱮ ᱫᱚ ᱩᱠᱩᱨ ᱠᱚ ᱯᱷᱩᱨᱟᱹᱱᱮᱫ ᱠᱚᱣᱟ ᱡᱤᱵᱽ ᱡᱤᱭᱟᱹᱞᱤ ᱠᱚ? ᱦᱮᱸ, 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 ᱮᱠᱫᱚᱢ ᱥᱟᱵ ᱠᱟᱫᱟᱢ᱾ ᱦᱮᱸ, ᱥᱮᱸᱫᱽᱨᱟ ᱠᱟᱨ ᱡᱮᱢᱚᱱ ᱪᱟᱞᱟᱜᱼᱟ, ᱚᱱᱠᱟ ᱜᱮ᱾ ᱮᱠᱫᱚᱢ ᱯᱚᱴᱚᱢ ᱫᱟᱠᱟ ᱥᱟᱵ ᱠᱟᱛᱮ ᱠᱚ ᱪᱟᱞᱟᱜ ᱠᱟᱱᱟ᱾ ᱦᱮᱸ? ᱦᱮᱸ, ᱱᱚᱣᱟ ᱦᱚᱸ ᱚᱱᱠᱟ ᱜᱮ, ᱱᱚᱣᱟ ᱦᱮᱸ᱾ ᱛᱚᱵᱮ ᱢᱟ᱾ ᱚᱱᱠᱟ ᱜᱮ᱾ ᱵᱟᱠᱷᱟᱱ ᱫᱚ ᱠᱤᱱᱛᱩ ᱱᱚᱜᱼᱚᱭ ᱡᱩᱫᱤ ᱱᱚᱝᱠᱟ ᱦᱟᱞ ᱪᱷᱟᱲᱟ ᱞᱮᱠᱷᱟᱱ ᱥᱮ ᱫᱤᱥᱚᱢ ᱨᱮᱱ ᱟᱹᱰᱤ ᱠᱩᱲᱤ ᱦᱚᱯᱚᱱ ᱠᱚᱲᱟ ᱦᱚᱯᱚᱱ ᱠᱚ ᱦᱟᱞᱮ ᱰᱟᱞᱮᱜ ᱛᱟᱵᱚᱱᱟ ᱫᱟᱫᱟ ᱟᱜᱟᱢᱤ ᱫᱤᱱ ᱨᱮᱫᱚ᱾ ᱩᱱ ᱥᱚᱢᱚᱭ ᱯᱷᱩᱨᱟᱹᱱ ᱠᱮᱴᱠᱮᱴᱮ ᱛᱮ ᱱᱟᱢᱟᱞ ᱜᱮᱠᱚ ᱫᱟᱹᱲ ᱦᱚᱪᱚ ᱟᱠᱟᱫ ᱠᱚᱣᱟ ᱥᱮᱫᱟᱭ᱾ ᱦᱳᱭ ᱛᱚ, ᱦᱳᱭ ᱛᱚ, ᱦᱳᱭ ᱛᱚ᱾ ᱠᱤᱱᱛᱩ ᱦᱟᱞᱮ ᱜᱮ ᱱᱚᱝᱠᱟ ᱴᱟᱠᱟ ᱯᱚᱭᱥᱟ ᱠᱚ ᱠᱷᱚᱡᱚᱜ ᱠᱟᱱᱟ, ᱠᱤᱱᱛᱩ ᱞᱟᱦᱟ ᱛᱮᱫᱚ ᱵᱟᱝ ᱦᱩᱭ ᱠᱟᱱᱟ ᱫᱟᱫᱟ᱾ ᱚᱱᱟ ᱟᱞᱮᱭᱟᱜ ᱦᱚᱸᱛᱚ ᱵᱤᱪᱟᱹᱨ ᱟᱪᱟᱨ ᱦᱩᱭ ᱠᱟᱱᱟ ᱤᱧᱟᱹᱜ ᱤᱭᱟᱹ ᱨᱮ᱾ ᱠᱤᱱᱛᱩ ᱴᱟᱠᱟ ᱯᱩᱭᱥᱟᱹ ᱫᱚ ᱯᱟᱨᱜᱟᱱᱟ ᱦᱚᱸ ᱵᱟᱠᱚ ᱠᱷᱚᱡ ᱠᱟᱫᱟ, ᱢᱟᱹᱡᱷᱤ ᱦᱟᱲᱟᱢ ᱠᱚᱦᱚᱸ ᱵᱟᱠᱚ ᱠᱷᱚᱡ ᱠᱟᱫᱟ᱾ ᱦᱮᱸ, ᱦᱮᱸ᱾ ᱵᱟᱝ, ᱟᱫᱚ ᱱᱮᱛᱟᱨ ᱫᱚ ᱩᱨᱩᱢ ᱠᱟᱫᱟ ᱠᱚ ᱥᱮ, ᱱᱮᱛᱟ ᱟᱠᱟᱱ ᱫᱚᱠᱚ᱾ ᱚ, ᱱᱮᱛᱟ ᱟᱠᱟᱱ ᱫᱚᱠᱚ ᱥᱮ᱾ ᱱᱮᱛᱟ ᱟᱠᱟᱱ ᱠᱷᱟᱹᱛᱤᱨ ᱜᱮᱛᱚ ᱠᱚ ᱵᱮᱥᱤ ᱠᱚ ᱯᱟᱠᱟ ᱧᱚᱜ ᱜᱚᱫ ᱟᱠᱟᱱᱟ᱾ ᱵᱩᱫᱽᱫᱷᱤᱴᱟ ᱵᱮᱥᱤ᱾ ᱟᱫᱚ ᱦᱚᱸᱜᱼᱚ ᱱᱟ ᱠᱚ ᱟᱵᱚ ᱱᱤᱛᱚᱜ ᱵᱟᱧᱪᱟᱣ ᱢᱮᱱᱟᱜ ᱵᱚᱱ ᱨᱮ ᱠᱟᱹᱴᱤᱡ ᱦᱚᱨ ᱵᱚᱱ ᱩᱫᱩᱜ ᱦᱚᱴᱚ ᱠᱟᱜᱼᱟ, ᱯᱚᱨᱚᱵᱚᱨᱛᱤ ᱠᱚ ᱯᱟᱸᱡᱟᱭᱟ᱾ ᱠᱷᱩᱵ ᱫᱚᱨᱠᱟᱨ ᱠᱟᱱᱟ, ᱠᱷᱩᱵ ᱫᱚᱨᱠᱟᱨ ᱠᱟᱱᱟ᱾ ᱟᱜᱟᱢᱤ ᱫᱤᱱ ᱦᱤᱞᱳᱜ ᱚᱱᱟᱛᱤᱧ ᱞᱟᱹᱭᱫᱟ, ᱟᱨ ᱥᱟᱢᱱᱮ ᱱᱚᱜᱼᱚᱭ ᱛᱚ ᱱᱤᱭᱟᱹ ᱪᱟᱸᱫᱚ ᱵᱚᱞᱚ ᱟᱠᱟᱱᱟ, ᱱᱤᱭᱟᱹ ᱪᱟᱸᱫᱚ ᱞᱟᱥᱴ ᱥᱮᱫ ᱜᱮᱞᱤᱧ ᱪᱟᱞᱟᱜᱼᱟ᱾ ᱦᱮᱸ, ᱦᱮᱸ, ᱦᱮᱸ᱾ ᱯᱷᱟᱭᱥᱟᱞᱟ ᱫᱟ, ᱤᱱᱟᱹ ᱢᱚᱫᱽᱫᱷᱮ ᱨᱮ ᱡᱩᱫᱤ ᱠᱚ ᱰᱟᱠ ᱠᱚ, ᱟᱹᱞᱤᱧ ᱚᱵᱚᱥᱥᱳᱭ ᱞᱤᱧ ᱪᱟᱞᱟᱜᱼᱟ ᱦᱟᱲᱟᱢ ᱵᱩᱲᱦᱤ᱾ ᱵᱟᱝ ᱚᱥᱩᱵᱤᱫᱷᱟ᱾ ᱟᱫᱚ ᱚᱱᱮ ᱟᱵᱚᱣᱟᱜ ᱡᱮᱢᱚᱱ ᱠᱷᱩᱵ ᱱᱟᱯᱟᱭ ᱠᱟᱛᱷᱟ ᱠᱟᱱᱟ᱾ ᱚᱱᱮ ᱡᱮᱢᱚᱱ ᱥᱚᱝᱵᱤᱫᱷᱟᱱ ᱨᱮ ᱦᱟᱭ ᱠᱳᱨᱴ, ᱱᱚᱣᱟ ᱫᱚ ᱡᱮᱞᱟ ᱠᱳᱨᱴ, ᱱᱚᱣᱟ ᱫᱚ ᱥᱩᱯᱨᱤᱢ ᱠᱳᱨᱴ, ᱚᱱᱠᱟ ᱠᱚ ᱵᱷᱟᱜᱽ ᱠᱟᱫᱟ ᱥᱮ᱾ ᱟᱵᱚᱣᱟᱜ ᱦᱚᱸᱛᱚ ᱱᱚᱣᱟ ᱜᱮ ᱠᱟᱱᱟ ᱥᱮ, ᱟᱵᱚᱣᱟᱜ ᱦᱚᱸᱛᱚ ᱱᱚᱣᱟ ᱜᱮ ᱠᱟᱱᱟ, ᱡᱮᱢᱚᱱ ᱫᱤᱠᱩ ᱫᱚ ᱦᱟᱭ ᱠᱳᱨᱴ, ᱥᱩᱯᱨᱤᱢ ᱠᱳᱨᱴ, ᱦᱮᱸ, ᱟᱵᱚᱣᱟᱜ ᱦᱚᱸᱛᱚ ᱱᱚᱣᱟ ᱠᱟᱱᱟ ᱥᱮ, ᱟᱵᱚᱣᱟᱜ ᱥᱚᱢᱟᱡᱽ ᱨᱮ ᱫᱚ ᱚᱱᱟ ᱜᱮᱛᱚ᱾ ᱛᱟᱦᱞᱮ ᱟᱵᱚᱣᱟᱜ ᱥᱩᱯᱨᱤᱢ ᱠᱳᱨᱴ ᱫᱚ ᱠᱟᱱᱟ ᱫᱷᱟᱹᱨᱛᱤ ᱡᱟᱠᱟᱛ ᱥᱟᱱᱛᱟᱲ ᱥᱚᱢᱟᱡᱽ ᱟᱨ ᱥᱟᱹᱨᱤ ᱫᱷᱚᱨᱚᱢ ᱵᱤᱪᱟᱹᱨ ᱵᱟᱹᱥᱤ ᱟᱠᱷᱲᱟ᱾ ᱦᱮᱸ᱾ ᱢᱟᱱᱮ ᱡᱟᱦᱟᱸ ᱫᱚ ᱞᱚ ᱢᱚᱦᱚᱞ ᱵᱤᱪᱟᱹᱨ ᱵᱟᱹᱭᱥᱤ ᱠᱚ ᱞᱟᱹᱭᱫᱟ᱾ ᱟᱫᱚ ᱤᱧ ᱫᱚ ᱦᱟᱸᱜ ᱢᱟᱹᱭ ᱚᱱᱟᱜᱤᱧ ᱴᱟᱨᱜᱮᱴ ᱠᱟᱫᱟ, ᱠᱟᱨᱚᱱ ᱵᱟᱥᱛᱚᱵ ᱨᱮ ᱟᱬᱜᱚᱱ ᱢᱟᱱᱮ ᱯᱨᱚᱪᱩᱨ ᱠᱷᱚᱨᱪᱟ ᱛᱚ᱾ ᱦᱮᱸ, ᱟᱫᱚ ᱚᱱᱟ ᱤᱭᱩᱴᱤᱭᱩᱵ ᱛᱮᱜᱮ ᱱᱤᱛᱚᱜ ᱟᱫᱚ ᱚᱱᱟ ᱠᱚᱫᱚ ᱠᱚᱨᱟᱣ ᱫᱚᱨᱠᱟᱨ ᱠᱟᱱ ᱛᱟᱵᱚᱱᱟ, ᱚᱱᱟ ᱫᱚ ᱠᱚᱨᱟᱣ ᱢᱮᱥᱮ, ᱟᱢ ᱫᱚᱧ ᱞᱟᱹᱭᱟᱢ ᱠᱟᱱᱟ, ᱠᱚᱨᱟᱣ ᱢᱮ ᱚᱱᱟ ᱠᱚ᱾ ᱠᱚᱨᱟᱣ ᱢᱮ, ᱡᱟᱛᱮ ᱢᱤᱫᱴᱮᱱ ᱠᱚ ᱡᱟᱣᱨᱟ ᱦᱩᱭᱩᱜ ᱛᱟᱵᱚᱱᱟ, ᱡᱟᱣᱨᱟ ᱦᱩᱭᱩᱜ ᱛᱟᱵᱚᱱᱟ᱾ ᱡᱟᱛᱮ ᱤᱭᱩᱴᱤᱭᱩᱵ ᱨᱮ ᱱᱚᱣᱟ ᱠᱚᱫᱚ ᱟᱲᱟᱜ, ᱡᱟᱛᱮ ᱡᱚᱛᱚ ᱞᱚᱜᱚᱱ ᱠᱚ ᱤᱭᱟᱹᱭᱟ, ᱯᱷᱟᱭᱥᱟᱞᱟᱭᱟᱠᱚ ᱯᱟᱨᱵᱚᱛᱤ᱾ ᱦᱮᱸ, ᱦᱮᱸ, ᱦᱮᱸ᱾ ᱛᱟᱨᱯᱚᱨᱮ ᱫᱟᱫᱟ, ᱟᱹᱰᱤ ᱟᱵᱚ ᱥᱟᱱᱛᱟᱲ ᱥᱚᱢᱟᱡᱽ ᱨᱮ ᱮᱢᱚᱱ ᱮᱞᱚᱵᱮᱞᱚ ᱪᱟᱞᱟᱜ ᱠᱟᱱᱟ, ᱡᱮᱢᱚᱱ ᱫᱷᱚᱨᱮ ᱰᱟᱺᱜᱩᱣᱟᱹ ᱠᱚᱲᱟ ᱵᱟᱹᱦᱩ ᱠᱩᱲᱤ ᱛᱮᱠᱚ ᱫᱚᱦᱚᱭᱮᱫ ᱠᱚᱣᱟ, ᱢᱟᱱᱮ ᱟᱹᱰᱤ ᱟᱢᱫᱟ ᱰᱟᱺᱜᱩᱣᱟᱹ ᱠᱚᱲᱟ ᱡᱤᱵᱚᱱ ᱠᱚ ᱱᱚᱥᱴᱚᱭᱮᱫᱟ᱾ ᱦᱮᱸ, ᱦᱮᱸ, ᱦᱮᱸ᱾ ᱜᱤᱫᱽᱨᱟᱹ ᱮᱸᱜᱟᱛ ᱠᱟᱛᱮ ᱠᱚ ᱠᱟᱱᱟ᱾ ᱮᱭ ᱟᱨᱠᱤ ᱱᱚᱝᱠᱟ ᱞᱮᱠᱷᱟᱱ ᱫᱚᱢᱮ ᱠᱷᱩᱵ ᱜᱷᱚᱴᱟᱜ ᱠᱟᱱ ᱛᱟᱵᱚᱱᱟ ᱱᱚᱣᱟ ᱠᱚ᱾ ᱢᱟᱱᱮ ᱦᱩᱭᱩᱜ ᱠᱟᱱᱟ ᱢᱟᱹᱭ, ᱫᱚᱢᱮ ᱠᱚ ᱟᱲᱟᱜ ᱠᱟᱱᱟ᱾ ᱟᱵᱚ ᱥᱟᱱᱛᱟᱲ ᱥᱟᱹᱨᱤ ᱫᱷᱚᱨᱚᱢ ᱥᱤᱠᱷᱱᱟᱹᱛ, ᱥᱟᱹᱨᱤ ᱥᱤᱠᱷᱱᱟᱹᱛ ᱵᱟᱹᱱᱩᱜᱼᱟ ᱥᱚᱢᱟᱡᱽ ᱠᱷᱚᱱᱟᱜ᱾ ᱮᱠᱫᱚᱢ, ᱮᱠᱫᱚᱢ ᱵᱟᱹᱱᱩᱜᱼᱟ᱾ ᱮᱠᱫᱚᱢ ᱵᱟᱹᱱᱩᱜᱼᱟ᱾ ᱠᱷᱟᱹᱞᱤ ᱡᱤᱵᱚᱱ ᱠᱷᱚᱱ ᱵᱚᱱ, ᱟᱵᱚ ᱫᱚᱵᱚᱱ ᱱᱚᱥᱴᱚᱭᱮᱫ ᱛᱟᱵᱚᱱᱟ᱾ ᱡᱤᱵᱚᱱ ᱫᱚ ᱟᱵᱚ ᱛᱮᱜᱮ ᱵᱚᱱ ᱱᱚᱥᱴᱚᱭᱮᱫ ᱛᱟᱵᱚᱱᱟ ᱡᱤᱵᱚᱱ᱾ ᱦᱮᱸ, ᱦᱮᱸ, ᱦᱮᱸ᱾ ᱟᱵᱚᱣᱟᱜ ᱥᱩᱠᱮᱨ ᱥᱚᱝᱥᱟᱨ ᱦᱚᱸᱵᱚᱱ ᱱᱚᱥᱴᱚᱭᱮᱫᱟ, ᱟᱨ ᱡᱟᱦᱟᱸ ᱩᱱᱠᱩ ᱰᱟᱺᱜᱩᱣᱟᱹ ᱠᱚ, ᱩᱱᱠᱩᱣᱟᱜ ᱦᱚᱸ ᱡᱤᱵᱚᱱ ᱦᱚᱸᱠᱚ ᱱᱚᱥᱴᱚᱭᱮᱫᱟ᱾ ᱠᱚᱴᱷᱤᱱ ᱤᱭᱟᱹ ᱠᱟᱱᱟ, ᱢᱟᱱᱮ ᱠᱷᱩᱵ ᱵᱟᱲᱟᱵᱟᱲᱤ ᱠᱟᱱᱟ ᱱᱚᱣᱟ ᱠᱚᱫᱚ᱾ ᱵᱟᱝ ᱫᱚ ᱢᱳᱵᱟᱭᱤᱞ ᱠᱷᱟᱹᱛᱤᱨ ᱵᱟᱲᱟᱵᱟᱲᱤ ᱠᱟᱱᱟ, ᱥᱮ ᱮᱱᱮᱡ ᱥᱮᱨᱮᱧ ᱠᱷᱟᱹᱛᱤᱨ ᱵᱟᱲᱟᱵᱟᱲᱤ ᱠᱟᱱᱟ, ᱟᱫᱚ ᱡᱟᱞᱟ ᱜᱮ ᱵᱩᱡᱷᱟᱹᱣᱟ᱾ ᱵᱟᱝ, ᱤᱧᱟᱹᱜ ᱠᱚᱫᱚ ᱵᱚᱱᱫᱚ ᱫᱚᱨᱠᱟᱨ᱾ ᱮᱱᱮᱡ ᱥᱮᱨᱮᱧ ᱤᱧᱟᱹᱜ ᱢᱮᱱ ᱫᱩᱧ ᱢᱮᱱ ᱮᱫᱟ, ᱮᱠᱢᱟᱛᱨᱚ ᱵᱟᱦᱟ ᱞᱟᱜᱽᱲᱮ᱾ ᱢᱳᱵᱟᱭᱤᱞ ᱫᱚ ᱛᱟᱦᱮᱱᱟ, ᱟᱫᱚ ᱢᱳᱵᱟᱭᱤᱞ ᱤᱭᱩᱡᱽ ᱨᱮᱱᱟᱜ ᱥᱤᱥᱴᱮᱢ ᱛᱚ ᱟᱢ ᱛᱚ ᱡᱟᱦᱟᱸ ᱴᱩᱠᱩᱱ ᱤᱭᱩᱡᱽ, ᱚᱱᱟ ᱴᱩᱠᱩᱱ ᱤᱭᱩᱡᱽ ᱢᱮ᱾ ᱟᱫᱚ ᱟᱢ ᱫᱚ ᱢᱳᱵᱟᱭᱤᱞ ᱫᱚ ᱟᱹᱰᱤ ᱨᱚᱠᱚᱢ ᱤᱭᱩᱡᱽ ᱨᱮᱱᱟᱜ ᱦᱚᱨ ᱢᱮᱱᱟᱜᱼᱟ᱾ ᱟᱫᱚ ᱡᱚᱛᱚ ᱨᱚᱠᱚᱢ ᱡᱩᱫᱤᱢ ᱤᱭᱩᱡᱽ ᱠᱷᱟᱡ ᱫᱚ ᱚᱱᱠᱟ ᱜᱮᱢ ᱵᱮᱱᱟᱜᱼᱟ ᱦᱚᱲ ᱫᱚ᱾ ᱱᱚᱜᱼᱚᱭ ᱡᱮᱢᱚᱱ ᱛᱤᱱᱟᱹᱜ ᱨᱚᱠᱚᱢ ᱥᱟᱶᱛᱟ ᱨᱮᱭᱟᱜ ᱛᱤᱱᱟᱹᱜ ᱪᱮᱦᱨᱟ ᱟᱸᱡᱚᱢ ᱛᱮᱱᱟᱜ ᱢᱮᱱᱟᱜᱼᱟ, ᱥᱮᱬᱟ ᱛᱮᱱᱟᱜ ᱢᱮᱱᱟᱜᱼᱟ, ᱵᱟᱰᱟᱭ ᱛᱮᱱᱟᱜ ᱢᱮᱱᱟᱜᱼᱟ, ᱚᱱᱟ ᱠᱚᱫᱚ ᱵᱟᱠᱚ ᱧᱮᱞᱟ᱾ ᱦᱮᱸ᱾ ᱚᱠᱚᱭ ᱠᱩᱲᱤ ᱜᱤᱫᱽᱨᱟᱹ ᱚᱠᱟᱨᱮ ᱪᱟᱞᱟᱣ ᱠᱟᱱᱟᱭ, ᱚᱠᱚᱭ ᱜᱤᱫᱽᱨᱟᱹ ᱪᱮᱫᱠᱟ ᱵᱚᱱ ᱜᱷᱮᱨᱟᱣᱮᱭᱟ, ᱚᱠᱚᱭ ᱵᱟᱹᱦᱩ ᱠᱩᱲᱤ ᱪᱮᱫᱠᱟ ᱵᱚᱱ ᱵᱩᱞᱟᱹᱣᱮᱭᱟ, ᱦᱮᱸ, ᱦᱮᱸ, ᱦᱮᱸ᱾ ᱦᱮᱸ, ᱚᱠᱚᱭ ᱵᱟᱹᱦᱩ ᱪᱮᱫᱠᱟ ᱵᱚᱱ ᱩᱰᱩᱠᱮᱭᱟ, ᱮᱭ ᱟᱨᱠᱤ ᱱᱚᱣᱟ ᱠᱚᱜᱮ ᱫᱷᱟᱱᱫᱟ ᱨᱮ ᱢᱮᱱᱟᱜ ᱠᱚᱣᱟ᱾ ᱮᱠᱪᱩᱭᱮᱞᱤ ᱡᱮ ᱥᱟᱹᱨᱤ ᱫᱚ ᱚᱠᱟᱴᱟᱜ ᱠᱟᱱᱟ, ᱚᱱᱟ ᱫᱚ ᱵᱤᱪᱟᱹᱨ ᱠᱟᱛᱮ ᱦᱚᱸ ᱵᱟᱠᱚ ᱧᱮᱞ ᱮᱫᱟ ᱟᱨ ᱚᱱᱟ ᱠᱚᱦᱚᱸ ᱵᱟᱠᱚ ᱥᱟᱢᱴᱟᱣ ᱮᱫᱟ᱾ ᱵᱟᱝ᱾ ᱟᱫᱚ ᱠᱚᱲᱟ ᱜᱤᱫᱽᱨᱟᱹ ᱦᱚᱸ ᱠᱩᱲᱤ ᱜᱤᱫᱽᱨᱟᱹ ᱥᱮᱫ ᱠᱚ ᱠᱚᱭᱚᱜ ᱞᱮᱠᱷᱟᱱ ᱠᱚᱭᱚᱜ ᱵᱟᱹᱲᱤᱡᱟᱠᱚ, ᱨᱚᱲ ᱞᱮᱠᱷᱟᱡ ᱠᱚ ᱨᱚᱲ ᱵᱟᱹᱲᱤᱡᱟ, ᱧᱮᱞ ᱞᱮᱠᱷᱟᱡ ᱠᱚ ᱧᱮᱞ ᱵᱟᱹᱲᱤᱡᱟ, ᱢᱚᱱᱮ ᱞᱮᱠᱷᱟᱡ ᱢᱚᱱᱮ ᱵᱟᱹᱲᱤᱡᱟ᱾ ᱠᱩᱲᱤ ᱜᱤᱫᱽᱨᱟᱹ ᱦᱚᱸ ᱠᱚᱲᱟ ᱜᱤᱫᱽᱨᱟᱹ ᱥᱮᱫ ᱠᱚ ᱠᱚᱭᱚᱜ ᱞᱮᱠᱷᱟᱱ ᱚᱱᱠᱟ ᱠᱚ ᱵᱟᱹᱲᱤᱡᱟ᱾ ᱦᱚᱸ, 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 ᱦᱚᱸ᱾ ᱱᱚᱝᱠᱟ ᱠᱟᱱ ᱜᱮᱭᱟ ᱛᱚ᱾ ᱢᱟᱱᱮ ᱥᱚᱝᱡᱚᱢ ᱜᱮ ᱵᱟᱹᱱᱩᱜᱼᱟ᱾ ᱮᱠᱫᱚᱢ, ᱮᱠᱫᱚᱢ᱾ ᱢᱟᱱᱮ ᱟᱵᱚ ᱥᱟᱱᱛᱟᱲ ᱠᱚ ᱮᱠᱫᱚᱢ ᱯᱨᱚᱪᱚᱱᱰᱚ ᱠᱚ ᱚᱵᱷᱚᱫᱨᱚ ᱪᱟᱵᱟ ᱟᱠᱟᱱᱟ᱾ ᱡᱚᱛᱷᱟᱛ ᱵᱚᱞᱮ ᱜᱮ᱾ ᱜᱮ ᱵᱟᱹᱱᱩᱜ ᱠᱚᱣᱟ᱾ ᱯᱩᱨᱟᱹ ᱥᱚᱢᱟᱡᱽ ᱠᱚ ᱱᱚᱣᱟ ᱠᱚ ᱰᱟᱢᱟᱰᱳᱞ ᱠᱮᱫᱟ᱾ ᱫᱷᱚᱝᱥᱚ ᱤᱫᱤᱭᱮᱫᱟ᱾ ᱫᱷᱚᱝᱥᱚ ᱯᱚᱛᱷ ᱨᱮ ᱛᱤᱸᱜᱩ ᱟᱠᱟᱱᱟ ᱥᱚᱢᱟᱡᱽ᱾ ᱛᱟᱭ ᱱᱚᱜᱼᱚᱭ ᱱᱚᱛᱮ ᱨᱟᱡᱽᱱᱤᱛᱤ ᱦᱮᱡ ᱠᱟᱛᱮ᱾ ᱵᱟᱯ ᱨᱮ᱾ ᱟᱫᱚ ᱱᱤᱡᱮᱨᱟᱜ ᱥᱚᱢᱟᱡᱽ, ᱱᱤᱡᱮᱨᱟᱜ ᱢᱩᱫᱷᱩᱱ ᱠᱷᱩᱱᱴᱤ, ᱯᱟᱹᱲ ᱠᱷᱩᱱᱴᱤ, ᱥᱟᱛᱮ ᱠᱚ ᱥᱟᱵᱟᱛᱮ ᱯᱟᱹᱲ ᱠᱚ, ᱵᱟᱛᱟ ᱠᱚ ᱴᱷᱤᱠ ᱴᱷᱟᱠ ᱡᱩᱫᱤ ᱵᱟᱢ ᱫᱚᱦᱚᱭᱟ, ᱚᱠᱚᱭ ᱫᱚᱦᱚ ᱠᱟᱛᱟᱢᱟᱭ? ᱦᱳᱭ ᱛᱚ, ᱦᱮᱸ ᱵᱟᱠᱷᱟᱱ ᱫᱚ᱾ ᱛᱚᱵᱮ ᱚᱵᱚᱭ ᱯᱚᱠᱠᱷᱮ ᱜᱮ ᱧᱮᱞ ᱦᱩᱭᱩᱜᱼᱟ, ᱟᱢ ᱫᱚ ᱠᱩᱲᱤ ᱜᱤᱫᱽᱨᱟᱹ ᱦᱚᱸ ᱠᱩᱲᱤ ᱜᱤᱫᱽᱨᱟᱹ ᱞᱮᱠᱟ ᱛᱟᱦᱮᱸ ᱦᱩᱭᱩᱜ ᱛᱟᱢᱟ, ᱠᱚᱲᱟ ᱜᱤᱫᱽᱨᱟᱹ ᱦᱚᱸ ᱠᱚᱲᱟ ᱜᱤᱫᱽᱨᱟᱹ ᱞᱮᱠᱟ ᱛᱟᱦᱮᱸ ᱦᱩᱭᱩᱜ ᱛᱟᱢᱟ, ᱵᱟᱹᱦᱩ ᱮᱨᱟ ᱦᱚᱸ ᱵᱟᱹᱦᱩ ᱮᱨᱟ ᱞᱮᱠᱟ ᱛᱟᱦᱮᱸ ᱦᱩᱭᱩᱜ ᱛᱟᱢᱟ, ᱡᱟᱶᱟᱭ ᱦᱚᱸ ᱡᱟᱶᱟᱭ ᱞᱮᱠᱟ ᱛᱟᱦᱮᱸ ᱦᱩᱭᱩᱜ ᱛᱟᱢᱟ᱾ ᱦᱮᱸ, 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 ᱦᱮᱸ᱾ ᱴᱷᱤᱠ ᱟᱪᱷᱮ? ᱟᱹᱵᱤᱱ ᱥᱤ ᱯᱩᱨᱩᱥ ᱡᱟᱛᱮ ᱵᱷᱟᱜᱮ ᱵᱤᱱ ᱛᱟᱦᱮᱱᱟ, ᱚᱱᱟ ᱞᱟᱹᱜᱤᱫ ᱛᱮ ᱟᱹᱵᱤᱱ ᱵᱟᱨᱭᱟ ᱢᱟᱹᱡᱷᱤ ᱫᱩᱲᱩᱵ ᱠᱟᱛᱮ ᱟᱹᱵᱤᱱᱟᱜ ᱛᱤ ᱛᱤ ᱠᱚ ᱥᱟᱯᱟᱵ ᱟᱠᱟᱫᱟ, ᱚᱱᱠᱟ ᱞᱮᱠᱟ ᱥᱚᱝᱥᱟᱨ ᱠᱟᱛᱮ ᱛᱟᱦᱮᱸ ᱦᱩᱭᱩᱜ ᱛᱟᱵᱤᱱᱟ᱾ ᱟᱫᱚ ᱚᱱᱟᱛᱮ ᱢᱟᱹᱭ, ᱱᱤᱛᱚᱜ ᱫᱷᱟᱹᱨᱛᱤ ᱡᱟᱠᱟᱛ ᱥᱟᱱᱛᱟᱲ ᱥᱚᱢᱟᱡᱽ ᱟᱨ ᱥᱟᱹᱨᱤ ᱫᱷᱚᱨᱚᱢ ᱵᱤᱪᱟᱹᱨ ᱟᱠᱷᱲᱟ ᱵᱟᱭᱥᱤ ᱠᱷᱚᱡ ᱫᱚ ᱱᱚᱣᱟ ᱜᱮ ᱤᱧᱤᱧ ᱴᱟᱨᱜᱮᱴ ᱠᱟᱜ ᱛᱟᱵᱚᱱᱟ, ᱡᱮ ᱠᱚᱲᱟ ᱠᱩᱲᱤ ᱜᱤᱫᱽᱨᱟᱹ ᱧᱮᱞ ᱧᱮᱯᱮᱞ ᱮᱢᱟᱱ ᱠᱚᱛᱮ, ᱢᱟᱱᱮ ᱥᱟᱫᱤ ᱜᱩᱢᱤ ᱦᱳᱠ, ᱡᱟᱦᱟᱸ ᱞᱮᱠᱟᱛᱮ ᱵᱟᱯᱞᱟ ᱦᱩᱭ ᱠᱟᱱ ᱥᱮ ᱮᱠᱫᱚᱢ ᱠᱚᱲᱟ ᱜᱤᱫᱽᱨᱟᱹᱣᱟᱜ ᱯᱷᱳᱴᱳ, ᱠᱩᱲᱤ ᱜᱤᱫᱽᱨᱟᱹᱣᱟᱜ ᱯᱷᱳᱴᱳ ᱛᱟᱦᱮᱱᱟ, ᱟᱭᱳᱼᱵᱟᱵᱟᱣᱟᱜ ᱜᱟᱨᱡᱮᱱᱟᱜ ᱥᱳᱭ, ᱚᱸᱰᱮ ᱨᱮᱱ ᱠᱩᱲᱤ ᱜᱤᱫᱽᱨᱟᱹ ᱟᱹᱛᱩᱣᱟᱜ ᱢᱟᱹᱡᱷᱤ ᱢᱟᱰᱮᱨ ᱠᱚᱣᱟᱜ ᱥᱳᱭ, ᱠᱚᱲᱟ ᱜᱤᱫᱽᱨᱟᱹ ᱟᱹᱛᱩ ᱨᱮᱱ ᱢᱟᱹᱡᱷᱤ ᱢᱟᱰᱮᱨ ᱠᱚ ᱮᱠᱫᱚᱢ ᱥᱟᱴᱟᱣ ᱠᱟᱛᱮ ᱫᱚᱞᱤᱞ ᱵᱮᱱᱟᱣ ᱦᱩᱭᱩᱜᱼᱟ᱾ ᱮᱠᱫᱚᱢ, ᱮᱠᱫᱚᱢ᱾ ᱚᱱᱟ ᱜᱮ ᱠᱚᱨᱟᱣ, ᱚᱱᱟ ᱵᱟᱝ ᱠᱚᱨᱟᱣ ᱞᱮᱠᱷᱟᱱ ᱫᱚ ᱵᱟᱝ ᱜᱟᱱᱚᱜ ᱠᱟᱱᱟ ᱟᱫᱚ᱾ ᱟᱜᱟᱢᱤ ᱫᱤᱱ ᱨᱮ ᱵᱟᱠᱷᱟᱱ ᱱᱚᱣᱟ ᱠᱚ ᱟᱵᱚ ᱵᱟᱧᱪᱟᱣ ᱛᱟᱦᱮᱸ ᱨᱮ ᱱᱚᱣᱟ ᱠᱚᱫᱚ ᱠᱚᱨᱟᱣ ᱫᱚᱨᱠᱟᱨ᱾ ᱟᱨ ᱢᱤᱫᱴᱮᱱ ᱪᱮᱫ ᱞᱮᱠᱟ, ᱛᱟᱹᱣ ᱢᱟᱹᱭ ᱟᱯᱮ ᱠᱩᱲᱤ ᱜᱤᱫᱽᱨᱟᱹ ᱪᱮᱛᱟᱱ ᱫᱚ ᱟᱞᱮ ᱞᱮ ᱫᱟᱹᱜᱤ ᱠᱟᱯᱮ ᱠᱟᱱᱟ, ᱢᱚᱞᱚᱝ ᱦᱚᱨᱟᱥᱤ ᱨᱮ, ᱦᱮᱸ ᱥᱮ? ᱚᱸᱰᱮ ᱞᱮ ᱩᱨᱩᱢ ᱯᱮᱭᱟ, ᱚᱸᱰᱮ ᱞᱮ ᱩᱨᱩᱢ ᱯᱮᱭᱟ ᱡᱮ ᱱᱩᱭ ᱫᱚ ᱵᱟᱯᱞᱟᱱ ᱠᱩᱲᱤ ᱜᱤᱫᱽᱨᱟᱹ ᱠᱟᱱᱟᱭ, ᱦᱮᱸ ᱥᱮ? ᱢᱮᱱᱠᱷᱟᱱ ᱟᱞᱮ ᱠᱚᱲᱟ ᱜᱤᱫᱽᱨᱟᱹ ᱢᱟ ᱠᱳᱱᱳ ᱫᱟᱜᱽ ᱜᱮ ᱵᱟᱹᱱᱩᱜ ᱛᱟᱞᱮ ᱫᱚ ᱢᱟᱹᱭ, ᱢᱚᱞᱚᱝ ᱦᱚᱨᱟᱥᱤ ᱨᱮᱦᱚᱸ ᱵᱟᱝ, ᱟᱨ ᱚᱱᱟ ᱥᱩᱯᱩ ᱠᱚᱨᱮ ᱦᱚᱸ ᱵᱟᱝ, ᱟᱨ ᱛᱤ ᱠᱚᱨᱮ ᱦᱚᱸ ᱵᱟᱝ᱾ ᱟᱫᱚ ᱟᱞᱮ ᱢᱟ ᱫᱮᱫᱟᱨ, ᱢᱟᱱᱮ ᱟᱯᱮ ᱟᱨ ᱵᱩᱞᱟᱹᱣ ᱨᱮᱱᱟᱜ ᱥᱩᱡᱳᱜᱽ ᱫᱚᱞᱮ ᱧᱟᱢ᱾ ᱮ ᱫᱟᱫᱟ, ᱞᱟᱡᱟᱣ ᱜᱮᱢ ᱵᱩᱡᱷᱟᱹᱣᱟ, ᱞᱟᱹᱭᱟᱢ, ᱛᱷᱩᱛᱤᱭᱟᱢ ᱜᱮ ᱛᱟᱦᱚᱞᱮ, ᱦᱮᱸ? ᱤᱧ ᱡᱚᱠᱷᱚᱱᱤᱧ ᱛᱟᱦᱮᱸ ᱠᱟᱱᱟ ᱫᱟᱫᱟ, ᱡᱚᱠᱷᱚᱱ ᱵᱟᱹᱧ ᱡᱟᱶᱟᱭ ᱞᱮᱱ ᱛᱟᱦᱮᱱᱟ, ᱦᱮᱸ᱾ ᱛᱤᱱᱟᱹᱜ ᱜᱮ ᱠᱚᱲᱟ ᱦᱚᱯᱚᱱ, ᱵᱟᱹᱦᱩᱣᱟᱱ ᱠᱚᱲᱟ ᱦᱚᱯᱚᱱ ᱠᱚ ᱞᱟᱹᱭ ᱠᱟᱱᱟ ᱡᱮ ᱟᱞᱮ ᱫᱚᱞᱮ ᱰᱟᱺᱜᱩᱣᱟᱹ ᱜᱮᱭᱟ, ᱛᱤᱱᱟᱹᱜ ᱜᱮ ᱛᱟᱨ ᱥᱮᱥ ᱵᱟᱹᱱᱩᱜ ᱠᱟᱫᱟ᱾ ᱡᱟᱶᱟᱭ ᱤᱧ ᱛᱷᱩᱛᱤᱭᱟᱭᱟ ᱚᱱᱟ ᱠᱚᱜᱮ᱾ ᱡᱟᱶᱟᱭ ᱤᱧ ᱛᱷᱩᱛᱤᱭᱟᱭᱟ᱾ ᱟᱹᱞᱤᱧ ᱡᱚᱠᱷᱚᱱ ᱰᱟᱺᱜᱩᱣᱟᱹᱧ ᱛᱟᱦᱮᱸ ᱠᱟᱱᱟ ᱥᱮ, ᱵᱟᱢ ᱵᱩᱡᱽ ᱫᱟᱲᱮᱭᱟᱭᱟ ᱚᱠᱚᱭᱴᱟᱜ ᱰᱟᱺᱜᱩᱣᱟᱹ ᱠᱟᱱᱟ ᱟᱨ ᱚᱠᱚᱭᱴᱟᱜ ᱟᱫᱚ ᱚᱱᱟᱛᱮ, ᱟᱫᱚ ᱢᱟ ᱱᱚᱜᱼᱚᱭ ᱡᱮ ᱥᱟᱹᱨᱤ ᱫᱷᱚᱨᱚᱢ ᱥᱟᱹᱨᱤ ᱠᱟᱛᱷᱟ ᱧᱮᱞ ᱢᱮ, ᱟᱢ ᱞᱟᱹᱭ ᱚᱰᱚᱠ ᱠᱮᱫᱟ ᱥᱮ, ᱤᱧ ᱫᱩᱧ ᱧᱮᱞ ᱮᱫᱟ ᱛᱚ ᱵᱟᱥᱛᱚᱵ ᱨᱮ᱾ ᱦᱮᱸ, ᱟᱫᱚ ᱵᱟᱦᱟ ᱫᱚ ᱢᱟᱹᱭ ᱡᱚᱛᱚ ᱜᱮ ᱫᱚᱢᱮ ᱡᱮᱜᱮᱫ ᱡᱮᱜᱮᱫ ᱵᱟᱦᱟᱜᱼᱟ᱾ ᱟᱫᱚ ᱵᱟᱦᱟ ᱴᱩᱸᱜᱩᱡ ᱞᱮᱠᱷᱟᱡ ᱜᱮᱛᱚ ᱜᱚᱥᱚᱜᱼᱟ᱾ ᱦᱮᱸ? ᱛᱟᱦᱞᱮ ᱤᱧ ᱪᱮᱫᱟᱜ ᱩᱱᱟᱹᱜ ᱤᱧ ᱴᱩᱸᱜᱩᱡᱟ? ᱤᱧᱟᱹᱜ ᱡᱮᱴᱩᱠᱩ ᱫᱚᱨᱠᱟᱨ, ᱢᱤᱫᱴᱤᱡ ᱵᱟᱦᱟᱧ, ᱡᱮᱜᱮᱫ ᱡᱮᱜᱮᱫ ᱵᱟᱦᱟᱧ ᱢᱤᱫᱴᱤᱡ ᱜᱮ ᱴᱩᱸᱜᱩᱡ ᱠᱟᱛᱮ ᱤᱧᱤᱧ ᱵᱟᱦᱟ ᱠᱟᱛᱮ ᱜᱚᱥᱚᱭᱟᱹᱧ, ᱴᱷᱤᱠ ᱜᱮᱭᱟ᱾ ᱟᱫᱚ ᱡᱚᱛᱚ ᱵᱟᱦᱟ ᱜᱤᱧ ᱴᱩᱸᱜᱩᱡᱟ ᱟᱨ ᱡᱚᱛᱚ ᱵᱟᱦᱟ ᱜᱤᱧ ᱵᱟᱦᱟᱭᱟ ᱟᱨᱤᱧ ᱜᱚᱥᱚ ᱦᱚᱪᱚᱭᱟ, ᱱᱚᱣᱟ ᱛᱚ ᱥᱟᱹᱨᱤ ᱫᱷᱚᱨᱚᱢ ᱥᱟᱹᱨᱤ ᱚᱫᱷᱤᱠᱟᱨ ᱫᱚ ᱤᱧ ᱫᱚ ᱵᱟᱭ ᱮᱢ ᱟᱠᱟᱫᱤᱧᱟ᱾ ᱟᱫᱚ ᱚᱱᱟᱛᱮ ᱟᱵᱚ ᱫᱷᱟᱹᱨᱛᱤ ᱡᱟᱠᱟᱛ ᱥᱟᱱᱛᱟᱲ ᱥᱚᱢᱟᱡᱽ ᱟᱨ ᱥᱟᱹᱨᱤ ᱫᱷᱚᱨᱚᱢ ᱵᱤᱪᱟᱹᱨ ᱟᱠᱷᱲᱟ ᱵᱟᱭᱥᱤ ᱫᱚ, ᱢᱟᱱᱮ, ᱠᱚᱲᱟ ᱠᱚᱦᱚᱸ ᱵᱚᱱ ᱦᱟᱢᱵᱟᱨ ᱠᱚᱣᱟ ᱢᱟᱹᱭ, ᱵᱩᱡᱽ ᱫᱟᱢ? ᱟᱞᱮ ᱠᱚᱲᱟ ᱠᱚᱦᱚᱸ ᱵᱚᱱ ᱦᱟᱢᱵᱟᱨ ᱨᱮᱱᱟᱜ ᱱᱚᱰᱮ ᱵᱤᱥᱥᱚ ᱫᱚᱨᱵᱟᱨ ᱨᱮ ᱵᱮᱱᱟᱣ ᱟᱵᱚᱱ᱾ ᱞᱟᱹᱭᱫᱟ, ᱡᱷᱚᱛᱚ ᱜᱮ ᱢᱤᱫᱴᱟᱝ ᱴᱟᱭᱤᱴ ᱦᱚᱪᱚ ᱦᱩᱭᱩᱜᱼᱟ, ᱡᱷᱚᱛᱚ ᱦᱚᱲ ᱜᱮ, ᱠᱩᱲᱤ ᱜᱤᱫᱽᱨᱟᱹ ᱛᱟᱢ, ᱠᱚᱲᱟ ᱜᱤᱫᱽᱨᱟᱹ ᱛᱟᱢ᱾ ᱟᱫᱚ ᱩᱱᱤ ᱵᱟᱹᱦᱩ ᱮᱨᱟ ᱫᱚ ᱯᱚᱨᱤᱪᱚᱭ ᱧᱟᱢ ᱮᱱᱟ, ᱥᱟᱠᱟ ᱥᱤᱸᱫᱩᱨ ᱦᱚᱨᱚᱜ ᱠᱟᱫᱟᱭ, ᱦᱮᱸ ᱥᱮ ᱵᱟᱝ? ᱠᱚᱲᱟ ᱦᱚᱯᱚᱱᱟᱜ ᱫᱚ ᱯᱚᱨᱤᱪᱚᱭ ᱫᱚ ᱵᱟᱝ ᱧᱮᱞᱚᱜ ᱠᱟᱱᱟ ᱥᱮ᱾ ᱟᱫᱚ ᱫᱤᱥᱚᱢ ᱨᱮ ᱡᱚᱠᱷᱚᱱ ᱦᱟᱴ ᱯᱟᱛᱟ ᱠᱚ ᱫᱟᱬᱟᱱ ᱠᱟᱱᱟ, ᱟᱫᱚ ᱩᱱᱤ ᱫᱚ ᱪᱤᱠᱟᱹᱛᱮᱢ ᱵᱟᱲᱟᱭᱟ ᱡᱮ ᱩᱱᱤ ᱫᱚ ᱰᱟᱺᱜᱩᱣᱟᱹ ᱜᱮᱭᱟ? ᱟᱨ ᱱᱤᱛᱚᱜ ᱫᱚ ᱧᱮᱞ ᱫᱟᱢ ᱛᱚ 15-16 ᱵᱚᱪᱷᱚᱨ ᱨᱮᱠᱚ ᱵᱟᱯᱞᱟᱜ ᱠᱟᱱᱟ᱾ ᱦᱮᱸ, ᱛᱤᱱᱟᱹᱜ ᱪᱤᱠᱟᱹᱛᱮᱢ ᱵᱩᱡᱷᱟᱹᱣᱮᱭᱟ ᱡᱮ ᱵᱟᱹᱦᱩ ᱠᱟᱣᱱᱟᱭ ᱥᱮ ᱰᱟᱺᱜᱩᱣᱟᱹ ᱛᱮ ᱢᱮᱱᱟᱭᱟ? ᱦᱮᱸ, ᱦᱮᱸ, ᱦᱮᱸ᱾ ᱟᱫᱚ ᱩᱱᱤ ᱡᱚᱠᱷᱚᱱᱮ ᱞᱟᱹᱭᱟ, "ᱤᱧ ᱫᱚ ᱰᱟᱺᱜᱩᱣᱟᱹ ᱜᱮ", ᱟᱫᱚ ᱰᱟᱺᱜᱩᱣᱟᱹ ᱜᱮ ᱞᱟᱹᱭᱟᱠᱚ ᱠᱟᱱᱟ, ᱟᱫᱚ ᱩᱱᱤ ᱦᱚᱸᱭ ᱵᱤᱥᱥᱟᱹᱥᱚᱜ ᱠᱟᱱᱟ ᱰᱟᱺᱜᱩᱣᱟᱹ ᱜᱮ᱾ ᱵᱩᱡᱷᱟᱹᱣ? ᱟᱨ ᱱᱚᱰᱮ ᱫᱚ ᱵᱟᱹᱦᱩ ᱢᱮᱱᱟᱭ ᱛᱟᱭᱟ, 50 ᱜᱤᱫᱽᱨᱟᱹ ᱢᱮᱱᱟᱜ, ᱮᱸᱜᱟᱛ ᱢᱮᱱᱟᱜ ᱠᱚ ᱛᱟᱭᱟ, ᱵᱟᱹᱦᱩ ᱢᱮᱱᱟᱜ ᱠᱚ ᱛᱟᱭᱟ, ᱢᱚᱬᱮ ᱜᱚᱴᱟᱝ ᱜᱤᱫᱽᱨᱟᱹ ᱢᱮᱱᱟᱜ ᱠᱚ ᱛᱟᱭᱟ᱾ ᱟᱫᱚ ᱡᱚᱠᱷᱚᱱ ᱚᱱᱟ ᱦᱟᱴ ᱯᱟᱛᱟ ᱨᱮ ᱡᱚᱠᱷᱚᱱ ᱰᱟᱺᱜᱩᱣᱟᱹ ᱢᱮᱱ ᱠᱟᱛᱮ ᱟᱫᱚ ᱢᱤᱫᱴᱮᱡ ᱰᱟᱺᱜᱩᱣᱟᱹ ᱠᱩᱲᱤ ᱜᱤᱫᱽᱨᱟᱹ ᱦᱳᱠ ᱟᱨ ᱢᱤᱫᱴᱮᱡ, ᱡᱚᱠᱷᱚᱱᱮ ᱤᱫᱤᱭᱮ ᱠᱟᱱᱟ ᱚᱲᱟᱜ ᱛᱮ, ᱟᱨ ᱚᱲᱟᱜ ᱨᱮ ᱵᱟᱹᱦᱩ ᱢᱮᱱᱟᱭ ᱛᱟᱭᱟ, ᱜᱤᱫᱽᱨᱟᱹ ᱯᱤᱫᱽᱨᱟᱹ, ᱩᱱ ᱫᱚ ᱞᱚᱞᱚ ᱫᱟᱜ ᱛᱮᱠᱚ ᱤᱨᱪᱤᱭᱮᱫ ᱠᱚᱣᱟ, ᱚᱱᱟ ᱠᱚᱢ ᱵᱟᱲᱟᱭᱟ ᱛᱚ? ᱚᱱᱟ ᱫᱚ ᱵᱟᱹᱧ ᱟᱸᱡᱚᱢ ᱠᱟᱫᱟ᱾ ᱱᱚᱣᱟ ᱫᱚᱧ ᱵᱟᱲᱟᱭᱟ ᱵᱟᱵᱟ᱾ ᱤᱧ ᱫᱚ ᱫᱚᱢᱮ ᱥᱟᱵᱫᱷᱟᱱᱤᱧ ᱛᱟᱦᱮᱸ ᱠᱟᱱᱟ ᱫᱟᱫᱟ᱾ ᱤᱧ ᱥᱚᱢᱚᱭ ᱡᱚᱠᱷᱚᱱ ᱢᱟᱱᱮ ᱤᱭᱟᱹ ᱨᱤᱧ ᱛᱟᱦᱮᱸ ᱠᱟᱱᱟ, ᱤᱭᱚᱝ ᱨᱤᱧ ᱛᱟᱦᱮᱸ ᱠᱟᱱᱟ, ᱠᱷᱩᱵ ᱥᱟᱵᱫᱷᱟᱱᱤᱧ ᱛᱟᱦᱮᱸ ᱠᱟᱱᱟ᱾ ᱞᱟᱹᱭᱫᱟᱹᱧ ᱢᱤᱫᱴᱟᱝ ᱤᱧ ᱫᱳᱥ ᱠᱟᱫᱟ, ᱫᱤᱛᱤᱭᱚ ᱵᱟᱨ ᱫᱚ ᱵᱟᱹᱧ ᱫᱳᱥᱟ᱾ ᱡᱚᱠᱷᱚᱱ ᱜᱤᱧ ᱟᱸᱡᱚᱢ ᱠᱮᱫᱟ ᱡᱮ ᱱᱚᱝᱠᱟ ᱦᱚᱭᱛᱳ ᱢᱤᱫᱴᱟᱝ ᱟᱸᱡᱚᱢ ᱠᱮᱫᱟᱹᱧ ᱠᱟᱛᱷᱟ ᱠᱟᱛᱷᱟ ᱛᱮ ᱱᱩᱭ ᱫᱚ ᱤᱭᱟᱹ, ᱢᱟᱱᱮ ᱵᱟᱹᱦᱩ ᱢᱮᱱᱟᱭ ᱛᱟᱭᱟ, ᱟᱨᱮ ᱵᱟᱵᱟ, ᱯᱟᱞᱟ, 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 ᱯᱟᱞᱟ᱾ ᱠᱚᱞᱚᱝᱠᱚᱜᱼᱟ᱾ ᱵᱟᱝ, ᱤᱧ ᱫᱚᱧ ᱧᱮᱞ ᱟᱠᱟᱫᱟ, ᱚᱱᱠᱟ ᱡᱚᱠᱷᱚᱱ ᱪᱷᱩᱴᱠᱤ ᱤᱫᱤ ᱠᱚᱣᱟ ᱠᱚ, ᱵᱩᱡᱽ ᱫᱟᱢ? ᱟᱫᱚ ᱵᱩᱲᱠᱤ ᱫᱚ ᱩᱱᱫᱚᱭ ᱪᱤᱠᱟᱹᱭᱟ, ᱜᱤᱫᱽᱨᱟᱹ ᱯᱤᱫᱽᱨᱟᱹ, ᱟᱫᱚ ᱩᱱᱤ ᱟᱡ ᱨᱮᱱ ᱡᱟᱶᱟᱭ ᱥᱚᱢᱮᱛ ᱡᱟᱦᱟᱸᱭ ᱩᱱᱤ ᱱᱟᱣᱟ ᱵᱟᱹᱦᱩᱭ ᱪᱟᱞᱟᱜ ᱠᱟᱱ ᱫᱚ ᱪᱷᱩᱴᱠᱤ ᱨᱮ, ᱛᱮᱦᱮᱧ ᱫᱚ ᱞᱚᱞᱚ ᱫᱟᱜ ᱛᱮᱠᱚ ᱤᱨᱪᱤ ᱨᱩᱣᱟᱹᱲ ᱟᱠᱟᱫ ᱠᱚᱣᱟ᱾ ᱟᱨᱚ ᱫᱟᱫᱟ, ᱢᱤᱫᱴᱟᱝ ᱵᱤᱯᱚᱫ ᱨᱮᱭᱟᱜ ᱠᱟᱹᱦᱱᱤ ᱜᱤᱧ ᱞᱟᱹᱭᱟᱢ ᱜᱮ᱾ ᱩᱱᱤ ᱢᱤᱫᱴᱟᱝ ᱠᱚᱲᱟ ᱚᱱᱠᱟ ᱜᱮ ᱤᱧ ᱫᱚ ᱵᱟᱭ ᱢᱟᱱᱮ ᱛᱟᱦᱮᱸ, ᱦᱮᱸ, ᱞᱟᱹᱭ ᱫᱟᱭ ᱤᱧ ᱫᱚᱧ ᱰᱟᱺᱜᱩᱣᱟᱹ ᱜᱮᱭᱟ᱾ ᱢᱟᱱᱮ ᱵᱟᱹᱦᱩ ᱠᱩᱲᱤ ᱫᱚ ᱦᱤᱞᱤ ᱛᱮᱫ ᱮ ᱵᱮᱱᱟᱣ ᱠᱟᱫᱮᱭᱟ, ᱦᱮᱸ᱾ ᱵᱩᱡᱷᱟᱹᱣ? ᱟᱨ ᱩᱱᱤ ᱠᱚᱲᱟ ᱜᱤᱫᱽᱨᱟᱹ ᱫᱚ, ᱩᱱᱤ ᱠᱚᱲᱟ ᱦᱚᱯᱚᱱ ᱫᱚ ᱟᱡ ᱫᱚ ᱮᱨᱮᱞ ᱠᱚᱲᱟ ᱠᱟᱱᱟᱭ᱾ ᱦᱮᱸ᱾ ᱟᱨ ᱤᱧ ᱡᱟᱶᱟᱭ ᱢᱤᱛᱟᱹᱧᱟᱭ᱾ ᱟᱫᱚ ᱤᱧ ᱡᱟᱶᱟᱭ ᱤᱫᱤ ᱪᱟᱞᱟᱜ ᱟᱞᱟᱝ ᱥᱮ ᱩᱱᱠᱩ ᱴᱷᱮᱱ ᱫᱟᱜ ᱧᱩ ᱞᱟᱝ ᱪᱟᱞᱟᱜᱼᱟ, ᱥᱮᱱ ᱠᱟᱛᱮ ᱪᱟᱞᱟᱜ ᱟᱞᱟᱝ ᱠᱚᱲᱟ ᱫᱟᱜ ᱧᱩ᱾ ᱮᱛᱚ ᱵᱤᱫᱽᱫᱟᱹ, ᱮᱛᱚ ᱠᱚ ᱵᱤᱫᱽᱫᱟᱹᱣᱟ ᱠᱚᱲᱟ ᱦᱚᱯᱚᱱ ᱠᱚ ᱵᱟᱝ᱾ ᱡᱟᱞᱟ ᱜᱮᱢ ᱵᱩᱡᱷᱟᱹᱣᱟ᱾ ᱟᱨ ᱢᱤᱫᱴᱮᱱ ᱤᱧ ᱦᱚᱸ, ᱤᱧ ᱫᱚ ᱚᱱᱮ ᱚᱱᱠᱟ ᱵᱟᱹᱧ ᱞᱟᱹᱭᱟᱢ ᱠᱟᱱᱟ ᱡᱮ ᱦᱚᱲᱟᱜ ᱯᱩᱠᱷᱨᱤ ᱨᱮ ᱦᱟᱹᱠᱩ ᱵᱟᱹᱧ ᱟᱲᱟᱜ ᱠᱚᱣᱟ, ᱡᱮ ᱦᱤᱞᱳᱜ ᱤᱧ ᱦᱟᱹᱠᱩ ᱱᱤᱡᱮ ᱛᱮ ᱯᱩᱠᱷᱨᱤᱧ ᱞᱟᱹᱭᱟ, ᱮᱱ ᱦᱤᱞᱳᱜ ᱪᱷᱟᱲᱟ ᱦᱟᱹᱠᱩ ᱵᱟᱹᱧ ᱟᱲᱟᱜ ᱠᱚᱣᱟ, ᱤᱧ ᱱᱤᱡᱮ ᱯᱩᱠᱷᱨᱤ ᱨᱮ ᱱᱤᱡᱮ ᱞᱟ ᱠᱟᱛᱮ ᱦᱟᱹᱠᱩᱧ ᱟᱲᱟᱜ ᱠᱚᱣᱟ, ᱚᱱᱠᱟ ᱥᱚᱯᱚᱛ ᱠᱟᱛᱮ ᱤᱧ ᱛᱟᱦᱮᱸ ᱞᱮᱱᱛᱮ, ᱟᱢ ᱡᱮᱢᱚᱱᱮᱢ ᱞᱟᱹᱭᱮᱫ ᱛᱟᱦᱮᱱᱟ ᱡᱮ ᱰᱟᱺᱜᱩᱣᱟᱹ ᱛᱟᱦᱮᱸ ᱨᱮ ᱫᱚᱢᱮ ᱵᱟᱹᱦᱩᱣᱟᱱ ᱦᱳᱠ ᱵᱟᱝ ᱵᱟᱹᱦᱩᱣᱟᱱ ᱠᱚᱲᱟ ᱜᱤᱫᱽᱨᱟᱹ ᱫᱚᱢᱮ ᱠᱚ ᱯᱟᱸᱡᱟ ᱵᱟᱲᱟ ᱢᱮᱭᱟ, ᱦᱮᱸ ᱥᱮ? ᱦᱮᱸ, ᱠᱩᱞᱤ ᱵᱟᱲᱟ ᱢᱮᱭᱟ ᱠᱚ᱾ ᱚᱱᱠᱟ ᱜᱮ ᱢᱟᱹᱭ᱾ ᱦᱮᱸ᱾ ᱦᱮᱸ᱾ ᱟᱫᱚ ᱢᱟᱹᱭ ᱟᱸᱡᱚᱢ ᱢᱮ, ᱦᱮᱸ ᱥᱮ? ᱤᱧᱟᱹᱜ ᱤᱭᱩᱴᱩᱵᱽ ᱠᱚᱨᱮ ᱰᱨᱮᱥ ᱛᱚᱢ ᱧᱮᱞ ᱟᱠᱟᱫ ᱛᱤᱧᱟᱹ ᱥᱮ, ᱦᱮᱸ ᱥᱮ? ᱦᱮᱸ? ᱟᱫᱚ ᱚᱱᱟ ᱰᱨᱮᱥ ᱧᱮᱞ ᱛᱮ ᱪᱚᱝ, ᱟᱸᱡᱚᱢ ᱢᱮ, ᱤᱧᱟᱹᱜ ᱚᱱᱟ ᱰᱨᱮᱥ ᱧᱮᱞ ᱛᱮ ᱪᱚᱝ, ᱵᱟᱝ ᱫᱚ ᱤᱧᱟᱹᱜ ᱤᱭᱟᱹ, ᱢᱟᱱᱮ ᱜᱩᱲ ᱜᱚᱛᱚᱢ ᱛᱚᱣᱟ ᱫᱟᱦᱟ ᱞᱮᱠᱟ, ᱢᱟᱱᱮ ᱞᱮᱲᱮᱢ ᱞᱮᱲᱮᱢ ᱠᱟᱛᱷᱟ ᱟᱸᱡᱚᱢ ᱛᱮ ᱪᱚᱝ, ᱢᱟᱱᱮ ᱠᱩᱲᱤ ᱜᱤᱫᱽᱨᱟᱹ ᱤᱧ ᱜᱮ ᱫᱚᱢᱮ ᱠᱚ ᱯᱟᱸᱡᱟ ᱵᱟᱲᱟᱧ ᱠᱟᱱ ᱛᱟᱦᱮᱱᱟ ᱠᱚ ᱛᱟᱦᱮᱱ ᱞᱟᱹᱜᱤᱫ, ᱵᱩᱡᱽ ᱫᱟᱢ, ᱡᱮ ᱱᱩᱭ ᱴᱷᱮᱡ ᱵᱚᱱ ᱡᱟᱶᱟᱭᱚᱜᱼᱟ᱾ ᱵᱩᱡᱽ ᱫᱟᱢ? ᱠᱤᱱᱛᱩ ᱤᱧ ᱢᱟ ᱚᱱᱮ ᱛᱚᱧ ᱢᱮᱱᱫᱟ, ᱡᱟᱦᱟᱸ ᱛᱤᱱᱟᱹᱜ ᱤᱧᱤᱡ ᱡᱟᱶᱟᱭ ᱦᱚᱸ ᱚᱱᱠᱟ ᱜᱮ, ᱤᱧᱤᱡ ᱡᱟᱶᱟᱭ ᱚᱱᱠᱟ ᱜᱮ ᱛᱟᱦᱮᱸ ᱠᱟᱱᱟᱭ, ᱞᱟᱹᱭ ᱫᱟᱭ, "ᱦᱮᱴ, ᱵᱟᱝ ᱢᱟᱹᱭᱡᱩ", ᱚᱱᱠᱟ ᱩᱱᱤᱭᱟᱜ ᱠᱷᱟᱨᱟᱯ ᱵᱷᱟᱥᱟ ᱜᱚᱫᱚᱜ ᱛᱟᱭᱟ, ᱞᱟᱹᱭ, "ᱦᱮᱴ ᱢᱟᱹᱭᱡᱩ, ᱚᱠᱚᱭ ᱪᱚ ᱟᱢ ᱫᱚ ᱪᱮᱫ ᱪᱚᱝ, ᱤᱧ ᱫᱚ ᱵᱟᱹᱧ ᱠᱩᱥᱤᱭᱟᱢᱟ ᱥᱮ, ᱤᱧ ᱴᱷᱮᱱ ᱡᱟᱶᱟᱭ ᱨᱮᱭᱟᱜ ᱫᱚ ᱤᱭᱟᱹᱜ ᱠᱟᱱᱟ᱾" ᱦᱮᱸ, ᱛᱚᱵᱮ ᱟᱫᱚ ᱱᱮᱛᱟᱨ ᱠᱚ ᱯᱚᱥᱛᱟᱜ ᱟᱠᱚ, ᱩᱱᱠᱩ ᱡᱟᱦᱟᱸᱭ, ᱢᱟᱱᱮ, ᱩᱱ ᱫᱚ ᱫᱩᱲᱩᱵ ᱛᱟᱦᱮᱸ ᱟᱠᱚ᱾ ᱦᱮᱸ, ᱟᱫᱚ ᱦᱮᱸ, ᱱᱮᱛᱟᱨ ᱠᱚ ᱯᱚᱥᱛᱟᱜᱼᱟ, ᱞᱟᱹᱭ, "ᱪᱮᱫᱟᱜ ᱪᱚ ᱵᱟᱵᱚᱱ ᱡᱟᱶᱟᱭ ᱞᱮᱱᱟ ᱢᱟᱥᱮ, ᱦᱟᱹᱱᱤ ᱫᱚ ᱞᱚᱱᱰᱚᱱ ᱵᱟᱞᱤ ᱱᱟᱭ ᱡᱟᱶᱟᱭ ᱧᱟᱢᱟᱱ ᱫᱚᱭ ᱱᱟ᱾" ᱟᱫᱚ ᱠᱚ ᱢᱮᱱᱫᱟ ᱮᱠᱫᱚᱢ ᱵᱚᱸᱜᱟ ᱠᱩᱲᱤ ᱞᱮᱠᱟ ᱤᱭᱟᱹ ᱵᱟᱹᱦᱩᱭ ᱧᱟᱢ ᱟᱱᱟ᱾ ᱵᱚᱸᱜᱟ ᱠᱩᱲᱤ ᱮᱠᱫᱚᱢ, ᱟᱢ ᱦᱤᱡᱩᱜ ᱢᱮᱥᱮ ᱟᱞᱮ ᱚᱲᱟᱜ, ᱢᱮᱛᱟᱢ ᱠᱟᱹᱱᱟᱹᱧ ᱠᱩᱴᱷᱤᱱ ᱮᱠᱫᱚᱢ ᱢᱤᱫ ᱤᱭᱟᱹᱛᱮ, ᱢᱤᱫ ᱫᱷᱟᱠᱠᱟ ᱛᱮ, ᱢᱟᱱᱮ ᱢᱤᱫ ᱫᱷᱟᱠᱠᱟ ᱛᱮ ᱯᱩᱨᱟᱹ ᱴᱩᱯᱤ ᱦᱚᱨᱚᱜᱟᱜ ᱠᱚᱣᱟ ᱡᱚᱛᱚ, ᱧᱮᱞᱮᱢ ᱠᱮᱭᱟ, ᱤᱧ ᱢᱟᱛᱟᱞ ᱛᱮ ᱢᱮᱱ ᱠᱟᱣᱫᱤᱧᱟ᱾ ᱟᱨ ᱟᱢ ᱦᱚᱸ ᱢᱟᱹᱭ ᱡᱚᱴᱟᱣ ᱦᱚᱸᱢ ᱡᱚᱴᱟᱣ ᱮᱱᱟ ᱵᱚᱸᱜᱟ ᱠᱩᱲᱤ ᱞᱮᱠᱟᱜᱮ᱾ ᱟᱸᱡᱚᱢ ᱢᱮᱥᱮ ᱫᱟᱫᱟ, ᱩᱱᱠᱩ ᱰᱟᱺᱜᱩᱣᱟᱹ ᱠᱚᱲᱟ ᱠᱚ ᱪᱷᱩᱴᱤ ᱟᱠᱚᱣᱟ, ᱟᱹᱣᱨᱤ ᱞᱤᱧ ᱠᱚᱲᱟ ᱛᱟᱠᱚ ᱠᱚ ᱪᱷᱩᱴᱤᱭᱟ ᱠᱚ, ᱪᱤᱠᱤ ᱵᱚᱧᱦᱟᱨᱤ ᱛᱟᱠᱚ ᱠᱚ ᱪᱷᱩᱴᱤᱭᱟ ᱠᱚ, ᱟᱯᱮ ᱯᱮ ᱞᱮᱱ ᱠᱷᱟᱡ ᱯᱮ ᱛᱟᱦᱞᱮ ᱟᱯᱮ ᱵᱟᱯᱞᱟ 14 ᱜᱚᱴᱟᱝ ᱯᱮ ᱵᱟᱯᱞᱟᱭᱮᱱ ᱛᱮ, ᱦᱟᱱᱟ ᱵᱟᱹᱴᱤ ᱱᱚᱣᱟ ᱵᱟᱹᱴᱤ, 14 ᱜᱚᱴᱟᱝ ᱠᱩᱲᱤ ᱯᱮ ᱵᱩᱞᱟᱹᱣ ᱠᱮᱫ ᱠᱚᱣᱟ᱾ ᱟᱨ ᱵᱷᱚᱫᱨᱚ ᱞᱮᱠᱟᱱᱤᱡ ᱯᱮ ᱧᱟᱢ ᱠᱚᱣᱟ, ᱧᱮᱞᱤᱧ ᱯᱮ, ᱟᱨ ᱫᱷᱳᱨᱡᱚᱧ ᱥᱟᱵ ᱞᱮᱫ ᱛᱮ ᱧᱮᱞᱤᱧ ᱯᱮ, ᱞᱚᱱᱰᱚᱱ ᱠᱷᱚᱱ ᱩᱰᱟᱹᱣ ᱦᱮᱡ ᱟᱹᱫᱤᱧᱟ᱾ ᱰᱟᱭᱞᱚᱜ, ᱟᱢ ᱞᱮᱠᱟᱱᱤᱡ ᱜᱮ ᱫᱚᱢᱮ ᱰᱟᱭᱞᱚᱜ ᱟᱭ ᱩᱱᱤ ᱦᱚᱸ, ᱨᱚᱲᱟᱭ ᱞᱟᱸᱫᱟᱭᱟ, ᱠᱤᱱᱛᱩ ᱡᱟᱦᱟᱸᱭ ᱞᱟᱹᱭᱟ ᱥᱮ ᱪᱷᱟᱭ ᱞᱟᱹᱭᱟ᱾ ᱮ ᱵᱷᱟᱭ, ᱪᱮᱫ ᱢᱮᱱᱟᱜᱼᱟ ᱵᱟᱝᱠᱷᱟᱱ? ᱱᱚᱜᱼᱚᱭ ᱡᱮ ᱛᱟᱦᱞᱮ ᱟᱞᱟᱝ ᱱᱚᱜᱼᱚᱭ ᱱᱚᱣᱟ ᱞᱟᱝ ᱨᱚᱲ ᱠᱟᱱᱟ, ᱥᱟᱹᱨᱤ ᱥᱮ ᱮᱲᱮ ᱞᱟᱝ ᱨᱚᱲ ᱠᱟᱱᱟ? ᱞᱟᱹᱭ ᱢᱮ ᱟᱢ ᱜᱮ᱾ ᱦᱮᱸ? ᱮᱠᱫᱚᱢ ᱥᱟᱹᱨᱤ, ᱮᱠᱫᱚᱢ ᱥᱟᱹᱨᱤ᱾ ᱟᱢ ᱫᱚ ᱢᱮᱛᱟ ᱠᱚᱣᱟᱹᱧ ᱥᱮ, ᱟᱢ ᱫᱚ, ᱟᱢ ᱦᱚᱸ ᱟᱞᱮ ᱴᱷᱮᱱ ᱦᱤᱡᱩᱜ ᱢᱮᱥᱮ, ᱟᱹᱜᱩ ᱢᱮᱜᱮᱭᱟ ᱢᱟᱜ ᱢᱚᱬᱮ ᱟᱞᱟᱝ ᱟᱜᱟᱢ ᱫᱤᱱ ᱨᱮ᱾ ᱚᱠᱚᱭ ᱤᱧ ᱱᱮᱣᱛᱟ ᱢᱮᱭᱟ? ᱡᱤᱵᱚᱱ ᱨᱮ, ᱡᱤᱵᱚᱱ ᱨᱮ ᱟᱢ ᱦᱚᱸ ᱤᱧ ᱢᱮᱫ ᱛᱮ ᱵᱟᱹᱧ ᱧᱮᱞ ᱠᱟᱜ ᱢᱮᱭᱟ, ᱟᱢ ᱦᱚᱸ ᱤᱧ ᱢᱮᱫ ᱛᱮ ᱵᱟᱢ ᱧᱮᱞ ᱟᱠᱟᱫᱤᱧᱟ᱾ ᱚᱱᱟ ᱤᱭᱩᱴᱤᱭᱩᱵᱽ ᱛᱮᱜᱮ ᱱᱚᱣᱟ ᱥᱟᱹᱨᱤ ᱫᱷᱚᱨᱚᱢ ᱥᱟᱹᱨᱤ ᱠᱷᱚᱵᱚᱨ ᱮᱯᱮᱢ ᱪᱟᱯᱟᱞ ᱛᱮᱜᱮ ᱞᱟᱝ ᱜᱟᱯᱟᱞ ᱢᱟᱨᱟᱜ ᱠᱟᱱᱟ, ᱵᱟᱝ ᱥᱮ? ᱟᱫᱚ ᱱᱚᱜᱼᱚ ᱱᱚᱝᱠᱟ ᱜᱮ ᱤᱧ ᱥᱟᱭ ᱥᱟᱭ ᱠᱚ ᱯᱟᱸᱡᱟ ᱵᱟᱲᱟᱧ ᱠᱟᱱ ᱛᱟᱦᱮᱱᱟ, ᱵᱩᱡᱽ ᱫᱟᱢ? ᱦᱮᱸ᱾ ᱟᱫᱚ ᱤᱧ ᱢᱟ ᱚᱱᱠᱟᱧ ᱥᱚᱯᱚᱛ ᱟᱠᱟᱫ᱾ ᱦᱮᱸ, ᱟᱫᱚ ᱤᱧ ᱫᱚ ᱚᱱᱟᱛᱮ ᱟᱨᱟᱢ ᱜᱮ ᱢᱤᱱᱟᱹᱧᱟ᱾ ᱚᱱᱟᱛᱤᱧ ᱧᱮᱞ ᱠᱮᱫᱟ ᱢᱟᱹᱭ, ᱯᱨᱤᱛᱷᱤᱵᱤ ᱨᱮ ᱡᱚᱛᱚ ᱡᱚᱛᱚ ᱥᱚᱢᱯᱚᱫ ᱠᱷᱚᱱ ᱞᱟᱹᱴᱩ ᱥᱚᱢᱯᱚᱫ ᱠᱟᱱᱟ ᱟᱢᱟᱜ ᱪᱚᱨᱤᱛ ᱥᱚᱢᱯᱚᱫ᱾ ᱮᱠᱫᱚᱢ, ᱮᱠᱫᱚᱢ, ᱮᱠᱫᱚᱢ᱾ ᱪᱚᱨᱤᱛ ᱥᱚᱢᱯᱚᱫ ᱛᱟᱦᱮᱱ ᱛᱟᱢ ᱠᱷᱟᱱ ᱢᱟᱹᱭ, ᱚᱠᱟ ᱡᱟᱭᱜᱟ ᱨᱮᱦᱚᱸ ᱢᱤᱫ ᱪᱩᱯᱩᱫ ᱡᱚᱢᱟᱜ ᱞᱟᱹᱜᱤᱫ ᱚᱵᱷᱟᱵᱽ ᱵᱟᱝ ᱦᱩᱭᱩᱜ ᱛᱟᱢᱟ᱾ ᱚᱵᱷᱟᱵᱽ ᱫᱚ ᱵᱟᱝ ᱦᱩᱭᱩᱜ ᱛᱟᱢᱟ, ᱱᱤᱥᱪᱚᱭ᱾ ᱟᱫᱚ ᱡᱟᱹᱦᱟᱹᱭ ᱠᱚᱲᱟ ᱜᱤᱫᱽᱨᱟᱹ, ᱠᱩᱲᱤ ᱜᱤᱫᱽᱨᱟᱹ ᱪᱚᱨᱤᱛ ᱛᱮᱠᱚ ᱚᱵᱷᱟᱵᱽ ᱟᱠᱟᱱᱟ, ᱩᱱᱠᱩ ᱠᱚ ᱦᱟᱭ ᱨᱮ ᱦᱟᱭ᱾ ᱚᱱᱟ ᱵᱷᱩᱣᱟᱹᱝ ᱥᱮᱨᱮᱧ ᱮᱢ ᱟᱸᱡᱚᱢ ᱠᱟᱫᱟ ᱥᱮ? ᱵᱷᱩᱣᱟᱹᱝ ᱫᱟᱸᱥᱟᱭ ᱥᱮᱨᱮᱧ? ᱛᱟᱭ ᱜᱮᱛᱚ, ᱛᱟᱭ ᱜᱮᱛᱚ᱾ ᱚᱱᱟ ᱦᱟᱭ, ᱩᱱᱠᱩ, ᱦᱟᱭ ᱦᱟᱭᱟᱜ ᱠᱟᱱᱟ ᱠᱚ ᱟᱢ ᱴᱷᱮᱱ᱾ ᱦᱮᱸ, ᱩᱱᱠᱩ ᱜᱮ ᱦᱟᱭ ᱨᱮ ᱦᱟᱭ ᱨᱮᱚᱜ ᱠᱟᱱᱟ ᱠᱚ᱾ ᱢᱮᱱᱠᱷᱟᱱ ᱟᱢ ᱤᱧ ᱞᱮᱠᱟᱱ ᱨᱟᱡᱟ ᱨᱟᱱᱤ, ᱡᱮ ᱪᱚᱨᱤᱛ ᱨᱮᱱᱟᱜ ᱨᱟᱡᱟ ᱨᱟᱱᱤ ᱵᱚᱱ, ᱥᱚᱢᱯᱚᱫ ᱵᱚᱱ ᱡᱚᱛᱚᱱ ᱡᱚᱜᱟᱣ ᱫᱚᱦᱚ ᱠᱟᱫᱟ, ᱩᱱᱠᱩ ᱧᱮᱞ ᱢᱮ ᱚᱠᱟ ᱡᱟᱭᱜᱟ ᱨᱮᱦᱚᱸ ᱟᱢ ᱦᱟᱱᱟ ᱫᱩᱵᱟᱭ ᱨᱮ ᱟᱨᱟᱢ ᱥᱮ ᱨᱟᱱᱤ ᱞᱮᱠᱟ ᱢᱮᱱᱟᱢᱟ᱾ ᱦᱮᱸ? ᱦᱮᱸ, ᱵᱟᱠᱷᱟᱱ ᱫᱚ, ᱦᱮᱸ, ᱵᱟᱠᱷᱟᱱ ᱫᱚ᱾ ᱤᱧ ᱱᱚᱰᱮ, ᱤᱧᱟᱹᱜ ᱟᱹᱛᱩᱢ ᱵᱟᱲᱟᱭᱟ ᱥᱮ? ᱤᱧᱟᱹᱜ ᱱᱚᱣᱟ ᱟᱹᱛᱩ ᱫᱚᱠᱚ ᱢᱮᱛᱟ ᱛᱤᱧᱟᱹ ᱰᱟᱹᱠᱟᱹᱛ ᱯᱟᱲᱟ, ᱪᱳᱨ ᱯᱟᱲᱟ, ᱜᱩᱱᱰᱟᱹ ᱯᱟᱲᱟ, ᱠᱷᱟᱲᱭᱟ ᱯᱟᱲᱟ, ᱥᱚᱵᱚᱨ ᱯᱟᱲᱟ, ᱦᱮᱸ, ᱠᱷᱟᱲᱭᱟ ᱜᱟᱡᱟᱲ, ᱥᱚᱵᱚᱨ ᱜᱟᱡᱟᱲ, ᱦᱮᱸ, ᱱᱚᱝᱠᱟ, ᱦᱮᱸ, ᱧᱩᱛᱩᱢ ᱧᱩᱛᱩᱢ ᱛᱮ ᱠᱤᱥᱟᱹᱬ ᱪᱟᱵᱟ ᱟᱠᱟᱫ᱾ ᱠᱤᱱᱛᱩ ᱱᱚᱜᱼᱚ ᱱᱟ ᱰᱟᱠᱟᱛ ᱯᱟᱲᱟ, ᱪᱳᱨ ᱯᱟᱲᱟ, ᱜᱩᱱᱰᱟᱹ ᱯᱟᱲᱟ ᱨᱮᱜᱮ ᱤᱧ ᱨᱟᱡᱟ ᱞᱮᱠᱟ ᱢᱤᱱᱟᱹᱧᱟ, ᱤᱧᱟᱹᱜ ᱪᱚᱨᱤᱛ ᱥᱚᱢᱯᱚᱫ ᱴᱷᱤᱠ ᱢᱮᱱᱟᱜ ᱛᱤᱧ ᱛᱮ᱾ ᱵᱩᱡᱽ? ᱟᱫᱚ ᱚᱱᱟᱛᱮ ᱪᱤᱭᱟᱹ ᱵᱟᱦᱟ ᱞᱮᱠᱟ ᱡᱤᱭᱟᱹᱲ ᱜᱤᱧ ᱨᱚᱲᱟ ᱤᱧ ᱫᱚ᱾ ᱯᱟᱹᱛᱭᱟᱹᱣ ᱢᱮᱱᱟᱜᱼᱟ ᱠᱚᱣᱟ ᱥᱮ, ᱡᱮ ᱢᱟᱱᱮ ᱪᱮᱫ ᱞᱮᱠᱟ ᱛᱟᱦᱮᱱᱟᱠᱚ ᱥᱮ, ᱡᱟᱶᱟᱭ ᱞᱮᱱᱠᱷᱟᱱ ᱠᱚ ᱡᱩᱫᱤ ᱦᱚᱭᱛᱳ ᱢᱤᱫᱴᱟᱝ ᱠᱩᱲᱤ ᱡᱩᱫᱤ ᱦᱟᱡᱟᱨ ᱠᱚᱲᱟᱭ ᱨᱚᱲ ᱟᱠᱟᱫ ᱠᱚᱣᱟ, ᱵᱤᱨᱳᱫ ᱫᱚᱦᱚ ᱟᱠᱟᱫ ᱠᱚᱣᱟ, ᱦᱮᱸ ᱥᱮ ᱵᱟᱝᱟ? ᱦᱮᱸ᱾ ᱚᱱᱟ ᱥᱚᱢᱚᱭ ᱡᱟᱶᱟᱭᱮᱱᱟ ᱱᱚᱣᱟ ᱡᱟᱭᱜᱟ ᱨᱮ, ᱠᱚᱲᱟ ᱠᱚᱠᱚ ᱪᱟᱞᱟᱣᱮᱱᱟ, ᱮᱭᱟ, ᱩᱱᱤ ᱠᱩᱲᱤ ᱛᱚ ᱚᱸᱰᱮ ᱡᱟᱶᱟᱭᱮᱱᱟ, ᱪᱚᱞᱚ ᱜᱚᱲᱚᱣᱟᱹᱧ ᱯᱮ, ᱩᱱᱤ ᱠᱩᱲᱤ ᱫᱚ ᱚᱸᱰᱮ ᱠᱷᱚᱱ ᱩᱰᱩᱠ ᱤᱭᱟᱹᱭᱟᱵᱚᱱ᱾ ᱦᱮᱸ᱾ ᱟᱹᱞᱤᱧ ᱫᱚ ᱚᱱᱟ ᱡᱟᱭᱜᱟ ᱨᱮᱫᱚ ᱵᱟᱹᱱᱩᱜ ᱞᱤᱧᱟ, ᱡᱟᱨ ᱡᱚᱱᱱᱚ ᱟᱫᱚ ᱡᱟᱶᱟᱭ ᱦᱚᱸ ᱵᱟᱠᱚ ᱵᱟᱝ ᱦᱚᱪᱚ ᱫᱟᱲᱮᱭᱟᱭ ᱠᱟᱱᱟ, ᱟᱨ ᱟᱞᱮ ᱡᱟᱶᱟᱭ ᱚᱲᱟᱜ ᱨᱮᱦᱚᱸ ᱪᱤᱞᱤ ᱠᱚᱲᱟ ᱦᱚᱯᱚᱱ ᱩᱛᱟᱹᱨ ᱫᱟ᱾ ᱤᱧ ᱫᱚ ᱚᱱᱟ ᱯᱚᱫ ᱨᱮᱜᱮ ᱵᱟᱹᱱᱩᱜ ᱞᱤᱧᱟ᱾ ᱦᱮᱸ, ᱦᱮᱸ, ᱦᱮᱸ᱾ ᱚᱠᱚᱭᱴᱟᱜ ᱫᱚ ᱵᱟ, ᱟᱵᱚ ᱥᱟᱱᱛᱟᱲ ᱥᱚᱢᱟᱡᱽ ᱨᱮᱫᱚ ᱡᱟᱦᱟᱸᱭ ᱡᱩᱫᱤ ᱠᱚᱲᱟ ᱦᱚᱸ ᱠᱩᱲᱤ ᱜᱤᱫᱽᱨᱟᱹ ᱦᱚᱸ ᱚᱱᱠᱟ ᱡᱩᱫᱤ ᱤᱭᱟᱹ ᱛᱟᱦᱮᱱᱟ, ᱩᱱ ᱫᱚᱠᱚ ᱵᱷᱟᱧᱪᱤᱭᱮᱫ ᱠᱚ ᱛᱟᱦᱮᱱᱟ, ᱵᱩᱡᱽ ᱫᱟᱢ? ᱦᱳᱭ, ᱵᱷᱟᱧᱪᱤᱭᱮᱫ ᱠᱚᱜᱮᱭᱟ᱾ ᱟᱫᱚ ᱚᱱᱟ ᱟᱹᱛᱩ ᱨᱮᱜᱮ ᱧᱮᱞᱟᱢ, ᱦᱚᱭᱛᱳ ᱚᱱᱟ ᱟᱹᱛᱩ ᱨᱮᱢ ᱪᱟᱞᱟᱣᱱᱟ, ᱟᱫᱚ ᱯᱟᱲᱟ ᱯᱩᱲᱥᱤ ᱴᱷᱮᱡ ᱫᱚ ᱢᱟ ᱠᱩᱞᱤ ᱠᱩᱯᱩᱞᱤᱜ ᱜᱮᱭᱟ ᱥᱮ᱾ ᱟᱫᱚ ᱚᱱᱟ ᱠᱩᱞᱤ ᱠᱩᱯᱩᱞᱤ ᱠᱟᱛᱮ ᱡᱩᱫᱤᱢ ᱵᱟᱯᱞᱟᱜᱼᱟ ᱥᱮ, ᱟᱫᱚ ᱚᱱᱟᱛᱮ ᱠᱤᱪᱷᱩ ᱠᱤᱪᱷᱩ ᱟᱹᱛᱩ ᱨᱮ ᱧᱮᱞᱟ, ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱰᱟᱺᱜᱩᱣᱟᱹ ᱛᱮᱠᱚ ᱦᱟᱲᱟᱢ ᱦᱚᱪᱚ ᱟᱠᱟᱫ ᱠᱚᱣᱟ, ᱦᱟᱲᱟᱢ ᱵᱩᱲᱦᱤ ᱦᱚᱪᱚ ᱟᱠᱟᱫ ᱠᱚᱣᱟ᱾ ᱢᱟᱱᱮ ᱯᱮᱲᱟ ᱜᱮ ᱵᱟᱠᱚ ᱞᱟᱜᱟᱣ ᱞᱮᱱᱟ, ᱟᱫᱚ ᱯᱮᱲᱟ ᱫᱚ ᱚᱱᱮ ᱚᱱᱠᱟ ᱠᱟᱛᱮ ᱠᱚ ᱵᱷᱟᱧᱪᱤ ᱠᱟᱠᱚᱣᱟ᱾ ᱦᱮᱸ, ᱟᱫᱚ ᱟᱨ ᱠᱚ ᱞᱟᱹᱭ ᱵᱟᱲᱟᱭᱟ, "ᱢᱟ ᱯᱷᱟᱞᱱᱟ ᱨᱮᱱ ᱦᱚᱯᱚᱱ ᱮᱨᱟ ᱦᱚᱯᱚᱱ ᱠᱚ ᱧᱮᱞ ᱠᱚᱯᱮ, ᱰᱟᱺᱜᱩᱣᱟᱹ ᱛᱮᱜᱮ ᱠᱚ ᱦᱟᱲᱟᱢ ᱮᱱᱟ᱾" ᱦᱮᱸ᱾ ᱟᱫᱚ ᱚᱱᱟ ᱜᱮ, ᱟᱫᱚ ᱚᱱᱟ ᱚᱱᱠᱟ ᱜᱮ ᱫᱟᱫᱟ, ᱤᱧᱟᱹᱜ ᱠᱮᱥ ᱨᱮ ᱛᱚ ᱚᱱᱠᱟ ᱜᱮ ᱦᱩᱭ ᱠᱟᱱᱟ ᱥᱮ᱾ ᱟᱫᱚ ᱡᱮᱦᱮᱛᱩ ᱡᱟᱶᱟᱭ ᱚᱲᱟᱜ ᱤᱧ ᱦᱮᱡ ᱮᱱᱟ, ᱟᱫᱚ ᱡᱮᱦᱮᱛᱩ ᱪᱚᱨᱤᱛᱨᱚ ᱫᱚ ᱤᱧᱟᱹᱜ ᱫᱚ ᱵᱷᱩᱞ ᱵᱷᱟᱞ ᱫᱚ ᱵᱟᱠᱚ ᱧᱮᱞ ᱮᱫᱟ, ᱪᱤᱞᱤ ᱦᱚᱸ ᱵᱟᱠᱚ ᱵᱷᱟᱧᱪᱤᱭᱮᱫᱟ, ᱚᱠᱟ ᱥᱮᱫ ᱦᱚᱸ ᱵᱟᱠᱚ ᱞᱟᱹᱭ ᱫᱟᱲᱮᱭᱟᱜ ᱠᱟᱱᱟ᱾ ᱟᱫᱚ ᱟᱞᱮ ᱯᱮᱭᱟ ᱠᱩᱲᱤ ᱫᱚ ᱟᱫᱚ ᱪᱮᱫ ᱠᱚ ᱪᱤᱠᱟᱹᱭᱟ? ᱧᱮᱞ ᱡᱚᱝ ᱛᱮᱦᱚᱸ ᱵᱟᱠᱚ ᱵᱮᱴᱟᱨᱟ, ᱚᱞᱚᱜ ᱯᱟᱲᱦᱟᱜ ᱛᱮᱦᱚᱸ ᱵᱟᱠᱚ ᱵᱮᱴᱟᱨᱟ, ᱨᱚᱲ ᱞᱟᱸᱫᱟ ᱛᱮᱦᱚᱸ ᱵᱟᱠᱚ ᱵᱮᱴᱟᱨᱟ, ᱪᱮᱫ ᱛᱮᱦᱚᱸ ᱵᱟᱠᱚ ᱩᱯᱟᱹᱭᱟ᱾ ᱟᱫᱚ ᱠᱚ ᱨᱟᱹᱜᱤᱜ ᱠᱟᱱᱟ, ᱨᱩᱥᱟᱹᱜ ᱠᱟᱱᱟ ᱠᱚ, ᱦᱮᱸ, ᱱᱩᱭ ᱢᱟᱛᱟᱞ ᱥᱮ ᱱᱩᱭ ᱰᱟᱠᱛᱟᱨ ᱨᱮ ᱱᱚᱝᱠᱟ ᱢᱤᱫᱴᱟᱝ ᱠᱷᱚᱵᱚᱨ ᱦᱮᱡ ᱮᱱ ᱛᱟᱭᱟ, ᱟᱞᱮ ᱯᱟᱞᱮ ᱧᱩᱛᱩᱢ ᱵᱟᱞᱮ ᱠᱟᱢᱟᱣ ᱫᱟᱲᱮᱭᱟᱫᱟ, ᱟᱡ ᱦᱮᱡ ᱠᱟᱛᱮ ᱦᱚᱴᱟᱛ ᱰᱟᱠᱛᱟᱨᱟᱜ ᱧᱩᱛᱩᱢ ᱨᱟᱠᱟᱵ ᱮᱱᱟ, ᱮᱠᱥᱯᱟᱭᱟᱨ ᱛᱟᱢᱟᱭ ᱡᱩ, ᱛᱤᱱᱟᱹᱜ ᱠᱚᱲᱟ ᱪᱚ ᱜᱩᱞᱟᱹ ᱠᱚᱫᱚ ᱚᱱᱟ ᱫᱚ ᱵᱟᱠᱚ ᱞᱟᱹᱭ ᱫᱟᱲᱮᱭᱟᱜ ᱠᱟᱱᱟ᱾ ᱟᱫᱚ ᱪᱮᱫ ᱠᱚ ᱞᱟᱹᱭᱫᱟ, ᱰᱟᱹᱱ ᱢᱟᱭ ᱡᱩ, ᱟᱞᱮ ᱥᱮᱫ ᱡᱮᱢᱚᱱ ᱦᱮᱡ ᱟᱠᱟᱱᱟ᱾ ᱦᱮᱸ, ᱦᱮᱸ᱾ ᱤᱧᱟᱹᱜ ᱥᱚᱝᱥᱟᱨ ᱨᱮᱱᱟᱜ ᱜᱤᱧ ᱞᱟᱹᱭᱟᱢ ᱠᱟᱱᱟ, ᱦᱮᱸ ᱥᱮ? ᱟᱞᱮ ᱟᱹᱛᱩ ᱦᱚᱲ ᱠᱚ ᱢᱮᱱᱫᱟ, "ᱴᱤᱠᱟᱹᱨᱟᱢ ᱫᱚ ᱰᱟᱺᱜᱩᱣᱟᱹ ᱛᱮᱵᱚᱱ ᱦᱟᱲᱟᱢ ᱦᱚᱪᱚᱭᱮᱭᱟ", ᱵᱩᱡᱽ ᱫᱟᱢ? ᱚᱱᱠᱟ ᱠᱚ ᱨᱚᱲ ᱞᱤᱫᱤᱧᱟ, ᱵᱩᱡᱽ ᱫᱟᱢ? ᱦᱮᱸ ᱥᱮ? ᱢᱟᱱᱮ, ᱦᱮᱸ, ᱟᱫᱚ ᱤᱧᱤᱧ ᱪᱤᱠᱟᱹ ᱠᱮᱫᱟ, ᱤᱧ, ᱟᱸᱡᱚᱢ ᱢᱮ ᱢᱟᱹᱭ, ᱮ ᱢᱟᱹᱭ, ᱤᱧᱟᱹᱜ ᱚᱱᱟ ᱪᱟᱞᱟᱠ ᱥᱤᱭᱟᱞᱟᱜ ᱵᱩᱫᱽᱫᱷᱤᱧ ᱞᱟᱜᱟᱣ ᱠᱮᱫᱟ᱾ ᱦᱮᱸ, ᱱᱚᱝᱠᱟ ᱵᱟᱱᱟᱢ ᱨᱮᱛᱟ ᱟᱨ ᱛᱤᱨᱭᱳ ᱨᱮᱛᱟᱧ ᱚᱨᱚᱝ ᱤᱧ ᱫᱷᱩᱨᱟᱹᱣ ᱮᱱᱟ᱾ ᱟᱫᱚᱧ ᱢᱮᱱ ᱮᱫᱟ, ᱟᱛᱳ ᱠᱷᱚᱡ ᱢᱟ ᱦᱟᱸᱜ ᱧᱮᱞ ᱧᱮᱯᱮᱞ ᱠᱟᱛᱮ ᱢᱟ ᱦᱟᱸᱜ ᱠᱚ ᱦᱤᱡᱩᱜᱼᱟ, ᱟᱠᱚ ᱠᱚ ᱦᱟᱸᱜ ᱠᱚ ᱟᱹᱜᱟᱹᱱ ᱯᱤᱪᱷᱟᱹᱱᱚᱜᱼᱟ, ᱟᱹᱜᱟᱹᱱ ᱯᱤᱪᱷᱟᱹᱱ ᱫᱚ᱾ ᱟᱨ ᱟᱨᱦᱚᱸ ᱤᱧᱟᱹᱜ ᱪᱚᱨᱤᱛ ᱠᱚ ᱞᱟᱹᱭᱟ, "ᱱᱩᱭ ᱫᱚ ᱠᱷᱮᱯᱟ ᱜᱮᱭᱟᱭ, ᱯᱟᱜᱚᱞ ᱜᱮᱭᱟᱭ, ᱱᱩᱠᱩ ᱫᱚ ᱱᱟᱝᱠᱟ ᱜᱮᱭᱟ ᱠᱚ, ᱦᱟᱱᱠᱟ ᱜᱮᱭᱟ", ᱟᱨ ᱟᱠᱚ ᱠᱚ ᱦᱟᱸᱜ ᱵᱷᱟᱧᱪᱤᱭᱟᱠᱚ ᱵᱷᱤᱛᱨᱤ ᱛᱮ᱾ ᱛᱚ ᱢᱟᱹᱭ, ᱱᱚᱝᱠᱟ ᱵᱤᱥᱥᱚ ᱥᱟᱹᱨᱤ ᱫᱷᱚᱨᱚᱢ ᱱᱟᱴᱚᱠ ᱤᱧ ᱫᱷᱩᱨᱟᱹᱣ ᱮᱱᱟ, ᱤᱧ ᱵᱟᱱᱟᱢ ᱨᱮᱛᱟ ᱟᱛᱮᱫ ᱟᱨ ᱛᱤᱨᱭᱳ ᱚᱨᱚᱝ ᱠᱟᱛᱮᱧ ᱚᱰᱚᱠ ᱮᱱᱟ ᱚᱲᱟᱜ ᱠᱷᱚᱡ, ᱵᱩᱡᱽ ᱫᱟᱢ? ᱥᱩᱫᱷᱩ ᱤᱧ ᱪᱚᱨᱤᱛ ᱥᱚᱢᱯᱚᱫ ᱤᱧ ᱫᱚᱦᱚ ᱟᱠᱟᱫ ᱛᱟᱦᱮᱱᱟ, ᱡᱮ ᱤᱧ ᱵᱟᱱᱟᱢᱤᱧ ᱨᱮᱛᱟᱭ ᱨᱮᱦᱚᱸ ᱦᱚᱲᱟᱜ ᱯᱩᱠᱷᱨᱤ ᱨᱮ ᱦᱟᱹᱠᱩ ᱵᱟᱹᱧ ᱟᱲᱟᱜ ᱠᱚᱣᱟ᱾ ᱵᱩᱡᱽ ᱫᱟᱢ? ᱱᱚᱡᱚᱨ ᱵᱟᱹᱧ ᱵᱟᱹᱲᱤᱡᱟ᱾ ᱦᱮᱸ, ᱥᱟᱹᱨᱤ ᱫᱷᱚᱨᱚᱢ, ᱥᱟᱹᱨᱤ ᱟᱹᱨᱤ ᱥᱮᱬᱟ ᱟᱠᱟᱫᱤᱧᱟ, ᱢᱮᱫ ᱠᱚᱭᱚᱜ ᱨᱮ ᱢᱮᱫ ᱵᱟᱹᱧ ᱵᱟᱹᱲᱤᱡᱟ, ᱨᱚᱲ ᱨᱮ ᱵᱟᱹᱧ ᱨᱚᱲ ᱵᱟᱹᱲᱤᱡᱟ, ᱧᱮᱞ ᱨᱮ ᱧᱮᱞ ᱵᱟᱹᱧ ᱵᱟᱹᱲᱤᱡᱟ, ᱢᱚᱱᱮ ᱨᱮ ᱢᱚᱱᱮ ᱵᱟᱹᱧ, ᱤᱧᱟᱹᱜ ᱢᱟᱱᱮ ᱥᱟᱹᱨᱤ ᱫᱷᱚᱨᱚᱢ, ᱥᱟᱹᱨᱤ ᱰᱟᱦᱟᱨᱤᱧ ᱛᱟᱲᱟᱢ ᱤᱫᱤᱭᱟ ᱢᱩᱪᱟᱹᱫ ᱦᱟᱹᱨᱤᱡ᱾ ᱫᱮᱠᱷᱟ ᱥᱮ ᱪᱮᱫ ᱪᱤᱠᱟᱹᱜ ᱠᱟᱱᱟ᱾ ᱮ ᱢᱟᱹᱭ, ᱦᱟᱱᱮ ᱤᱧ ᱨᱮᱱ ᱫᱟᱫᱟ ᱛᱟᱠᱚ ᱫᱚ ᱚᱲᱟᱜ ᱨᱮᱱ ᱟᱭᱳ ᱵᱟᱵᱟ ᱛᱟᱠᱚ ᱠᱷᱚᱨᱚᱪ ᱠᱚ ᱮᱢ ᱵᱟᱲᱟ ᱠᱟᱛᱮᱫ, ᱥᱟᱫᱤ ᱜᱩᱢᱤ ᱩᱢᱩᱠ ᱛᱩᱥᱩᱠ ᱠᱟᱛᱮᱫ ᱵᱟᱹᱦᱩ ᱠᱚᱠᱚ ᱟᱹᱜᱩ ᱵᱟᱲᱟᱜ ᱠᱚᱣᱟ᱾ ᱤᱧ ᱢᱟ ᱥᱟᱫᱤ ᱜᱩᱢᱤ ᱦᱚᱸ ᱵᱟᱝ ᱟᱨ ᱪᱮᱫ ᱜᱩᱢᱤ ᱦᱚᱸ ᱵᱟᱝ, ᱤᱧ ᱮᱠᱞᱟ ᱛᱮᱜᱮ, ᱤᱧ ᱜᱮ ᱢᱟᱹᱡᱷᱤ, ᱤᱧ ᱜᱮ ᱯᱟᱨᱜᱟᱱᱟ, ᱤᱧ ᱜᱮ ᱡᱟᱶᱟᱭ ᱵᱟᱹᱵᱩ, ᱤᱧ ᱜᱮ ᱢᱟᱞᱠᱟᱨ᱾ ᱤᱧ ᱦᱟᱸᱜ ᱱᱚᱜᱼᱚᱭ ᱱᱤᱛᱚᱜ ᱥᱚᱝᱥᱟᱨᱤᱧ ᱛᱚᱞ ᱠᱮᱫ ᱛᱮ ᱱᱤᱛᱚᱜ ᱵᱤᱥᱥᱚ ᱫᱚᱨᱵᱟᱨ ᱨᱮᱯᱮ ᱵᱟᱲᱟᱭ ᱧᱟᱢ ᱠᱤᱫᱤᱧᱟ, ᱯᱮᱭᱟ ᱜᱤᱫᱽᱨᱟᱹ ᱨᱮᱱ ᱵᱟᱵᱟ ᱟᱠᱟᱱᱟᱹᱧ᱾ ᱟᱫᱚ ᱯᱮ ᱫᱷᱟᱣ ᱠᱚ ᱵᱟᱯᱞᱟ ᱟᱠᱟᱫᱤᱧᱟ ᱢᱟᱹᱭ, ᱟᱸᱡᱚᱢ ᱢᱮ᱾ ᱦᱮᱸ, ᱚᱱᱟ ᱯᱚᱨᱮ ᱦᱚᱸ ᱡᱚᱠᱷᱚᱱ ᱵᱟᱯᱞᱟ ᱨᱮᱱᱟᱜ ᱥᱩᱡᱳᱜᱽ ᱵᱟᱠᱚ ᱧᱟᱢ ᱞᱮᱫᱟ, ᱯᱮ ᱫᱷᱟᱣ ᱠᱚ ᱵᱟᱯᱞᱟ ᱠᱤᱫᱤᱧ ᱛᱮ ᱯᱮᱭᱟ ᱠᱚᱲᱟ ᱜᱤᱫᱽᱨᱟᱹ ᱛᱮ᱾ ᱟᱫᱚ ᱤᱧ ᱫᱚ ᱢᱮᱱᱫᱟ, ᱱᱚᱝᱠᱟ ᱜᱮ ᱵᱟᱯᱞᱟ ᱤᱫᱤᱧ ᱯᱮ ᱡᱟᱭᱡᱩᱜᱽ ᱜᱮ᱾ ᱡᱚᱵᱟᱨ ᱯᱮ ᱵᱟᱯᱞᱟᱧᱟ ᱛᱚ ᱟᱵᱟᱨ ᱢᱤᱫᱴᱮᱡ ᱠᱟᱛᱮ ᱠᱚᱲᱟ ᱜᱤᱫᱽᱨᱟᱹ ᱠᱚ ᱦᱩᱭᱩᱜᱼᱟ᱾ ᱢᱚᱬᱮ ᱫᱷᱟᱣ ᱯᱮ ᱵᱟᱯᱞᱟᱧᱟ, ᱢᱚᱬᱮ ᱜᱚᱴᱮᱡ ᱠᱚᱲᱟ ᱜᱤᱫᱽᱨᱟᱹ ᱨᱮᱱ ᱵᱟᱵᱟ᱾ ᱮᱠᱞᱟ ᱛᱮᱜᱮ ᱛᱚ ᱟᱹᱛᱩ ᱚᱲᱟᱜ ᱤᱧ ᱵᱮᱱᱟᱣᱟ᱾ ᱟᱫᱚ ᱤᱧᱟᱹᱜ ᱪᱮᱫ ᱚᱵᱷᱟᱵᱽ ᱛᱤᱧ? ᱤᱱᱟᱹ ᱛᱮᱜᱮ ᱟᱹᱛᱩ ᱦᱚᱧ ᱵᱮᱱᱟᱣᱟ ᱟᱨ ᱯᱷᱩᱴᱵᱚᱞ ᱢᱟᱴᱷ ᱦᱚᱧ ᱵᱮᱱᱟᱣᱟ᱾ ᱦᱳᱭ, ᱟᱫᱚ ᱱᱮᱛᱟᱨ ᱫᱚᱠᱚ ᱵᱩᱡᱽ ᱠᱮᱫ ᱠᱷᱟᱱ, ᱯᱮ ᱫᱷᱟᱣ ᱵᱟᱯᱞᱟ ᱯᱚᱨᱮ ᱠᱚ ᱢᱮᱱᱟ, "ᱦᱮᱸ, ᱱᱩᱭ ᱴᱤᱠᱟᱹᱨᱟᱢ ᱢᱟᱥᱴᱟᱨ ᱫᱚ ᱵᱟᱯᱞᱟ ᱵᱟᱝ ᱜᱟᱱᱚᱜᱼᱟ, ᱠᱚᱲᱟ ᱜᱤᱫᱽᱨᱟᱹ ᱠᱚ ᱦᱩᱭ ᱪᱟᱞᱟᱜ ᱠᱟᱱ ᱛᱟᱭᱟ᱾" ᱦᱳᱭ ᱛᱚ, ᱦᱟᱸᱰᱮ ᱱᱟᱰᱮ ᱯᱞᱮᱭᱟᱨ ᱦᱚᱸ ᱵᱟᱝ ᱦᱚᱦᱚ ᱵᱟᱝ ᱦᱩᱭᱩᱜᱼᱟ, ᱤᱧ ᱨᱮᱱ ᱠᱚᱲᱟ ᱜᱤᱫᱽᱨᱟᱹ ᱠᱚ ᱯᱷᱩᱴᱵᱚᱞ ᱠᱚ ᱠᱚᱵᱷᱟᱨ ᱛᱤᱧᱟ ᱠᱚ᱾ ᱟᱫᱚ ᱱᱚᱝᱠᱟ ᱠᱟᱛᱮ ᱱᱤᱛᱚᱜ ᱜᱮ ᱮᱢᱚᱱ ᱥᱟᱹᱨᱤ ᱫᱷᱚᱨᱚᱢ ᱥᱟᱹᱨᱤ ᱜᱮᱭᱟᱱᱤᱧ ᱮᱢᱟᱜ ᱠᱚᱣᱟ ᱥᱮ ᱢᱟᱹᱡᱷᱤ ᱵᱟᱵᱟ ᱠᱚ, 83 ᱢᱩᱡᱷᱟᱹᱨ ᱢᱟ ᱫᱚ ᱡᱤᱵᱚᱱ ᱨᱮ ᱵᱟᱠᱚ ᱵᱟᱯᱞᱟ ᱵᱟᱲᱟᱧ ᱠᱟᱱᱟ, ᱵᱟᱠᱚ ᱵᱷᱟᱸᱰᱟᱱ ᱵᱟᱲᱟᱧ ᱠᱟᱱᱟ᱾ ᱵᱩᱡᱽ ᱫᱟᱢ? ᱟᱫᱚ ᱟᱠᱚ ᱜᱮ ᱡᱤᱣᱮᱫ, ᱮ ᱢᱟᱹᱭ, ᱟᱠᱚ ᱫᱚ ᱡᱤᱣᱮᱫ ᱛᱮᱠᱚ ᱵᱷᱟᱸᱰᱟᱱ ᱛᱮ ᱵᱟᱝ ᱠᱚ ᱥᱮᱴᱮᱨ ᱫᱟᱲᱮᱭᱟᱜᱼᱟ ᱤᱧ ᱴᱷᱮᱡ᱾ ᱡᱤᱣᱮᱫ ᱛᱮᱠᱚ ᱵᱷᱟᱸᱰᱟᱱ ᱟᱠᱟᱱᱟ᱾ ᱟᱫᱚ ᱱᱚᱜᱼᱚ ᱱᱚᱝᱠᱟᱱ ᱥᱟᱹᱨᱤ ᱫᱷᱚᱨᱚᱢ ᱥᱟᱹᱨᱤ ᱜᱷᱚᱴᱚᱱᱟ᱾ ᱟᱫᱚ ᱤᱧ ᱫᱚ ᱚᱱᱟᱛᱤᱧ ᱢᱮᱱᱟ, ᱟᱢ ᱢᱟᱹᱡᱷᱤ ᱵᱟᱵᱟ ᱵᱟᱢ ᱨᱚᱲ, ᱤᱧᱟᱹᱜ ᱡᱤᱣᱤ ᱵᱟᱝ ᱞᱚᱜ, ᱥᱩᱬᱩ ᱠᱚᱡ ᱵᱤᱨ ᱥᱟᱠᱟᱢ ᱞᱟᱸᱫᱟᱭ ᱞᱮᱠᱟ᱾ ᱡᱟᱶᱟᱭ ᱦᱚᱸ ᱚᱱᱠᱟ ᱠᱚ ᱢᱮᱛᱟ, ᱡᱟᱶᱟᱭ ᱦᱚᱸ ᱟᱫᱚ ᱵᱟᱹᱦᱩ ᱠᱟᱱᱤᱧ ᱛᱚ, ᱡᱮᱦᱮᱛᱩ ᱵᱟᱹᱦᱩ ᱠᱟᱱᱟᱭ, ᱟᱫᱚ ᱩᱱ ᱫᱚ ᱵᱟᱠᱚ ᱞᱟᱹᱭ ᱞᱮᱫᱟ, ᱡᱮᱴᱷᱟ ᱢᱮᱱᱟᱭ ᱛᱟᱵᱚᱱᱟ, ᱡᱮᱴᱷᱟ ᱢᱮᱱᱟᱭ ᱛᱟᱵᱚᱱᱟ, ᱡᱮᱦᱮᱛᱩ ᱵᱟᱹᱦᱩᱭᱮᱱ ᱛᱮ, ᱟᱫᱚ ᱡᱮᱴᱷᱟ ᱫᱚ ᱡᱚᱠᱷᱚᱱ ᱢᱟᱛᱟᱞ ᱠᱷᱚᱱᱮ ᱰᱟᱠᱛᱟᱨ ᱮᱱᱟᱭ, ᱦᱮᱸ᱾ ᱟᱫᱚ ᱱᱤᱛᱚᱜ ᱫᱚᱠᱚ ᱞᱟᱹᱭ ᱮᱫᱟ, ᱡᱮᱴᱷᱟ ᱠᱟᱱ ᱛᱟᱵᱚᱱᱟᱭ, ᱩᱱᱤ ᱫᱚ ᱡᱮᱴᱷᱟ ᱠᱟᱱᱟᱭ, ᱡᱮᱴᱷᱟ ᱠᱟᱱᱟᱭ, ᱟᱫᱚ ᱞᱟᱹᱭ ᱮᱸᱜᱟ ᱫᱚ ᱡᱮᱴᱷᱟ ᱯᱮ ᱧᱮᱧᱟᱢ ᱠᱟᱱᱟ᱾ ᱚᱱᱟ ᱫᱚ ᱮᱸᱜᱟ ᱵᱟᱹᱵᱩ ᱡᱤᱣᱤ ᱨᱮᱠᱚ ᱥᱮᱸᱜᱮᱞ ᱠᱟᱣᱫᱤᱧᱟ, ᱱᱤᱛᱚᱜ ᱢᱚᱪᱟ ᱨᱮ ᱯᱮᱥᱮ ᱞᱤᱧ ᱤᱭᱟᱹ, ᱱᱤᱛᱚᱜ ᱫᱚᱯᱮ ᱞᱟᱹᱭ ᱮᱫᱟ, ᱜᱚᱡ ᱞᱮᱱᱠᱷᱟᱱ ᱡᱮ ᱢᱚᱪᱟ ᱨᱮᱞᱮ ᱥᱮᱸᱜᱮᱞᱟ, ᱵᱟᱝ ᱜᱟᱱᱚᱜᱼᱟ᱾ ᱪᱮᱫ ᱚᱵᱚᱥᱛᱷᱟ? ᱟᱫᱚ ᱱᱚᱜᱼᱚ ᱱᱚᱝᱠᱟ ᱯᱚᱨᱤᱥᱛᱷᱤᱛᱤ ᱢᱟᱹᱭ ᱟᱵᱚᱣᱟᱜ ᱥᱟᱱᱛᱟᱲ ᱥᱚᱢᱟᱡᱽ ᱨᱮᱱᱟᱜ ᱨᱤᱛᱤ ᱱᱤᱛᱤ ᱪᱟᱞᱟᱜ ᱠᱟᱱᱟ᱾ ᱦᱳᱭ ᱥᱮ? ᱟᱨ ᱟᱫᱚ ᱠᱚ ᱞᱟᱹᱭᱟ, ᱫᱩᱠ ᱠᱷᱟᱱ ᱫᱚᱢᱮ ᱫᱩᱠᱮᱢ ᱵᱩᱡᱷᱟᱹᱣᱟ, ᱟᱨ ᱡᱩᱫᱤᱢ ᱟᱹᱰᱤ ᱠᱤᱪᱷᱩᱢ ᱪᱤᱱᱛᱟᱹ ᱵᱟᱲᱟᱭ ᱠᱷᱟᱱ ᱫᱚᱢᱮ ᱞᱟᱸᱫᱟ ᱜᱮᱢ ᱵᱩᱡᱷᱟᱹᱣᱟ᱾ ᱱᱚᱣᱟ ᱠᱚ ᱢᱚᱱᱮ ᱦᱩᱭᱩᱜ ᱠᱟᱱᱟ ᱡᱮ ᱚᱵᱷᱤᱱᱚᱭ ᱠᱟᱱᱟ ᱱᱚᱣᱟ ᱫᱚ᱾ ᱟᱫᱚ ᱤᱧ ᱦᱚᱸ ᱱᱮᱛᱟᱨ ᱫᱚ ᱟᱫᱚ ᱚᱱᱟ, ᱱᱚᱣᱟ ᱠᱚᱫᱚ ᱵᱟᱥᱛᱚᱵ ᱚᱵᱷᱤᱱᱚᱭ ᱜᱤᱧ ᱢᱚᱱᱮᱭᱮᱫᱟ, ᱵᱩᱡᱽ ᱫᱟᱢ? ᱚᱵᱷᱤᱱᱚᱭ ᱜᱮᱛᱚ᱾ ᱠᱟᱨᱚᱱ ᱟᱸᱡᱚᱢ ᱢᱮ ᱢᱟᱹᱭ, ᱟᱢ ᱵᱟᱥᱛᱚᱵ ᱨᱮ ᱱᱚᱣᱟ ᱱᱟᱴᱴᱚ ᱥᱟᱞᱟ ᱨᱮ, ᱱᱟᱴᱴᱚ ᱢᱚᱧᱪᱚ ᱨᱮ ᱡᱩᱫᱤᱢ ᱩᱫᱩᱜᱟ, ᱚᱱᱟ ᱠᱚ ᱟᱹᱰᱤ ᱠᱤᱪᱷᱩ ᱥᱟᱹᱛ ᱥᱟᱯᱲᱟᱣ ᱞᱟᱜᱟᱜᱼᱟ᱾ ᱟᱫᱚ ᱱᱚᱜᱼᱚᱭ ᱡᱮ ᱥᱚᱝᱥᱟᱨ ᱡᱤᱵᱚᱱ ᱨᱮᱜᱮ ᱱᱚᱣᱟ ᱠᱚ ᱜᱷᱚᱴᱚᱱᱟ ᱠᱟᱱᱟ, ᱱᱚᱣᱟ ᱜᱮ ᱩᱱᱠᱩ ᱫᱚᱠᱚ ᱢᱚᱱᱮ ᱡᱚᱝ ᱠᱟᱱᱟ, ᱟᱞᱮᱭᱟᱜ ᱱᱟᱴᱴᱚ ᱥᱟᱞᱟ, ᱱᱟᱴᱴᱚ ᱢᱚᱧᱪᱚ ᱨᱮᱞᱮ ᱱᱟᱴᱚᱠ ᱮᱫᱟ᱾ ᱦᱮᱸ᱾ ᱟᱫᱚ ᱤᱧ ᱫᱚ ᱚᱱᱟᱜᱮ ᱟᱫᱚ ᱢᱚᱡᱟ ᱢᱟᱨᱟᱣ ᱦᱚᱸ ᱦᱩᱭᱩᱜᱼᱟ, ᱵᱟᱥᱛᱚᱵ ᱵᱤᱪᱟᱹᱨ, ᱥᱟᱹᱨᱤ ᱫᱷᱚᱨᱚᱢ ᱥᱟᱹᱨᱤ ᱵᱤᱪᱟᱹᱨ ᱦᱚᱸ ᱦᱩᱭᱩᱜᱼᱟ᱾ ᱟᱨ ᱥᱟᱹᱨᱤ ᱫᱷᱚᱨᱚᱢ ᱥᱟᱹᱨᱤ ᱢᱚᱡᱟ ᱢᱟᱨᱟᱣ ᱦᱚᱸ ᱦᱩᱭᱩᱜ ᱠᱟᱱ ᱜᱮᱭᱟ᱾ ᱟᱨ ᱤᱭᱩᱴᱤᱭᱩᱵᱽ ᱨᱮ ᱥᱟᱹᱨᱤ ᱫᱷᱚᱨᱚᱢ ᱥᱟᱹᱨᱤ ᱠᱷᱚᱵᱚᱨ ᱟᱲᱟᱜ ᱦᱚᱸ ᱜᱟᱱᱚᱜ ᱠᱟᱱ ᱜᱮᱭᱟ ᱠᱟᱹᱴᱤᱡ ᱠᱟᱹᱴᱤᱡ ᱫᱚ᱾ ᱛᱟᱦᱞᱮ ᱱᱤᱛᱚᱜ ᱛᱤᱱᱟᱹᱜ ᱥᱟᱰᱮ ᱠᱟᱱᱟ? ᱟᱯᱮ ᱥᱮᱫ ᱫᱚ ᱛᱤᱱᱟᱹᱜ ᱵᱟᱡᱟᱜ ᱠᱟᱱᱟ ᱢᱟᱹᱭ? ᱱᱤᱛᱚᱜ ᱫᱚ ᱵᱟᱡᱟᱜ ᱠᱟᱱᱟ, ᱟᱹᱵᱤᱱ ᱧᱮᱞ ᱞᱮᱵᱤᱱ᱾ ᱱᱤᱛᱚᱜ ᱛᱤᱱᱟᱹᱜ ᱵᱟᱡᱟᱜ ᱠᱟᱱᱟ? ᱱᱤᱛᱚᱜ ᱫᱚ 9:30᱾ ᱚ᱾ 9:30 ᱵᱟᱡᱟᱜ ᱠᱟᱱᱟ᱾ ᱟᱪᱪᱷᱟ, ᱟᱪᱪᱷᱟ᱾ ᱛᱟᱦᱞᱮ ᱡᱟᱭᱦᱳᱠ, ᱟᱨᱠᱤ ᱯᱟᱨᱵᱚᱛᱤ ᱡᱟᱦᱟᱱᱟᱜ ᱜᱮ ᱢᱤᱫᱴᱟᱝ ᱥᱤᱫᱽᱫᱷᱟᱱᱛᱚ ᱨᱮ ᱡᱚᱛᱚ ᱞᱚᱜᱚᱱ ᱥᱤᱫᱽᱫᱷᱟᱱᱛᱚ ᱨᱮ ᱛᱤᱸᱜᱩᱱᱟ, ᱛᱚᱛᱚ ᱞᱚᱜᱚᱱ ᱵᱮᱴᱟᱨᱚᱜᱼᱟ᱾ ᱵᱟᱝ, ᱟᱫᱚ ᱩᱱᱠᱩᱣᱟᱜ ᱡᱚᱛᱚᱧ ᱟᱲᱟᱜ ᱞᱮᱠᱷᱟᱱ ᱜᱮ ᱦᱟᱸᱜ ᱤᱧᱤᱧ ᱜᱷᱳᱥᱚᱱᱟ ᱜᱚᱫ ᱠᱟᱜᱼᱟ, ᱵᱩᱡᱽ ᱫᱟᱢ, ᱦᱮᱸ ᱥᱮ? ᱦᱮᱸ, ᱜᱷᱳᱥᱚᱱᱟ ᱫᱚᱨᱠᱟᱨ ᱠᱟᱱᱟ, ᱟᱹᱰᱤ ᱞᱚᱜᱚᱱ ᱫᱚᱨᱠᱟᱨ, ᱵᱮᱥᱤ, ᱠᱟᱨᱚᱱ ᱵᱮᱪᱟᱨᱟ ᱯᱟᱨᱵᱚᱛᱤ ᱴᱮᱱᱥᱚᱱ ᱨᱮ ᱢᱮᱱᱟᱭᱟ ᱥᱮ᱾ ᱪᱮᱫ ᱠᱚ ᱥᱤᱫᱽᱫᱷᱟᱱᱛᱚ, ᱚᱱᱟ ᱠᱷᱟᱹᱛᱤᱨ ᱟᱵᱚ ᱫᱤᱥᱚᱢ ᱦᱚᱲ ᱴᱷᱮᱱ ᱨᱟᱜ ᱮᱫ ᱛᱟᱭᱟ, ᱟᱭᱟᱜ ᱫᱩᱠ ᱨᱮᱱᱟᱜ ᱠᱟᱛᱷᱟ᱾ ᱮᱵᱟᱨᱮ ᱫᱤᱥᱚᱢ ᱦᱚᱲ ᱫᱚ ᱡᱩᱫᱤ ᱯᱷᱟᱭᱥᱟᱞᱟ ᱠᱟᱛᱮ ᱢᱤᱫᱴᱟᱝ ᱡᱟᱭᱜᱟ ᱨᱮ ᱡᱩᱫᱤ ᱵᱟᱵᱚᱱ ᱫᱩᱲᱩᱵ ᱜᱮᱭᱟ, ᱛᱟᱦᱞᱮ ᱠᱤᱱᱛᱩ ᱟᱵᱚ ᱞᱮᱠᱟᱱ ᱢᱩᱨᱠᱷᱚ ᱦᱚᱲ ᱫᱚ ᱵᱟᱹᱱᱩᱜ ᱠᱟᱜ ᱠᱚᱣᱟ᱾ ᱦᱮᱸ, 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 ᱦᱮᱸ᱾ ᱵᱩᱡᱷᱟᱹᱣ? ᱟᱨ ᱥᱟᱱᱛᱟᱲ ᱥᱚᱢᱟᱡᱽ ᱥᱟᱹᱨᱤ ᱫᱷᱚᱨᱚᱢ ᱟᱹᱨᱤ ᱨᱮ ᱯᱷᱩᱨᱟᱹᱱ, ᱰᱟᱸᱰᱚᱢ, ᱱᱟᱸᱡᱚᱢ ᱟᱨ ᱱᱚᱝᱠᱟ ᱵᱟᱫᱤ ᱵᱤᱵᱟᱹᱫ ᱠᱟᱛᱮ ᱛᱟᱦᱮᱸ ᱨᱮᱱᱟᱜ ᱥᱟᱹᱨᱤ ᱫᱷᱚᱨᱚᱢ ᱟᱹᱨᱤ ᱜᱮ ᱵᱟᱹᱱᱩᱜᱼᱟ᱾ ᱵᱩᱡᱽ ᱫᱟᱢ? ᱢᱟᱱᱮ ᱟᱵᱚ ᱥᱟᱱᱛᱟᱲ ᱥᱚᱢᱟᱡᱽ ᱥᱟᱹᱨᱤ ᱫᱷᱚᱨᱚᱢ ᱨᱮᱱᱟᱜ ᱱᱚᱝᱠᱟ ᱨᱤᱞᱟᱹᱢᱟᱞᱟ ᱟᱹᱨᱤ ᱠᱟᱱᱟ, ᱢᱟᱱᱮ ᱥᱟᱹᱨᱤᱜᱮ ᱱᱚᱣᱟ ᱫᱚ ᱦᱟᱱᱠᱩ ᱵᱟᱝᱞᱟ ᱠᱟᱛᱷᱟ ᱛᱮᱠᱚ ᱢᱮᱱ ᱠᱟᱫᱟ ᱵᱨᱤᱱᱫᱟᱵᱚᱱ ᱱᱚᱱᱫᱚᱱ ᱠᱟᱱᱚᱱ ᱞᱮᱠᱟᱱ ᱡᱟᱭᱜᱟ ᱠᱟᱱᱟ ᱥᱟᱱᱛᱟᱲ ᱥᱚᱢᱟᱡᱽ ᱥᱟᱹᱨᱤ ᱫᱷᱚᱨᱚᱢ ᱫᱚ, ᱵᱩᱡᱽ ᱫᱟᱢ? ᱨᱤᱞᱟᱹᱢᱟᱞᱟ, ᱦᱮᱸ, ᱦᱮᱸ᱾ ᱦᱮᱸ, ᱠᱤᱱᱛᱩ ᱱᱚᱜᱼᱚᱭ, ᱦᱮᱸ, ᱱᱚᱜᱼᱚᱭ ᱡᱮ ᱰᱟᱸᱰᱚᱢ, ᱱᱟᱡᱚᱢ, ᱵᱟᱲ, ᱵᱚᱭᱠᱚᱴ, ᱯᱷᱩᱨᱟᱹᱱ ᱮᱢᱟᱱ ᱠᱚ, ᱱᱚᱣᱟ ᱠᱚᱫᱚ ᱮᱴᱟᱜ ᱤᱭᱟᱹ ᱴᱷᱮᱱ ᱠᱷᱚᱱ ᱥᱮᱬᱟ ᱠᱟᱛᱮ ᱟᱵᱚ ᱟᱵᱚ ᱵᱚᱱ ᱡᱚᱯᱚᱢ ᱠᱟᱱᱟ, ᱵᱩᱡᱽ ᱫᱟᱢ? ᱛᱚ ᱡᱟᱠ, ᱤᱧ ᱥᱮᱫ ᱠᱷᱚᱱ ᱫᱚ ᱚᱱᱠᱟ ᱟᱹᱰᱤᱧ ᱞᱟᱸᱫᱟ ᱵᱟᱲᱟ ᱦᱚᱪᱚ ᱠᱮᱫ ᱢᱮᱭᱟ ᱢᱟᱹᱭ, ᱟᱢ ᱥᱮᱫ ᱠᱷᱚᱱ ᱨᱟᱜ ᱵᱟᱲᱟ ᱦᱚᱪᱚᱧᱟ ᱥᱮ ᱪᱮᱫ? ᱢᱟ ᱚᱱᱠᱟᱱᱟᱜ ᱡᱩᱫᱤ ᱥᱟᱹᱨᱤ ᱫᱷᱚᱨᱚᱢ ᱥᱟᱹᱨᱤ ᱠᱷᱚᱵᱚᱨ ᱠᱚ ᱢᱮᱱᱟᱜ ᱛᱟᱢ ᱠᱷᱟᱡ᱾ ᱵᱟᱝ ᱫᱟᱫᱟ, ᱤᱧ ᱫᱚ ᱠᱟᱹᱴᱤᱡ ᱪᱮᱠᱟ, ᱠᱟᱹᱴᱤᱡ ᱪᱟᱞᱟᱝ ᱵᱮᱥᱤ ᱧᱚᱜ ᱡᱩᱫᱤ ᱫᱩᱠ ᱤᱧ ᱧᱟᱢᱟ, ᱟᱫᱚᱧ ᱤᱭᱟᱹᱭᱟ, ᱪᱮᱫ ᱠᱚ ᱞᱟᱹᱭᱟ, ᱨᱟᱜ ᱜᱚᱫᱟᱹᱧ, ᱤᱧ ᱮᱠᱞᱟ ᱜᱤᱧ ᱨᱟᱜ ᱡᱚᱝᱚᱜᱼᱟ᱾ ᱟᱨ ᱡᱟᱶᱟᱭ ᱫᱚ ᱮᱢᱚᱱ ᱡᱟᱶᱟᱭ ᱠᱟᱱ ᱛᱤᱧᱟᱭ, ᱢᱟᱱᱮ ᱩᱱᱤ ᱫᱚ ᱵᱟᱭ ᱨᱟᱜ ᱦᱚᱪᱚ ᱢᱮᱭᱟ, ᱩᱱᱤ ᱫᱚ ᱞᱟᱸᱫᱟ ᱦᱚᱪᱚᱭᱟ, ᱮᱢᱚᱱ ᱮᱢᱚᱱᱮ ᱛᱷᱩᱛᱤᱭᱟ ᱥᱮ ᱵᱟᱝ, ᱟᱢ ᱛᱮᱜᱮᱢ ᱞᱟᱸᱫᱟᱭᱟ᱾ ᱵᱟᱯᱞᱟ ᱞᱟᱦᱟ ᱨᱮᱦᱚᱸ ᱱᱚᱣᱟ ᱜᱮ ᱞᱟᱹᱭ ᱠᱟᱣᱫᱤᱧᱟ, ᱞᱟᱹᱭᱫᱟ, "ᱛᱤᱥ ᱤᱧ ᱫᱚ ᱵᱟᱹᱧ ᱨᱟᱜ ᱦᱚᱪᱚ ᱢᱮᱭᱟ, ᱞᱟᱸᱫᱟ ᱦᱚᱪᱚ ᱢᱮᱭᱟ ᱱᱟᱜ᱾" ᱟᱫᱚ ᱚᱱᱮ ᱮᱢᱚᱱ ᱢᱤᱫᱴᱟᱝ ᱡᱟᱶᱟᱭ ᱚᱲᱟᱜ ᱤᱧ ᱧᱟᱢ ᱠᱟᱣᱱᱟ, ᱟᱫᱚ ᱢᱟᱱᱮ ᱫᱩᱠ ᱤᱧ ᱧᱟᱢ ᱞᱮᱠᱷᱟᱱ ᱟᱫᱚ ᱠᱟᱹᱴᱤᱡ ᱤᱧ ᱞᱟᱸᱫᱟ ᱜᱚᱫ, ᱨᱟᱜ ᱜᱚᱫ᱾ ᱵᱟᱠᱷᱟᱱ ᱤᱧ ᱫᱚ ᱞᱟᱸᱫᱟ ᱠᱩᱲᱤ ᱜᱤᱫᱽᱨᱟᱹ ᱠᱟᱹᱱᱟᱹᱧ, ᱞᱟᱸᱫᱟ ᱛᱮᱜᱮ ᱫᱤᱱᱤᱧ ᱠᱟᱴᱟᱣᱟ᱾ ᱦᱮᱸ, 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 ᱦᱮᱸ᱾ ᱤᱧ ᱦᱚᱧ ᱞᱟᱸᱫᱟᱭᱟ, ᱦᱚᱲ ᱦᱚᱧ ᱞᱟᱸᱫᱟ ᱦᱚᱪᱚ ᱠᱚᱣᱟ, ᱟᱨ ᱤᱧ ᱡᱟᱶᱟᱭ ᱦᱚᱲ ᱦᱚᱸᱭ ᱞᱟᱸᱫᱟ ᱦᱚᱪᱚ ᱠᱚᱣᱟ, ᱟᱡ ᱦᱚᱸᱭ ᱞᱟᱸᱫᱟᱭᱟ᱾ ᱦᱮᱸ, ᱦᱮᱸ᱾ ᱮᱢᱚᱱ ᱮᱢᱚᱱ ᱛᱷᱩᱛᱤ ᱛᱮ ᱟᱢ ᱞᱮᱠᱟᱜᱮ, ᱟᱢ ᱮᱠᱫᱚᱢ ᱥᱮᱢ ᱟᱢ ᱞᱮᱠᱟᱜᱮ᱾ ᱛᱚᱵᱮ ᱢᱟᱹᱭ, ᱢᱤᱫᱴᱮᱱ ᱜᱚᱨᱚᱵᱤᱧ ᱵᱩᱡᱽ ᱠᱮᱫᱟ, ᱱᱚᱣᱟ ᱫᱷᱟᱹᱨᱛᱤ ᱡᱟᱠᱟᱛ ᱥᱟᱱᱛᱟᱲ ᱥᱚᱢᱟᱡᱟᱜ ᱥᱟᱹᱨᱤ ᱫᱷᱚᱨᱚᱢ ᱵᱤᱪᱟᱹᱨ ᱵᱟᱹᱭᱥᱤ ᱟᱠᱷᱲᱟ ᱨᱮ ᱟᱢ ᱯᱳᱭᱞᱳ ᱢᱮᱢᱵᱟᱨ ᱤᱧ ᱧᱟᱢ ᱠᱮᱫ ᱢᱮᱭᱟ᱾ ᱦᱮᱸ, ᱟᱫᱚ ᱱᱚᱝᱠᱟ ᱥᱟᱹᱨᱤ ᱫᱚ ᱚᱵᱚᱥᱥᱳᱭ ᱱᱟᱯᱟᱭ ᱠᱟᱱ ᱜᱮᱭᱟ᱾ ᱡᱟᱦᱟᱱᱟᱜ ᱜᱮ ᱵᱟᱝ, ᱟᱢ ᱡᱩᱫᱤ ᱥᱚᱢᱟᱡᱽ ᱛᱟᱞᱟᱨᱮᱢ ᱫᱩᱲᱩᱵᱼᱟ, ᱦᱟᱡᱟᱨ ᱦᱚᱲ ᱛᱟᱞᱟᱨᱮᱢ ᱫᱩᱲᱩᱵᱼᱟ, ᱦᱮᱸ, ᱤᱱᱟᱹ ᱴᱟᱭᱤᱢ ᱨᱮ ᱟᱢ ᱯᱷᱳᱱ ᱦᱚᱸᱢ ᱯᱷᱳᱱ ᱫᱟᱲᱮᱭᱟᱹᱧᱟ ᱤᱧᱟᱹᱜ ᱡᱚᱵᱟᱵ ᱮᱢ ᱞᱟᱹᱜᱤᱫ ᱛᱮ᱾ ᱦᱮᱸ, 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 ᱦᱮᱸ᱾ ᱡᱮ ᱱᱚᱣᱟ ᱱᱚᱣᱟ ᱞᱮ ᱥᱤᱫᱽᱫᱷᱟᱱᱛᱚ ᱠᱮᱫᱟ, ᱱᱚᱣᱟ ᱱᱚᱝᱠᱟᱭᱮᱱᱟ, ᱛᱟᱦᱞᱮ ᱪᱮᱫ ᱮᱢ ᱞᱟᱹᱭ ᱦᱚᱪᱚᱭᱮᱫᱟ? ᱦᱮᱸ ᱥᱮ ᱵᱟᱝ, ᱥᱮ ᱱᱚᱣᱟ ᱫᱚᱯᱮ ᱱᱚᱝᱠᱟ ᱠᱮᱫᱟ, ᱥᱮ ᱚᱱᱟ ᱫᱚᱯᱮ ᱚᱱᱠᱟ ᱠᱮᱫᱟ, ᱵᱟᱥ, ᱚᱵᱚᱥᱥᱳᱭ ᱡᱚᱵᱟᱵ ᱤᱧ ᱮᱢᱟ᱾ ᱦᱮᱸ, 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 ᱦᱮᱸ᱾ ᱟᱫᱚ ᱛᱟᱦᱞᱮ ᱱᱚᱜᱼᱚ ᱱᱟ ᱠᱷᱚᱱ, ᱱᱚᱜᱼᱚᱭ ᱡᱮ ᱱᱤᱛᱚᱜ ᱫᱚ ᱤᱭᱩᱴᱩᱵᱽ ᱛᱮᱜᱮ ᱱᱚᱜᱼᱚᱭ ᱡᱮᱵᱚᱱ ᱨᱚᱲ ᱠᱟᱱᱟ, ᱨᱚᱯᱚᱲ ᱠᱟᱱᱟ ᱵᱚᱱ, ᱜᱟᱯᱟᱞᱢᱟᱨᱟᱣ ᱠᱟᱱᱟ, ᱥᱟᱹᱨᱤ ᱫᱷᱚᱨᱚᱢ ᱥᱟᱹᱨᱤ ᱠᱷᱚᱵᱚᱨ ᱠᱚ, ᱱᱚᱜᱼᱚ ᱱᱟ ᱠᱚ ᱡᱮ ᱱᱚᱜᱼᱚᱭ ᱡᱮ ᱯᱟᱨᱵᱚᱛᱤ ᱢᱩᱨᱢᱩᱣᱟᱜ, ᱢᱩᱨᱢᱩ ᱢᱟᱹᱭᱟᱜ, ᱵᱩᱡᱽ ᱫᱟᱢ? ᱛᱮᱦᱮᱧ ᱡᱮ ᱤᱧ ᱴᱷᱮᱱ ᱡᱟᱦᱟᱸ ᱫᱩᱠᱮ ᱵᱷᱚᱸᱡᱟᱣ ᱠᱮᱫᱟ, ᱤᱧᱮ ᱵᱷᱚᱸᱡᱟᱣ ᱟᱹᱫᱤᱧ ᱠᱷᱟᱱ ᱱᱚᱣᱟ ᱟᱨᱚ ᱫᱤᱥᱚᱢ ᱦᱚᱲ ᱴᱷᱮᱱᱤᱧ ᱥᱮᱭᱟᱨ ᱠᱮᱫᱟ, ᱱᱤᱛᱚᱜ ᱦᱟᱡᱟᱨ ᱦᱟᱡᱟᱨ ᱦᱚᱲ ᱠᱚ ᱧᱮᱞ ᱮᱫᱟ ᱢᱟᱹᱭ, ᱵᱩᱡᱽ ᱫᱟᱢ? ᱚᱵᱚᱥᱥᱳᱭ, ᱚᱵᱚᱥᱥᱳᱭ᱾ ᱤᱧ ᱡᱟᱦᱟᱸ ᱜᱟᱭᱤᱰᱞᱟᱭᱤᱱ ᱤᱧ ᱮᱢ ᱠᱟᱫᱮᱭᱟ, ᱚᱱᱟ ᱜᱟᱭᱤᱰᱞᱟᱭᱤᱱ ᱛᱚ ᱮᱴᱟᱜ ᱠᱚᱫᱚ ᱵᱟᱠᱚ ᱮᱢ ᱠᱟᱫᱮᱭᱟ, ᱨᱳᱥᱴᱤᱝ ᱠᱟᱫᱮᱭᱟ ᱠᱚ᱾ ᱨᱳᱥᱴᱤᱝ ᱢᱟᱱᱮ ᱵᱷᱟᱜᱮ ᱠᱚ ᱨᱳᱥᱴᱤᱝ ᱠᱟᱫᱮᱭᱟ, ᱵᱷᱟᱜᱮ ᱠᱚ ᱨᱳᱥᱴᱤᱝ ᱠᱟᱫᱮᱭᱟ᱾ ᱚᱱᱟ ᱠᱷᱟᱹᱛᱤᱨ ᱛᱮᱜᱮ ᱛᱚ ᱟᱨᱚ ᱫᱩᱠ ᱫᱚᱭ ᱧᱟᱢ ᱮᱫᱟᱭ ᱥᱮ, ᱚᱱᱟ ᱨᱳᱥᱴᱤᱝ ᱠᱷᱟᱹᱛᱤᱨ ᱜᱮ ᱛᱚ ᱟᱨᱚ ᱫᱩᱠ ᱫᱚᱭ ᱧᱟᱢ ᱮᱫᱟᱭ ᱥᱮ᱾ ᱦᱮᱸ, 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 ᱦᱮᱸ᱾ ᱩᱞᱴᱟᱹ ᱯᱟᱞᱴᱟ ᱠᱟᱱᱟ, ᱦᱮᱸ, ᱱᱚᱣᱟ ᱩᱞᱴᱟᱹ ᱯᱟᱞᱴᱟ ᱠᱚᱢᱮᱱᱴ ᱨᱮᱭᱟᱜ ᱠᱳᱱᱳ ᱯᱨᱚᱥᱱᱚ ᱜᱮ ᱵᱟᱝ ᱠᱟᱱᱟ᱾ ᱟᱪᱪᱷᱟ, ᱤᱧᱮᱢ ᱧᱮᱞ ᱠᱮᱫᱟ? ᱦᱮᱸ ᱢᱟᱹᱭ᱾ ᱦᱮᱸ? ᱢᱮᱱᱫᱟᱹᱧ, ᱡᱟᱦᱟᱸ ᱯᱟᱨᱵᱚᱛᱤ ᱢᱟᱹᱭᱟᱜ ᱤᱧ ᱟᱲᱟᱜ ᱠᱟᱫᱟ, ᱚᱱᱟᱢ ᱧᱮᱞ ᱠᱟᱫ ᱛᱤᱧᱟᱹ ᱛᱮᱦᱮᱧ? ᱛᱮᱦᱮᱧᱟᱜ ᱫᱚ ᱵᱟᱹᱧ ᱧᱮᱞ ᱠᱟᱫᱟ, ᱛᱮᱦᱮᱧ ᱫᱚ ᱟᱫᱚ ᱵᱟᱹᱱᱩᱜ, ᱤᱧ ᱫᱚ ᱦᱚᱲ ᱜᱮ ᱵᱟᱹᱱᱩᱜᱼᱟ, ᱱᱮᱴ ᱨᱮ ᱵᱟᱦᱨᱮ ᱨᱮᱫᱚ ᱵᱟᱝ ᱛᱟᱦᱮᱱᱟ ᱥᱮ᱾ ᱚ᱾ ᱛᱚ ᱱᱚᱜᱼᱚᱭ ᱱᱩᱱᱟᱹᱜ ᱴᱟᱠᱟ ᱵᱟᱥᱛᱚᱵ ᱨᱮ ᱠᱷᱚᱨᱪᱟ ᱠᱟᱛᱮ ᱦᱚᱲᱤᱧ ᱡᱟᱣᱨᱟ ᱠᱚᱣᱟ ᱥᱮ, ᱥᱟᱹᱨᱤ ᱫᱷᱚᱨᱚᱢ ᱥᱟᱹᱨᱤ ᱵᱤᱪᱟᱹᱨ, ᱥᱟᱹᱨᱤ ᱫᱷᱚᱨᱚᱢ ᱥᱟᱹᱨᱤ ᱵᱤᱪᱟᱹᱨ ᱫᱚ ᱪᱮᱫ ᱠᱟᱱᱟ? ᱵᱟᱠᱚ ᱧᱮᱞ ᱟᱠᱟᱫ ᱛᱤᱧᱟᱹ, ᱵᱟᱠᱚ ᱥᱩᱨ ᱠᱟᱱᱟ, ᱵᱩᱡᱽ ᱫᱟᱢ? ᱦᱮᱸ, ᱱᱮᱥ ᱪᱟᱞᱟᱣᱮᱱ ᱫᱚ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱨᱮ ᱢᱚᱴᱟᱢᱩᱴᱤ ᱵᱟᱨ ᱫᱷᱟᱣ ᱵᱟᱨ ᱫᱷᱟᱣ ᱛᱮ ᱯᱨᱟᱭ 6 ᱞᱟᱠᱷᱮᱨ ᱠᱟᱪᱷᱟ ᱠᱟᱪᱷᱤᱧ ᱠᱷᱚᱨᱚᱪ ᱠᱟᱫᱟ ᱮᱠᱞᱟ ᱛᱮ᱾ ᱟᱫᱚ ᱥᱩᱨ ᱠᱟᱱᱟ ᱠᱚ ᱥᱮ ᱵᱟᱝ? ᱵᱟᱦ, ᱵᱟᱠᱚ ᱥᱩᱨ ᱠᱟᱱᱟ᱾ ᱢᱮᱱᱠᱷᱟᱱ ᱯᱟᱨᱵᱚᱛᱤ ᱢᱟᱹᱭ ᱱᱚᱜᱼᱚᱭ ᱡᱮ ᱫᱷᱟᱹᱨᱛᱤ ᱡᱟᱠᱟᱛ ᱥᱟᱱᱛᱟᱲ ᱥᱚᱢᱟᱡᱽ ᱥᱟᱹᱨᱤ ᱫᱷᱚᱨᱚᱢ ᱵᱤᱪᱟᱹᱨ ᱵᱟᱭᱥᱤ ᱟᱠᱷᱲᱟ ᱨᱮ ᱱᱚᱜᱼᱚᱭ ᱥᱟᱹᱨᱤ ᱫᱷᱚᱨᱚᱢ ᱥᱟᱹᱨᱤ ᱠᱷᱚᱵᱚᱨ ᱤᱭᱩᱴᱤᱭᱩᱵᱽ ᱪᱮᱱᱮᱞ ᱛᱮ ᱦᱟᱱᱮ 31 ᱛᱟᱹᱨᱤᱠᱷ ᱨᱤᱧ ᱟᱲᱟᱜ ᱟᱠᱟᱫ ᱛᱟᱭᱟ, ᱵᱩᱡᱽ ᱫᱟᱢ? ᱦᱮᱸ? ᱟᱪᱪᱷᱟ, ᱟᱪᱪᱷᱟ, ᱟᱪᱪᱷᱟ᱾ ᱟᱪᱪᱷᱟ, ᱩᱱᱤ ᱤᱭᱩᱴᱤᱭᱩᱵᱽ ᱛᱮᱜᱮ ᱧᱮᱞ ᱢᱮ, ᱤᱭᱩᱴᱤᱭᱩᱵᱽ ᱛᱮ ᱟᱡ ᱤᱧ ᱴᱷᱮᱱᱮ ᱟᱨᱚᱡᱮ ᱮᱢ ᱠᱟᱫᱟ, ᱚᱠᱚᱭ ᱦᱚᱸ ᱯᱚᱭᱥᱟ ᱦᱚᱸ ᱵᱟᱹᱧ ᱦᱟᱛᱟᱣ ᱟᱠᱟᱫ ᱛᱟᱭᱟ ᱟᱨ ᱤᱧ ᱫᱚ ᱵᱟᱹᱧ ᱯᱟᱸᱡᱟ ᱵᱟᱲᱟ ᱟᱠᱟᱫᱮᱭᱟ, ᱦᱮᱸ ᱥᱮ? ᱛᱮᱦᱮᱧ ᱱᱚᱜᱼᱚᱭ ᱡᱮ ᱤᱧ ᱨᱮᱱ ᱵᱩᱦᱤᱱ ᱞᱮᱠᱟᱛᱮ, ᱥᱟᱱᱛᱟᱲ ᱥᱚᱢᱟᱡᱽ ᱨᱮᱱ ᱵᱩᱦᱤᱱ ᱞᱮᱠᱟᱛᱮᱢ ᱢᱮᱱ, ᱟᱭᱳ ᱞᱮᱠᱟᱛᱮᱢ ᱢᱮᱱ, ᱫᱤᱫᱤ ᱞᱮᱠᱟᱛᱮᱢ ᱢᱮᱱ, ᱦᱮᱸ, ᱡᱟᱦᱟᱸ ᱞᱮᱠᱟ ᱛᱮᱜᱮᱢ ᱢᱮᱱ, ᱱᱚᱜᱼᱚᱭ ᱡᱮ ᱤᱧᱟᱹᱜ ᱢᱚᱪᱟ ᱠᱷᱚᱡ ᱵᱟᱹᱲᱤᱡ ᱜᱟᱭᱤᱰ ᱛᱚ ᱟᱨ ᱵᱟᱹᱧ ᱮᱢ ᱟᱠᱟᱫᱮᱭᱟ᱾ ᱵᱟᱝᱜᱮ, ᱵᱟᱝᱜᱮ᱾ ᱛᱮᱦᱮᱧ 3 ᱫᱤᱱ ᱛᱮ ᱢᱟᱹᱭ 17,000 ᱦᱚᱲ ᱠᱚ ᱧᱮᱞ ᱠᱮᱫ ᱛᱤᱧᱟᱹ᱾ 2 ᱫᱤᱱ ᱛᱮ, 2 ᱫᱤᱱ ᱛᱮ, 2 ᱫᱤᱱ ᱛᱮ᱾ ᱚᱱᱟ ᱫᱤᱱ ᱨᱮ ᱡᱮᱢᱚᱱ ᱚᱱᱠᱟ ᱜᱮᱠᱚ ᱫᱩᱲᱩᱵ ᱢᱟ, ᱤᱧ ᱫᱩᱧ ᱧᱟᱢᱟ ᱱᱚᱣᱟ ᱜᱮ᱾ ᱦᱮᱸ, ᱛᱟᱦᱞᱮ ᱱᱩᱭ ᱢᱟᱹᱭᱟᱜ ᱡᱟᱦᱟᱸ ᱵᱤᱪᱟᱹᱨ ᱠᱟᱛᱮ ᱥᱟᱹᱨᱤ ᱫᱷᱚᱨᱚᱢ ᱥᱟᱹᱨᱤ ᱵᱤᱪᱟᱹᱨ, ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱥᱟᱹᱨᱤ ᱵᱤᱪᱟᱹᱨ ᱧᱮᱞ ᱞᱟᱹᱜᱤᱫ ᱛᱮ ᱟᱯᱮ ᱵᱤᱥᱥᱚ ᱨᱮᱱ ᱥᱟᱱᱟᱢ ᱥᱟᱱᱛᱟᱲ ᱫᱷᱟᱹᱨᱛᱤ ᱡᱟᱠᱟᱛ ᱨᱮᱱ ᱥᱟᱱᱟᱢ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱥᱟᱹᱨᱤ ᱫᱷᱚᱨᱚᱢ ᱥᱟᱹᱨᱤ ᱵᱤᱪᱟᱹᱨ ᱯᱮ ᱯᱟᱸᱡᱟᱭᱟ᱾ ᱦᱮᱸ, ᱱᱤᱡᱮᱨᱟᱜ ᱡᱚᱢ ᱛᱮ ᱥᱟᱹᱨᱤ ᱵᱤᱪᱟᱹᱨ ᱯᱚᱴᱚᱢ ᱤᱫᱤ ᱡᱚᱝᱚᱜ ᱯᱮ ᱟᱹᱛᱩ ᱟᱹᱛᱩ, ᱚᱲᱟᱜ ᱚᱲᱟᱜ᱾ ᱚᱱᱟ ᱵᱤᱪᱟᱹᱨ ᱡᱮᱢᱚᱱ ᱴᱮᱦᱟᱲᱚᱜ ᱢᱟ ᱡᱟᱭᱡᱩᱜᱽ, ᱟᱨ ᱥᱟᱱᱛᱟᱲ ᱡᱟᱹᱛᱤᱭᱟᱜ ᱥᱟᱱᱛᱟᱲ ᱥᱚᱢᱟᱡᱽ ᱨᱮᱱᱟᱜ ᱥᱟᱹᱨᱤ ᱫᱷᱚᱨᱚᱢ ᱡᱮᱢᱚᱱ ᱡᱟᱭᱡᱩᱜᱽ ᱟᱵᱚᱣᱟᱜ ᱢᱚᱱᱮ ᱨᱮᱵᱚᱱ, ᱢᱚᱱᱮ ᱨᱮᱱᱟᱜ ᱪᱮᱫ ᱠᱚᱴᱷᱟ ᱯᱤᱲᱤ ᱨᱮ ᱵᱚᱱ ᱤᱭᱟᱹ ᱩᱛᱟᱹᱨ ᱢᱟ, ᱠᱩᱴᱨᱤ ᱨᱮᱵᱚᱱ ᱵᱟᱸᱫᱤ ᱩᱛᱟᱹᱨ ᱢᱟ᱾ ᱟᱨ ᱚᱱᱟ ᱜᱮ ᱡᱮᱢᱚᱱ ᱠᱳᱰ ᱞᱮᱠᱟᱛᱮ ᱠᱳᱰ ᱩᱛᱟᱹᱨ ᱢᱟᱵᱚᱱ ᱢᱚᱱᱮ ᱨᱮ, ᱛᱟᱦᱚᱞᱮ ᱠᱷᱟᱡ ᱜᱮ ᱥᱚᱨᱠᱟᱨ ᱴᱷᱮᱱ ᱠᱳᱰ ᱵᱚᱱ ᱧᱟᱢᱟ᱾ ᱵᱩᱡᱽ ᱠᱮᱫᱟᱢ? ᱦᱚᱸ, ᱛᱚ ᱚᱱᱟᱢ ᱟᱲᱟᱜ ᱟᱠᱟᱫᱟ? ᱚᱱᱟᱢ ᱟᱲᱟᱜ ᱟᱠᱟᱫᱟ? ᱦᱮᱸ, ᱚᱱᱟ ᱫᱚᱧ ᱟᱲᱟᱜ ᱟᱠᱟᱫᱟ ᱛᱚ, ᱯᱟᱨᱵᱚᱛᱤ ᱟᱢᱟᱜ ᱧᱮᱞ ᱢᱮ, 2 ᱫᱤᱱ ᱛᱮ 17,000 ᱠᱚ ᱧᱮᱞ ᱟᱠᱟᱫᱼᱟ᱾ ᱵᱟᱦ, ᱠᱷᱩᱵ ᱵᱷᱟᱜᱮ, ᱠᱷᱩᱵ ᱵᱷᱟᱜᱮ᱾ ᱛᱮᱦᱮᱧ ᱤᱧ ᱱᱤᱛᱚᱜ ᱤᱧ ᱧᱮᱞ ᱮᱫᱟ, ᱱᱤᱛᱚᱜ, ᱵᱩᱡᱽ ᱫᱟᱢ? ᱟᱨ ᱟᱪᱪᱷᱟ, ᱛᱟᱦᱞᱮ ᱠᱷᱩᱵ ᱵᱷᱟᱜᱮ, ᱱᱟᱯᱟᱭ ᱠᱟᱛᱷᱟ᱾ ᱟᱨ ᱡᱮ ᱦᱤᱞᱳᱜ ᱰᱮᱴ ᱫᱚ ᱛᱤᱥ ᱮᱢ ᱮᱢ ᱠᱟᱫᱟ ᱛᱟᱦᱞᱮ? ᱟᱫᱚ ᱰᱮᱴ ᱫᱚ ᱦᱟᱸᱜ ᱟᱹᱣᱨᱤᱧ ᱮᱢᱟᱜ ᱠᱟᱱ, ᱱᱚᱜᱼᱚ ᱱᱟ ᱡᱚᱛᱚ ᱦᱚᱲᱟᱜ ᱛᱩᱱᱠᱷᱤ ᱛᱚᱞᱟᱥ ᱤᱧ ᱦᱟᱛᱟᱣ ᱴᱷᱤᱠ ᱞᱮᱜᱮ, ᱵᱩᱡᱽ ᱫᱟᱢ? ᱠᱟᱨᱚᱱ ᱦᱟᱸᱜ ᱱᱚᱜᱼᱚᱭ ᱡᱮ ᱡᱚᱛᱚ ᱫᱚ ᱥᱚᱢᱚᱭ ᱨᱮ ᱵᱟᱹᱧ ᱧᱟᱢᱮᱫ ᱠᱚᱣᱟ ᱛᱚ, ᱦᱚᱞᱟᱧ ᱪᱮᱥᱴᱟ ᱞᱮᱫᱟ, ᱛᱮ ᱦᱚᱞᱟ ᱪᱮᱥᱴᱟ ᱠᱟᱛᱮ ᱫᱚ ᱦᱚᱞᱟ ᱵᱟᱹᱧ ᱧᱟᱢ ᱞᱮᱫᱟ, ᱛᱮᱦᱮᱧ ᱵᱟᱨ ᱦᱚᱲᱟᱜ ᱤᱧ ᱤᱱᱴᱟᱨᱵᱷᱤᱭᱩᱧ ᱦᱟᱛᱟᱣ ᱠᱮᱫᱟ᱾ ᱟᱪᱪᱷᱟ, ᱚᱱᱟ ᱟᱹᱛᱩ ᱦᱚᱲᱟᱜ ᱠᱚ ᱢᱟᱹᱡᱷᱤ ᱵᱟᱵᱟᱣᱟᱜ ᱦᱟᱸᱜ ᱤᱧ ᱱᱟᱢᱵᱟᱨᱤᱧ ᱦᱟᱛᱟᱣᱟ, ᱟᱹᱛᱩ ᱦᱚᱲᱟᱜ ᱱᱟᱢᱵᱟᱨ ᱦᱟᱛᱟᱣ, ᱚᱠᱚᱭ ᱚᱠᱚᱭ ᱯᱟᱴᱷᱟᱣ ᱠᱟᱜ ᱠᱚᱣᱟ, ᱚᱱᱟ ᱠᱚ ᱤᱧ ᱛᱟᱦᱮᱸᱫ ᱠᱤᱪᱷᱩ ᱦᱳᱣᱟᱴᱥᱮᱯ ᱨᱮ ᱯᱟᱴᱷᱟᱣ ᱠᱟᱫᱤᱧᱟᱭ, ᱵᱩᱡᱽ ᱫᱟᱢ? ᱦᱮᱸ, ᱩᱱᱠᱩ ᱪᱮᱫ ᱠᱚᱠᱚ ᱞᱟᱹᱭᱫᱟ, ᱚᱱᱟ ᱠᱚ ᱡᱚᱛᱚᱧ ᱟᱲᱟᱜ ᱛᱟᱠᱚᱣᱟ, ᱩᱱᱠᱩᱣᱟᱜ ᱵᱚᱠᱛᱚᱵᱵᱚ ᱠᱚ, ᱵᱩᱡᱽ ᱫᱟᱢ? ᱛᱟᱨᱯᱚᱨᱮ ᱫᱷᱟᱹᱨᱛᱤ ᱡᱟᱠᱟᱛ ᱥᱟᱱᱛᱟᱲ ᱥᱚᱢᱟᱡᱽ ᱟᱨ ᱥᱟᱹᱨᱤ ᱫᱷᱚᱨᱚᱢ ᱢᱮᱱᱟᱜ ᱠᱚᱣᱟ, ᱱᱩᱠᱩ ᱠᱚᱦᱚᱸ ᱡᱚᱛᱚ ᱰᱟᱠᱟᱣ ᱠᱚ᱾ ᱦᱮᱸ, ᱟᱫᱚ ᱛᱟᱦᱞᱮ ᱚᱱᱟ ᱤᱭᱩᱴᱤᱭᱩᱵ ᱛᱮᱜᱮ ᱟᱫᱚ ᱵᱤᱪᱟᱹᱨ ᱵᱟᱹᱭᱥᱤ ᱟᱠᱷᱲᱟ ᱵᱤᱪᱟᱹᱨᱚᱜᱼᱟ, ᱵᱩᱡᱽ ᱫᱟᱢ? ᱦᱮᱸ, ᱟᱨ ᱡᱩᱫᱤ ᱵᱟᱥᱛᱚᱵ ᱨᱮ ᱠᱷᱟᱱ ᱚᱱᱟ ᱡᱩᱫᱤ ᱤᱭᱩᱴᱤᱭᱩᱵ ᱛᱟᱦᱞᱮ ᱯᱳᱭᱞᱳ ᱟᱞᱳᱪᱚᱱᱟ ᱨᱮ ᱦᱤᱡᱩᱜᱼᱟ, ᱚᱱᱟ ᱫᱚ ᱮᱰᱦᱚᱠ ᱥᱟᱹᱨᱤ ᱫᱷᱚᱨᱚᱢ ᱥᱟᱹᱨᱤ ᱵᱤᱪᱟᱹᱨ ᱟᱠᱷᱲᱟ᱾ ᱛᱟᱨᱯᱚᱨᱮ ᱚᱱᱟ ᱤᱭᱩᱴᱤᱭᱩᱵ ᱨᱮ ᱡᱩᱫᱤ ᱵᱤᱪᱟᱹᱨ ᱨᱮ ᱚᱸᱰᱮ ᱜᱚᱴᱟᱜᱼᱟ ᱡᱮ ᱢᱟ ᱛᱟᱦᱞᱮ ᱟᱵᱚ ᱡᱚᱢ ᱛᱮ ᱱᱤᱱᱟᱹᱜ ᱛᱟᱹᱨᱤᱠᱷ ᱨᱮ ᱡᱚᱛᱚ ᱦᱚᱲ ᱜᱮ ᱫᱮᱞᱟ ᱚᱱᱟ ᱵᱤᱪᱟᱹᱨ ᱵᱚᱱ ᱥᱟᱵ ᱥᱟᱢᱴᱟᱣᱟ, ᱥᱟᱹᱨᱤ ᱫᱷᱚᱨᱚᱢ ᱥᱟᱹᱨᱤ ᱵᱤᱪᱟᱹᱨ, ᱛᱟᱦᱞᱮ ᱩᱱ ᱫᱚ ᱵᱚᱱ ᱪᱟᱞᱟᱜᱼᱟ᱾ ᱛᱟᱨ ᱟᱜᱮ ᱨᱮ ᱤᱭᱩᱴᱤᱭᱩᱵ ᱨᱮᱱᱟᱜ ᱵᱤᱪᱟᱹᱨ ᱮᱠ ᱛᱷᱮᱠᱮ ᱯᱮ ᱫᱷᱟᱣ ᱵᱚᱱ ᱧᱮᱞᱟ, ᱵᱩᱡᱽ ᱫᱟᱢ? ᱦᱮᱸ, ᱛᱟᱦᱞᱮ ᱚᱱᱟ ᱨᱮᱵᱚᱱ ᱥᱤᱫᱽᱫᱷᱟᱱᱛᱚᱭᱟ ᱡᱮ ᱡᱩᱫᱤ ᱪᱟᱞᱟᱜ ᱜᱮ ᱦᱩᱭᱩᱜᱼᱟ, ᱛᱟᱦᱞᱮ ᱚᱱᱟ ᱵᱚᱱ ᱜᱚᱴᱟ ᱥᱟᱞᱟ ᱜᱚᱴᱟ ᱩᱛᱟᱹᱨᱟ, ᱵᱩᱡᱽ ᱫᱟᱢ? ᱦᱮᱸ᱾ ᱦᱮᱸ, ᱛᱟᱦᱞᱮ ᱦᱮᱸ ᱢᱟᱹᱭ, ᱱᱚᱣᱟ ᱤᱧᱟᱹᱜ ᱱᱚᱣᱟ ᱥᱟᱹᱨᱤ ᱫᱷᱚᱨᱚᱢ ᱥᱟᱹᱨᱤ ᱟᱭᱰᱤᱭᱟ ᱫᱚ ᱮᱲᱮ ᱠᱟᱱᱟ ᱥᱮ ᱥᱟᱹᱨᱤ ᱠᱟᱱᱟ, ᱞᱟᱹᱭ ᱢᱮ? ᱥᱟᱹᱨᱤ ᱠᱟᱱᱟ, ᱮᱠᱫᱚᱢ ᱯᱟᱠᱠᱟ ᱥᱟᱹᱨᱤ᱾ ᱠᱳᱱᱳ ᱱᱚᱰᱮ ᱢᱚᱱᱮ ᱠᱳᱱᱳ ᱮᱲᱮ ᱠᱟᱛᱷᱟ ᱵᱟᱹᱱᱩᱜᱼᱟ᱾ ᱠᱳᱱᱳ ᱮᱲᱮ ᱵᱟᱹᱱᱩᱜᱼᱟ ᱱᱚᱰᱮ᱾ ᱟᱫᱚ ᱱᱚᱜᱼᱚ ᱱᱟ ᱠᱚ ᱛᱮᱦᱮᱧ ᱡᱩᱫᱤ ᱠᱷᱟᱹᱞᱤ ᱞᱳᱵᱷ ᱞᱟᱞᱚᱪ ᱛᱮ ᱤᱧᱤᱧ ᱡᱚᱛᱚ ᱦᱚᱲ ᱛᱮᱠᱚ ᱢᱟᱹᱡᱷᱤ ᱠᱤᱫᱤᱧᱟ, ᱯᱟᱨᱜᱟᱱᱟ ᱠᱤᱫᱤᱧᱟ, ᱟᱨ ᱚᱠᱚᱭ ᱫᱳᱥ ᱞᱮᱠᱷᱟᱱ ᱯᱩᱨᱟᱹ ᱵᱷᱮᱱ ᱵᱷᱮᱱᱟᱣ ᱤᱭᱟᱹᱧ᱾ ᱟᱨ ᱯᱟᱨᱜᱟᱱᱟ ᱵᱟᱵᱚᱫ ᱛᱮ ᱤᱧ 25 ᱴᱟᱠᱟ ᱠᱟᱛᱮ ᱴᱟᱠᱟ ᱨᱤᱧ ᱧᱟᱢᱟ, 2 ᱞᱟᱠᱷ ᱴᱟᱠᱟᱧ ᱯᱷᱩᱨᱟᱹᱱ ᱠᱮᱴᱠᱮᱴᱮ ᱞᱮᱠᱷᱟᱱ 50,000 ᱴᱟᱠᱟ ᱤᱧᱤᱧ ᱧᱟᱢᱟ, ᱛᱟᱦᱞᱮ ᱪᱟᱹᱠᱨᱤ ᱦᱚᱸ ᱵᱟᱝ ᱫᱚᱨᱠᱟᱨ᱾ ᱦᱚᱲ ᱯᱷᱩᱨᱟᱹᱱ ᱵᱷᱮᱱ ᱵᱮᱱᱟᱣ ᱮᱸᱜᱟᱛᱮ ᱟᱨ ᱟᱢᱟᱜ ᱮᱲᱮ ᱫᱟᱞᱟᱱ ᱨᱟᱠᱟᱵ ᱢᱮ ᱚᱱᱛᱮ, ᱤᱭᱟᱹ ᱞᱮᱠᱟ᱾ ᱱᱚᱜᱼᱚ ᱱᱟ ᱫᱚ, ᱦᱮᱸ, ᱱᱚᱣᱟ ᱫᱚ ᱦᱩᱭᱩᱜ ᱠᱟᱱᱟ, ᱦᱮᱸ, ᱱᱚᱣᱟ ᱫᱚ ᱢᱟᱹᱭ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱟᱨ ᱜᱚᱵᱮᱥᱚᱠ ᱴᱤᱠᱟᱹᱨᱟᱢ ᱦᱮᱢᱵᱨᱚᱢᱟᱜ ᱢᱚᱛ ᱛᱮᱫᱚ ᱱᱚᱣᱟ ᱫᱚ ᱥᱤᱠᱟᱹ ᱢᱟᱱᱮ ᱵᱟᱭ ᱵᱟᱛᱟᱣᱟ᱾ ᱱᱚᱣᱟ ᱫᱚ ᱫᱷᱟᱹᱨᱛᱤ ᱡᱟᱠᱟᱛ ᱥᱟᱱᱛᱟᱲ ᱥᱚᱢᱟᱡᱽ ᱟᱨ ᱥᱟᱹᱨᱤ ᱫᱷᱚᱨᱚᱢ ᱵᱤᱪᱟᱹᱨ ᱟᱠᱷᱲᱟ ᱵᱟᱭᱥᱤ ᱱᱚᱣᱟ ᱫᱚᱭ ᱩᱫᱩᱜ ᱦᱚᱴᱚ ᱠᱟᱜᱼᱟ ᱵᱤᱥᱥᱚ ᱫᱚᱨᱵᱟᱨ ᱨᱮ᱾ ᱵᱩᱡᱽ ᱫᱟᱢ? ᱠᱷᱩᱵ ᱵᱷᱟᱜᱮ, ᱠᱷᱩᱵ ᱵᱷᱟᱜᱮ᱾ ᱟᱫᱚ ᱚᱠᱚᱭᱮ ᱢᱟᱱᱟᱣ ᱟᱨ ᱵᱟᱭ ᱵᱟᱛᱟᱣ, ᱚᱱᱟ ᱫᱚ ᱟᱠᱚᱣᱟᱜ ᱵᱮᱠᱛᱤᱜᱚᱛᱚ ᱵᱮᱯᱟᱨ᱾ ᱢᱮᱱᱠᱷᱟᱱ ᱴᱤᱠᱟᱹᱨᱟᱢ ᱫᱚ ᱯᱚᱠᱮᱴ ᱨᱮ ᱯᱮᱨᱮᱡ ᱞᱟᱹᱜᱤᱫ ᱟᱞᱮ ᱴᱟᱠᱟ ᱨᱮ ᱪᱟᱹᱨᱱᱟ ᱦᱚᱸ ᱵᱟᱭ ᱦᱟᱛᱟᱣᱟ ᱟᱨ ᱥᱤᱠᱤ ᱦᱚᱸ ᱵᱟᱭ ᱦᱟᱛᱟᱣᱟ᱾ ᱦᱮᱸ᱾ ᱱᱤᱥᱪᱚᱭ, ᱱᱤᱥᱪᱚᱭ᱾ ᱟᱫᱚ ᱱᱚᱜᱼᱚ ᱱᱟ ᱠᱚᱜᱮ, ᱱᱚᱜᱼᱚ ᱱᱚᱝᱠᱟ ᱯᱷᱟᱸᱠᱟ ᱥᱚᱢᱚᱭ ᱨᱤᱧ ᱪᱤᱱᱛᱟᱹ ᱵᱷᱟᱵᱽᱱᱟ ᱵᱟᱲᱟᱭᱟ, ᱱᱤᱡᱮᱨᱟᱜ ᱡᱚᱢ ᱡᱚᱢ ᱛᱮ ᱵᱩᱨᱩ ᱨᱮᱱ ᱦᱟᱹᱛᱤ ᱠᱚ ᱛᱟᱲᱟᱣ ᱵᱟᱲᱟ ᱠᱚᱠᱚ ᱢᱮ, ᱠᱟᱹᱴᱤᱡ ᱨᱮᱦᱚᱸ ᱡᱩᱫᱤ ᱠᱟᱡᱽ ᱨᱮ ᱞᱟᱜᱟᱜ ᱠᱷᱟᱡ᱾ ᱟᱨ ᱞᱟᱜᱟᱜᱼᱟ ᱱᱤᱥᱪᱚᱭ, ᱡᱮᱢ ᱪᱷᱩᱴᱟᱹᱣ ᱠᱟᱱᱟ ᱥᱮ ᱵᱟᱝ ᱞᱟᱜᱟᱜᱼᱟ, ᱵᱟᱝ ᱞᱟᱜᱟᱜ ᱨᱮᱭᱟᱜ ᱠᱟᱛᱷᱟ ᱜᱮ ᱵᱟᱝ ᱠᱟᱱᱟ᱾ ᱤᱧᱟᱹᱜ ᱱᱚᱣᱟ ᱥᱚᱵᱚᱨ ᱵᱟᱡᱟᱨ ᱨᱮ ᱜᱟᱡᱟᱲ ᱨᱮ ᱢᱤᱱᱟᱹᱧ ᱨᱮᱦᱚᱸ ᱢᱤᱫᱴᱮᱱ ᱦᱟᱹᱛᱤ ᱵᱟᱹᱱᱩᱜ ᱠᱚᱣᱟ, ᱤᱧᱟᱹᱜ ᱡᱚᱢ ᱡᱚᱢ ᱛᱮ ᱡᱚᱛᱚᱧ ᱛᱟᱲᱟᱣ ᱪᱟᱵᱟ ᱟᱠᱟᱫ ᱠᱚᱣᱟ᱾ ᱡᱩᱫᱤ ᱟᱯᱮ ᱚᱱᱟ ᱫᱩᱵᱟᱭ, ᱦᱮᱸ? ᱟᱢᱟᱜ ᱚᱱᱟ ᱵᱮᱵᱚᱦᱟᱨ, ᱟᱢᱟᱜ ᱚᱱᱟ ᱠᱟᱛᱷᱟ, ᱟᱢᱟᱜ ᱚᱱᱟ ᱨᱚᱲ ᱟᱲᱟᱝ, ᱚᱱᱟ ᱠᱷᱟᱹᱛᱤᱨ ᱜᱮᱛᱚ ᱦᱟᱹᱛᱤ ᱫᱚ ᱪᱤᱠᱟᱹᱛᱮ ᱛᱟᱦᱮᱱᱟᱭ? ᱟᱫᱚᱧ ᱢᱮᱱᱫᱟ, ᱟᱯᱮ ᱚᱱᱟ ᱫᱩᱵᱟᱭ ᱥᱚᱦᱚᱨ ᱠᱚᱨᱮ ᱛᱚ, ᱫᱩᱵᱟᱭ ᱦᱩᱭᱩᱜ ᱠᱟᱱᱟ ᱵᱤᱥᱥᱚ ᱵᱤᱠᱠᱷᱟᱛᱚ ᱱᱚᱱᱫᱚᱱ ᱠᱟᱱᱚᱱ ᱡᱟᱭᱜᱟ ᱠᱟᱱᱟ, ᱧᱮᱞ ᱞᱮᱠᱟᱱ, ᱡᱩᱫᱤ ᱚᱱᱟ ᱠᱚᱨᱮ ᱦᱚᱸ ᱡᱩᱫᱤ ᱦᱟᱹᱛᱤ ᱢᱮᱱᱟᱜ ᱠᱚᱣᱟ, ᱱᱚᱰᱮᱱᱟᱜ ᱯᱷᱚᱸᱥ ᱛᱮᱜᱮᱧ ᱞᱟᱜᱟ ᱠᱚᱣᱟ᱾ ᱦᱳᱭ ᱛᱚ, ᱦᱳᱭ ᱛᱚ, ᱦᱳᱭ ᱛᱚ᱾ ᱚᱱᱮ ᱡᱮ ᱤᱭᱟᱹ, ᱪᱮᱫ ᱠᱚ ᱯᱷᱩᱰᱨᱟᱹᱜᱼᱟ, ᱦᱮᱸ? ᱦᱮᱸ᱾ ᱚᱱᱟ ᱥᱟᱹᱨᱤ ᱫᱷᱚᱨᱚᱢ ᱥᱟᱹᱨᱤ ᱯᱷᱩᱰᱨᱟᱹ ᱡᱳᱨ ᱛᱮᱜᱮ ᱟᱯᱮ ᱚᱱᱟ ᱫᱩᱵᱟᱭ ᱨᱮᱱ ᱥᱟᱱᱟᱢ ᱞᱮᱠᱟᱱ ᱩᱱᱠᱩ ᱵᱩᱨᱩ ᱨᱮᱱ ᱦᱟᱹᱛᱤᱧ ᱛᱟᱲᱟᱣ ᱠᱚ ᱛᱟᱯᱮᱭᱟ᱾ ᱦᱮᱸ, ᱵᱟᱠᱷᱟᱱ ᱫᱚ, ᱦᱮᱸ, ᱵᱟᱠᱷᱟᱱ ᱦᱤᱢᱢᱚᱛ ᱢᱮᱱᱟᱜ ᱛᱤᱧᱟ ᱱᱚᱣᱟ, ᱦᱮᱸ ᱥᱮ ᱵᱟᱝ? ᱦᱮᱸ, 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 ᱦᱮᱸ᱾ ᱛᱚ ᱫᱩᱵᱟᱭ ᱞᱮᱠᱟᱱ ᱥᱚᱦᱚᱨ ᱨᱮ ᱡᱩᱫᱤ ᱚᱱᱠᱟ ᱦᱟᱹᱛᱤ ᱠᱚ ᱢᱮᱱᱟᱜ ᱠᱷᱟᱱ, ᱟᱢ ᱥᱩᱫᱷᱩ ᱩᱱᱠᱩᱣᱟᱜ ᱧᱩᱛᱩᱢ ᱛᱮᱫ ᱤᱢᱟᱹᱧ ᱢᱮ, ᱵᱩᱡᱽ ᱫᱟᱢ? ᱫᱟᱫᱟ, ᱫᱟᱫᱟ, ᱟᱢ ᱞᱮᱠᱟᱱ ᱯᱨᱚᱛᱛᱮᱠᱴᱟ ᱟᱛᱳ ᱨᱮ ᱡᱩᱫᱤ ᱠᱚ ᱡᱚᱲᱟᱜᱼᱟ ᱥᱮ, ᱠᱷᱩᱵ ᱱᱟᱯᱟᱭᱚᱜᱼᱟ᱾ ᱛᱟᱦᱚᱞᱮ ᱠᱤᱱᱛᱩ ᱟᱵᱚ ᱫᱚ ᱟᱫᱚ ᱟᱛᱳ ᱵᱟᱭᱨᱮ ᱨᱮ ᱵᱤᱪᱟᱹᱨᱚᱜ ᱫᱚ ᱵᱟᱝ ᱪᱟᱞᱟᱣ ᱦᱩᱭᱩᱜ ᱛᱟᱵᱚᱱᱟ, ᱴᱷᱤᱠ ᱟᱪᱷᱮ? ᱠᱳᱱᱳ, ᱱᱚᱣᱟ ᱤᱭᱩᱴᱩᱵᱽ ᱮᱢ ᱢᱮ᱾ ᱡᱟᱶᱟᱭ ᱡᱩᱫᱤ ᱨᱚᱲᱮ, ᱤᱧ ᱡᱟᱶᱟᱭ ᱡᱚᱠᱷᱚᱱ ᱨᱚᱲᱟᱭ ᱥᱮ, ᱤᱧ ᱡᱟᱶᱟᱭ ᱦᱚᱦᱚ ᱵᱟᱠᱚ ᱦᱚᱦᱚᱣᱟᱭᱟ, ᱵᱟᱲᱟᱭᱟᱢ ᱱᱚᱣᱟ ᱠᱟᱛᱷᱟ? ᱩᱱᱤ ᱦᱚᱸ ᱫᱚᱢᱮ ᱚᱲᱟᱜ ᱮᱢ ᱞᱮᱠᱟ ᱜᱮ, ᱩᱱᱤ ᱵᱚᱛᱚᱨᱟᱭᱟ ᱠᱚ ᱫᱚ, ᱨᱚᱲ ᱜᱮ ᱵᱟᱠᱚ ᱨᱚᱲ ᱦᱚᱪᱚᱣᱟᱭᱟ᱾ ᱤᱧ ᱚᱱᱟᱛᱮ ᱢᱟᱹᱭ, ᱟᱸᱡᱚᱢ ᱢᱮ ᱢᱟᱹᱭ, ᱚᱱᱟᱛᱮ ᱱᱚᱣᱟ ᱤᱧᱟᱹᱜ ᱟᱹᱛᱩ ᱢᱟᱹᱡᱷᱤ ᱢᱟᱰᱮᱨ ᱠᱚᱨᱮ, ᱢᱩᱞᱩᱠ ᱢᱟᱹᱡᱷᱤ ᱢᱟᱰᱮᱨ ᱠᱚᱨᱮ, ᱯᱟᱨᱜᱟᱱᱟ ᱠᱚ ᱤᱧ ᱵᱟᱠᱚ ᱢᱮᱥᱟᱧᱟ, ᱠᱟᱨᱚᱱ ᱵᱟᱠᱚ ᱟᱹᱫᱟᱹᱭ ᱫᱟᱲᱮᱭᱟᱠᱚᱣᱟ᱾ ᱤᱧ ᱫᱚ ᱚᱱᱠᱟ ᱜᱮ, ᱤᱧ ᱫᱚ ᱚᱱᱟ ᱠᱷᱟᱹᱛᱤᱨ ᱜᱮ ᱵᱟᱠᱚ ᱦᱚᱦᱚᱣᱟᱭ ᱥᱮ, ᱵᱟᱠᱷᱟᱱ ᱱᱩᱭ ᱮᱠᱞᱟ ᱛᱮᱜᱮ ᱟᱹᱛᱩᱭ ᱥᱟᱢᱴᱟᱣ ᱥᱮ ᱢᱚᱬᱮ ᱜᱚᱴᱟᱝ ᱟᱹᱛᱩᱭ ᱥᱟᱢᱴᱟᱣ, ᱩᱱᱟᱹᱜ ᱦᱤᱢᱢᱚᱛ ᱛᱟᱭ᱾ ᱠᱤᱱᱛᱩ ᱩᱱᱤ ᱵᱚᱛᱚᱨ ᱛᱮᱜᱮ ᱵᱟᱠᱚ ᱦᱚᱦᱚᱣᱟᱭᱟ᱾ ᱞᱟᱹᱭᱟ, "ᱮᱢᱚᱱ ᱪᱮᱫ ᱪᱚ ᱪᱮᱫ ᱮ ᱨᱚᱲ ᱵᱚᱱᱟᱭ ᱮᱸᱜᱟᱛᱮ, ᱟᱨ ᱡᱷᱚᱛᱚ ᱨᱚᱲᱟᱭ ᱛᱚ ᱟᱭ ᱨᱮᱡᱟᱜ ᱜᱮ᱾" ᱟᱫᱚ ᱚᱱᱟᱛᱮ ᱢᱟᱹᱭ ᱤᱧ ᱟᱹᱰᱤ ᱜᱚᱨᱚᱵᱤᱧ ᱵᱩᱡᱟ, ᱟᱨ ᱟᱢ ᱦᱚᱸ ᱟᱹᱰᱤ ᱟᱹᱰᱤ ᱥᱟᱹᱨᱤ ᱫᱷᱚᱨᱚᱢ ᱥᱟᱹᱨᱤ ᱥᱟᱨᱦᱟᱣ ᱤᱧ ᱮᱢᱟᱢᱟ, ᱡᱮ ᱱᱚᱜᱼᱚᱭ ᱡᱮ ᱫᱩᱵᱟᱭ ᱠᱷᱚᱱ ᱤᱧᱮᱢ ᱯᱟᱸᱡᱟ ᱛᱩᱫ ᱠᱤᱫᱤᱧᱟ, ᱦᱮᱸ, ᱢᱟᱱᱮ ᱥᱟᱹᱨᱤ ᱥᱟᱹᱨᱤ ᱜᱮ, ᱮᱲᱮ ᱮᱲᱮ ᱫᱚ ᱵᱟᱝ᱾ ᱥᱟᱹᱨᱤ ᱫᱷᱚᱨᱚᱢ ᱦᱚᱯᱚᱱ ᱮᱨᱟ ᱠᱟᱹᱱᱟᱹᱧ, ᱛᱚ ᱥᱟᱹᱨᱤ ᱫᱷᱚᱨᱚᱢ ᱦᱚᱯᱚᱱ ᱮᱨᱟ ᱠᱟᱹᱱᱟᱹᱧ, ᱡᱩᱫᱤ ᱥᱟᱹᱨᱤ ᱥᱟᱶᱛᱟ ᱨᱮᱭᱟᱜ ᱡᱩᱫᱤ ᱵᱟᱹᱧ ᱨᱚᱲᱟ ᱥᱮ ᱤᱭᱩᱴᱩᱵᱽ ᱨᱮ ᱟᱸᱡᱚᱢ ᱠᱟᱛᱮ ᱛᱮᱞᱟ ᱵᱟᱹᱧ ᱮᱢᱟᱭᱟ, ᱛᱟᱦᱚᱞᱮ ᱪᱮᱫ ᱞᱮᱠᱟ ᱥᱟᱹᱨᱤ ᱫᱷᱚᱨᱚᱢ ᱦᱚᱯᱚᱱ ᱮᱨᱟ ᱠᱟᱹᱱᱟᱹᱧ? ᱢᱟ ᱞᱟᱹᱭ ᱢᱮ, ᱡᱟᱦᱟᱸ ᱠᱚ ᱨᱮ ᱛᱟᱦᱮᱸ ᱦᱚᱪᱚᱣᱟᱹᱧ ᱢᱮᱥᱮ᱾ ᱦᱮᱸ, ᱦᱮᱸ, ᱦᱮᱸ᱾ ᱟᱫᱚ ᱪᱮᱫ, ᱦᱮᱸ ᱢᱟᱹᱭ, ᱟᱫᱚ ᱟᱢ ᱫᱚ ᱫᱩᱵᱟᱭ ᱠᱷᱚᱡ ᱫᱚ ᱪᱮᱫ ᱚᱱᱟ ᱤᱭᱩᱴᱩᱵᱽ ᱨᱮᱜᱮ ᱱᱟᱢᱵᱟᱨᱮᱢ ᱧᱟᱢ ᱠᱮᱫ ᱛᱤᱧᱟ ᱥᱮ ᱯᱷᱮᱥᱵᱩᱠ ᱨᱮ? ᱯᱷᱮᱥᱵᱩᱠ ᱨᱮᱫᱚ ᱵᱟᱝ, ᱡᱚᱠᱷᱚᱱ ᱯᱟᱨᱵᱚᱛᱤ ᱥᱟᱞᱟᱜ ᱤᱧ ᱜᱟᱞᱢᱟᱨᱟᱣᱮᱫ ᱛᱟᱦᱮᱸᱫ ᱥᱮ, ᱦᱮᱸ᱾ ᱟᱫᱚ ᱱᱟᱢᱵᱟᱨᱮᱢ ᱞᱟᱹᱭ ᱠᱮᱫᱟ, ᱩᱱᱨᱮ ᱴᱩᱠᱩ ᱠᱮᱫ ᱛᱟᱢᱟ ᱟᱢᱟᱜ ᱱᱟᱢᱵᱟᱨ᱾ ᱚ, ᱛᱟᱦᱞᱮ ᱟᱹᱰᱤ ᱡᱳᱨ, ᱟᱹᱰᱤ ᱡᱳᱨ ᱥᱟᱹᱨᱤ ᱫᱷᱚᱨᱚᱢ ᱥᱟᱹᱨᱤ ᱠᱟᱹᱢᱤ ᱠᱚ, ᱥᱟᱹᱨᱤ ᱞᱟᱹᱭ ᱠᱚᱢ ᱫᱩᱞᱟᱹᱲᱟᱜ ᱜᱮᱭᱟ ᱵᱟᱝ? ᱮᱠᱫᱚᱢ, ᱮᱠᱫᱚᱢ, ᱮᱠᱫᱚᱢ᱾ ᱚᱱᱟ ᱫᱚ ᱤᱧ ᱡᱟᱶᱟᱭ ᱦᱚᱸ ᱫᱚᱢᱮ ᱢᱟᱱᱟᱣ ᱵᱟᱛᱟᱣᱟ, ᱤᱧ ᱦᱚᱸᱧ ᱢᱟᱱᱟᱣ ᱵᱟᱛᱟᱣᱟ᱾ ᱤᱧ ᱡᱟᱶᱟᱭ ᱢᱤᱫᱴᱟᱝ ᱫᱳᱥ ᱢᱮᱱᱟᱜ ᱛᱟᱭᱟ, ᱟᱡ ᱵᱟᱹᱦᱩ ᱠᱚ ᱞᱟᱜᱟ ᱩᱰᱩᱠᱮ ᱠᱟᱱᱟ, ᱠᱤᱱᱛᱩ ᱚᱸᱰᱮ ᱵᱟᱭ ᱯᱨᱚᱛᱤᱵᱟᱫ ᱠᱟᱫᱟ᱾ ᱚᱱᱟ ᱜᱮᱛᱤᱧ ᱫᱳᱥ᱾ ᱟᱫᱚ ᱵᱟ, ᱟᱫᱚ ᱚᱱᱟᱜᱮ ᱟᱫᱚ ᱥᱟᱹᱨᱤ ᱫᱷᱚᱨᱚᱢ ᱛᱟᱲ ᱠᱟᱜᱼᱟ, ᱢᱮᱱᱫᱟ ᱦᱟᱯᱮ ᱢᱩᱪᱟᱹᱫ ᱡᱤᱵᱚᱱ ᱨᱮ ᱩᱱᱤ ᱫᱚᱭ ᱯᱨᱚᱛᱤᱵᱟᱫᱟ᱾ ᱦᱩᱭᱩᱜᱼᱟ, ᱦᱩᱭᱩᱜᱼᱟ᱾ ᱵᱟᱝ, ᱦᱩᱭ ᱞᱮ ᱦᱩᱭ ᱦᱚᱪᱚᱭ ᱜᱮᱭᱟ, ᱵᱟᱝ ᱦᱩᱭ ᱨᱮᱭᱟᱜ ᱠᱟᱛᱷᱟ ᱫᱚ ᱵᱟᱝ᱾ ᱢᱟᱱᱮ ᱩᱱᱤ ᱨᱮᱰᱤᱜ ᱠᱟᱱᱟ, ᱚᱱᱟ ᱫᱚ, ᱚᱱᱟ ᱢᱟᱱᱮ ᱩᱱᱠᱩᱣᱟᱜ ᱛᱮᱡᱽ ᱛᱮ ᱮ ᱧᱮᱞ ᱮᱫᱟ, ᱵᱩᱡᱽ ᱫᱟᱢ? ᱛᱟᱨᱯᱚᱨᱮ ᱮᱢᱚᱱ ᱤᱧᱡᱮᱠᱥᱚᱱ ᱥᱟᱹᱨᱤ ᱫᱷᱚᱨᱚᱢ, ᱟᱸᱡᱚᱢ ᱢᱮ ᱢᱟᱹᱭ, ᱩᱱᱤ ᱩᱱᱠᱩᱣᱟᱜ ᱛᱮᱡᱽ ᱛᱮ ᱧᱮᱞ ᱮᱫᱟᱭ, ᱛᱟᱨᱯᱚᱨᱮ ᱮᱢᱚᱱ ᱥᱟᱹᱨᱤ ᱫᱷᱚᱨᱚᱢ ᱥᱟᱹᱨᱤ ᱤᱧᱡᱮᱠᱥᱚᱱ ᱮ ᱠᱷᱟᱹᱲ ᱠᱚᱣᱟ, ᱡᱚᱛᱚᱭ ᱴᱷᱟᱱᱰᱟ ᱜᱚᱫ ᱠᱟᱠᱚᱣᱟ᱾ ᱟᱸᱡᱚᱢ ᱢᱮᱥᱮ, ᱪᱚᱴ ᱢᱮᱱᱛᱮ ᱫᱚ ᱩᱱᱤ ᱫᱚ ᱵᱟᱭ ᱞᱟᱜᱟᱜ ᱫᱚ᱾ ᱩᱱᱤ ᱫᱚ ᱚᱱᱟ ᱪᱚᱴ ᱛᱮᱜᱮ ᱢᱮᱱᱛᱮ ᱵᱟᱭ ᱠᱷᱟᱹᱯᱟᱹᱨᱤᱜᱼᱟ᱾ ᱩᱱᱤ ᱫᱚ ᱟᱹᱪᱩᱨ ᱡᱮ ᱦᱟᱱᱮ ᱰᱚᱢ ᱦᱚᱰᱮ ᱞᱮᱠᱟᱭ ᱜᱳᱞ ᱠᱟᱜᱼᱟᱭ, ᱞᱟᱹᱭᱟ, "ᱦᱟᱯᱮ ᱥᱮ, ᱟᱢ ᱫᱚ ᱛᱤᱱᱟᱹᱜ ᱮᱢ ᱞᱟᱜᱟᱜ ᱠᱟᱱᱟ, ᱵᱷᱳᱜᱽ ᱢᱮᱥᱮ, ᱟᱢ ᱫᱚ ᱵᱷᱳᱜᱽ ᱢᱮᱥᱮ ᱦᱟᱸᱜ᱾" ᱮᱢᱚᱱ ᱚᱱᱟ, ᱢᱟᱱᱮ, ᱵᱷᱳᱜᱽ ᱵᱷᱳᱜ ᱟᱠᱟ ᱜᱮᱢ ᱛᱟᱦᱮᱱᱟ, ᱟᱢ ᱫᱚ ᱵᱷᱳᱜ ᱨᱮᱜᱮᱢ ᱛᱟᱦᱮᱱᱟ᱾ ᱠᱤᱱᱛᱩ ᱦᱤᱲᱤᱧ ᱮᱫᱟᱢ ᱩᱱᱤ ᱫᱚ ᱤᱧ ᱵᱟᱹᱦᱩ ᱠᱟᱱᱟᱭ᱾ ᱟᱫᱚ ᱵᱷᱳᱜ ᱢᱟᱱᱮ ᱛᱚ ᱰᱷᱚᱸᱰᱚᱨ ᱢᱟᱹᱭ᱾ ᱟᱸᱡᱚᱢ ᱢᱮᱥᱮ, ᱢᱮᱥᱮ, ᱱᱚᱝᱠᱟᱭ ᱞᱟᱹᱭᱟ, ᱞᱟᱹᱭᱟ, "ᱮᱢᱚᱱ ᱢᱤᱫ ᱫᱤᱱ ᱵᱚᱠᱚᱛ ᱵᱟᱹᱦᱩ ᱵᱟᱨᱭᱟᱧ ᱫᱟᱞ ᱠᱤᱱᱟ ᱵᱟᱝ, ᱵᱤᱛᱠᱤᱞ ᱜᱟᱹᱭ ᱞᱮᱠᱟᱧ ᱛᱟᱲᱟᱢ, ᱵᱤᱛᱠᱤᱞ ᱠᱟᱰᱟ ᱞᱮᱠᱟᱧ ᱛᱟᱲᱟᱢ ᱦᱚᱪᱚ ᱠᱤᱱᱟ᱾ ᱰᱟᱸᱰᱟ ᱰᱟᱸᱰᱟ ᱛᱮᱧ ᱫᱟᱞ ᱠᱤᱱᱟ᱾" ᱦᱮᱸ, ᱚᱱᱠᱟ᱾ ᱡᱟᱠ, ᱟᱫᱚ ᱛᱮᱦᱮᱧ ᱟᱫᱚ ᱩᱱᱤ ᱫᱚ ᱦᱮᱸ, ᱵᱟᱨᱭᱟ ᱤᱱᱴᱟᱨᱵᱷᱤᱭᱩ ᱦᱟᱛᱟᱣ ᱫᱟᱲᱮ ᱠᱟᱫᱟ᱾ ᱫᱮᱠᱷᱤ ᱜᱟᱯᱟ ᱩᱱᱠᱩ ᱚᱠᱚᱭ ᱠᱚᱴᱷᱮᱱ ᱚᱱᱟ ᱪᱤᱴᱷᱤ ᱠᱚᱭ ᱵᱷᱮᱡᱟ ᱞᱮᱫᱟ, ᱵᱩᱡᱽ ᱫᱟᱢ? ᱩᱱᱠᱩ ᱠᱚᱣᱟᱜ ᱱᱟᱢᱵᱟᱨ ᱦᱟᱸᱜ ᱤᱧ ᱡᱚᱜᱟᱲᱟ, ᱦᱮᱸ᱾ ᱟᱪᱪᱷᱟ, ᱟᱪᱪᱷᱟ᱾ ᱢᱚᱴᱟᱢᱩᱴᱤ ᱱᱚᱜᱼᱚ ᱱᱟ ᱠᱚ ᱡᱚᱜᱟᱲ ᱛᱮ, ᱱᱚᱜᱼᱚ ᱱᱟ ᱠᱚ ᱤᱭᱟᱹᱛᱮ ᱢᱚᱴᱟᱢᱩᱴᱤ ᱥᱚᱯᱛᱟᱦᱚ ᱫᱤᱱᱤᱧ ᱠᱟᱴᱟᱣᱟ, ᱵᱩᱡᱽ ᱫᱟᱢ? ᱟᱪᱪᱷᱟ᱾ ᱦᱮᱸ, ᱟᱫᱚ ᱡᱚᱛᱚ ᱦᱚᱲᱟᱜ ᱦᱩᱭᱮᱱ ᱠᱷᱟᱡ ᱜᱮ᱾ ᱡᱚᱛᱚ ᱛᱟᱲᱟᱛᱟᱲᱤ ᱤᱭᱟᱹ ᱦᱩᱭᱩᱜᱼᱟ, ᱢᱟᱱᱮ ᱡᱚᱛᱚ ᱛᱟᱲᱟᱛᱟᱲᱤ ᱠᱞᱤᱭᱟᱨᱚᱜᱼᱟ ᱛᱚᱛᱚ ᱱᱟᱯᱟᱭᱚᱜᱼᱟ, ᱵᱩᱡᱷᱟᱹᱣ ᱠᱮᱫᱟᱢ? ᱠᱟᱨᱚᱱ ᱵᱮᱪᱟᱨᱟ ᱠᱷᱩᱵ ᱠᱚᱥᱴᱚ ᱢᱚᱫᱽᱫᱷᱮ ᱨᱮ ᱢᱮᱱᱟᱭᱟ, ᱵᱩᱡᱷᱟᱹᱣ ᱠᱮᱫᱟᱢ? ᱦᱮᱸ, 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 ᱦᱮᱸ᱾ ᱯᱟᱨᱵᱚᱛᱤ᱾ ᱦᱮᱸ, ᱦᱮᱸ᱾ ᱠᱚᱥᱴᱚ ᱢᱚᱫᱽᱫᱷᱮ ᱨᱮ ᱢᱮᱱᱟᱭᱟ, ᱛᱟᱨ ᱢᱚᱫᱽᱫᱷᱮ ᱟᱵᱟᱨ ᱪᱮᱫ ᱪᱚ ᱪᱮᱫ ᱦᱩᱭᱩᱜ ᱜᱚᱫᱚᱜᱼᱟ, ᱟᱡ ᱪᱮᱛᱟᱱ ᱨᱮ ᱫᱩᱨᱜᱷᱚᱴᱚᱱᱟ ᱜᱷᱚᱴᱟᱣ ᱜᱚᱫᱚᱜᱼᱟ, ᱛᱚᱠᱷᱚᱱ ᱛᱚ ᱵᱚᱞᱟ ᱢᱩᱥᱠᱤᱞ ᱥᱮ, ᱵᱚᱞᱟ ᱡᱟᱭ ᱱᱟ, ᱡᱮᱵᱷᱟᱵᱮ ᱠᱚ ᱟᱡ ᱪᱮᱛᱟᱱ ᱨᱮᱠᱚ ᱨᱳᱥᱴᱤᱝ ᱮᱫᱟ ᱦᱚᱲ᱾ ᱦᱮᱸ, ᱦᱮᱸ, ᱟᱠᱚ ᱟᱛᱳ ᱨᱮᱱ ᱠᱚ ᱮᱢᱚᱱ ᱵᱷᱟᱵ ᱠᱚ ᱩᱱᱤ ᱵᱤᱱᱟᱹ ᱠᱟᱨᱚᱱ ᱛᱮᱠᱚ ᱠᱟᱨᱚᱱ ᱠᱚ ᱵᱮᱱᱟᱣ ᱦᱚᱪᱚᱭᱮ ᱠᱟᱱᱟ᱾ ᱦᱮᱸ, ᱦᱮᱸ, ᱛᱚ, ᱦᱮᱸ᱾ ᱤᱱᱟᱹ ᱠᱷᱟᱹᱛᱤᱨ ᱛᱮ ᱛᱚ ᱛᱟᱲᱟᱛᱟᱲᱤ ᱯᱷᱟᱭᱥᱟᱞᱟ ᱥᱮ ᱛᱚ ᱛᱟᱲᱟᱛᱟᱲᱤ ᱱᱟᱯᱟᱭᱚᱜᱼᱟ᱾ ᱟᱫᱚ ᱡᱟᱠ, ᱟᱥᱛᱮ ᱟᱥᱛᱮ ᱱᱚᱜᱼᱚ ᱱᱟᱦᱟᱜ, ᱛᱮᱦᱮᱧ ᱫᱚ ᱟᱨᱚ ᱦᱟᱸᱜ ᱧᱮᱞ ᱢᱮ ᱦᱟᱸᱜ ᱯᱟᱨᱴ 2ᱧ ᱟᱲᱟᱜ ᱠᱮᱫᱟ, ᱵᱩᱡᱽ ᱫᱟᱢ? ᱟᱪᱪᱷᱟ, ᱟᱪᱪᱷᱟ᱾ ᱦᱮᱸ, ᱚᱱᱟ ᱡᱟᱦᱟᱸ, ᱚᱱᱟ ᱛᱚ ᱟᱹᱰᱤ ᱯᱨᱟᱭ 2 ᱜᱷᱚᱱᱴᱟ ᱞᱤᱧ ᱜᱟᱞᱢᱟᱨᱟᱣ ᱞᱮᱫᱟ ᱛᱚ᱾ ᱦᱮᱸ᱾ ᱟᱪᱪᱷᱟ, ᱟᱪᱪᱷᱟ᱾ ᱟᱫᱚ ᱯᱟᱨᱴ 2 ᱫᱚ ᱦᱟᱸᱜ ᱱᱮᱜᱼᱮ ᱱᱤᱛᱚᱜ 1-2 ᱢᱤᱱᱤᱴ ᱦᱩᱭ ᱠᱟᱱᱟ᱾ ᱚᱱᱟ ᱦᱚᱸ ᱯᱨᱟᱭ 25-26 ᱢᱤᱱᱤᱴ ᱨᱮᱱᱟᱜ ᱠᱟᱱᱟ᱾ ᱟᱫᱚ ᱛᱟᱦᱚᱞᱮ ᱠᱷᱟᱱ ᱱᱩᱭᱟᱜ ᱤᱧ ᱟᱲᱟᱜ ᱠᱮᱫᱟ ᱟᱨ ᱩᱱᱤ ᱟᱡ ᱡᱟᱶᱟᱭ ᱤᱧ ᱟᱲᱟᱜᱟ, ᱩᱱᱤ ᱡᱮ ᱟᱸᱜᱤᱨ ᱠᱚᱲᱟ ᱠᱚ ᱞᱟᱹᱭ ᱠᱟᱱᱟ, ᱩᱱᱤᱭᱟᱜ ᱤᱧ ᱟᱲᱟᱜᱟ, ᱛᱟᱦᱚᱞᱮ ᱯᱮ ᱦᱚᱲᱟᱜ ᱦᱩᱭᱱᱟ᱾ ᱛᱟᱨᱯᱚᱨ ᱚᱸᱰᱮ ᱨᱮᱱ ᱢᱟᱹᱡᱷᱤ ᱵᱟᱵᱟᱧ ᱟᱲᱟᱜᱟ, ᱵᱩᱡᱽ ᱫᱟᱢ? ᱦᱮᱸ, ᱛᱟᱨᱯᱚᱨᱮ ᱚᱱᱟ ᱟᱹᱛᱩ ᱨᱮᱱ ᱜᱩᱱᱤ ᱜᱩᱨᱤᱵ ᱠᱚᱣᱟᱜ ᱠᱷᱚᱵᱽᱨᱟ ᱠᱷᱚᱵᱚᱨ, ᱱᱚᱝᱠᱟ ᱠᱟᱛᱮᱫ ᱡᱟᱦᱟᱸᱭ ᱠᱚᱴᱷᱮᱱ ᱟᱨᱚ ᱪᱤᱴᱷᱤ ᱵᱷᱮᱡᱟ ᱞᱮᱫᱟ, ᱩᱱᱠᱩ ᱠᱚᱣᱟᱜ ᱠᱷᱚᱵᱽᱨᱟ ᱠᱚ ᱡᱚᱛᱚᱧ ᱦᱟᱛᱟᱣᱟ, ᱵᱩᱡᱽ ᱫᱟᱢ? ᱚᱠᱚᱭ, ᱢᱟᱱᱮ, ᱟᱠᱚᱣᱟᱜ ᱮᱝᱜᱮᱞ ᱠᱷᱚᱱ ᱚᱱᱟ ᱤᱭᱩᱴᱤᱭᱩᱵᱽ ᱨᱮᱜᱮ ᱡᱚᱛᱚ ᱦᱚᱲᱟᱜ ᱠᱚ ᱟᱸᱡᱚᱢᱟ, ᱦᱮᱸ᱾ ᱛᱟᱨᱯᱚᱨᱮᱧ ᱜᱷᱳᱥᱚᱱᱟ ᱜᱚᱫ ᱠᱟᱜᱼᱟ ᱡᱮ ᱤᱭᱩᱴᱤᱭᱩᱵᱽ ᱛᱮᱜᱮ ᱱᱚᱣᱟ ᱞᱟᱹᱜᱤᱫ ᱵᱤᱪᱟᱹᱨ ᱦᱩᱭᱩᱜᱼᱟ, ᱢᱳᱵᱟᱭᱤᱞ ᱱᱟᱢᱵᱟᱨ ᱠᱚᱞ ᱠᱚᱱᱯᱷᱟᱨᱮᱱᱥ ᱛᱮ ᱵᱤᱪᱟᱹᱨ ᱦᱩᱭᱩᱜᱼᱟ᱾ ᱛᱚ ᱱᱤᱱᱟᱹᱜ ᱠᱟᱴᱟᱭᱮᱱᱟ᱾